ᱡᱚᱦᱟᱨ, ᱤᱧ ᱚᱨᱡᱩᱱ ᱦᱟᱸᱥᱫᱟ᱾ ᱛᱮᱦᱮᱧᱟᱜ ᱱᱚᱣᱟ ᱵᱟᱡᱮᱴ ᱫᱚᱨᱵᱟᱨ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱡᱷᱟᱲᱠᱷᱚᱸᱰ ᱨᱮᱱᱟᱜ ᱛᱮᱦᱮᱧ ᱯᱩᱱᱟᱹᱜ ᱢᱟᱦᱟ ᱠᱟᱱᱟ ᱵᱟᱡᱮᱴ ᱫᱩᱯᱲᱩᱵ ᱨᱮᱱᱟᱜ, ᱟᱨ ᱯᱩᱱᱟᱹᱜ ᱢᱟᱦᱟ ᱨᱮ ᱛᱮᱦᱮᱧ ᱡᱷᱟᱲᱠᱷᱚᱸᱰ ᱨᱤᱱᱤᱡ ᱠᱟᱹᱣᱰᱤ ᱟᱹᱨᱤ ᱢᱚᱱᱛᱨᱤ ᱨᱟᱢᱮᱥᱣᱚᱨ ᱳᱨᱟᱸᱣ ᱩᱪᱷᱟᱹᱱ ᱠᱮᱫᱟᱭ ᱡᱷᱟᱲᱠᱷᱚᱸᱰ ᱨᱮᱱᱟᱜ ᱵᱟᱡᱮᱴ᱾ ᱡᱷᱟᱲᱠᱷᱚᱸᱰ ᱨᱮᱱᱟᱜ ᱵᱟᱡᱮᱴ ᱡᱷᱚᱛᱚ ᱛᱮ 2022 ᱟᱨ 23 ᱥᱮᱨᱢᱟ ᱞᱟᱹᱜᱤᱫ ᱛᱮ 1,01,101 ᱠᱳᱴᱤ ᱴᱟᱠᱟ ᱨᱮᱱᱟᱜ ᱵᱟᱡᱮᱴ ᱠᱟᱱ ᱛᱟᱦᱮᱸᱫ᱾ ᱡᱷᱚᱛᱚ ᱛᱮ ᱡᱩᱫᱤ ᱧᱮᱞ ᱦᱩᱭᱩᱜ ᱠᱷᱟᱱ, ᱱᱚᱣᱟ ᱡᱟᱦᱟᱸ ᱵᱟᱡᱮᱴ ᱢᱮᱱᱟᱜᱼᱟ, ᱚᱱᱟ ᱫᱚ ᱡᱟᱦᱟᱸ ᱛᱤᱱᱟᱹᱜ ᱨᱮᱸᱜᱮᱡ ᱦᱚᱲ ᱢᱮᱱᱟᱜ ᱠᱚᱣᱟ, ᱡᱟᱦᱟᱸ ᱛᱤᱱᱟᱹᱜ ᱯᱟᱹᱴᱷᱩᱣᱟᱹ ᱢᱮᱱᱟᱜ ᱠᱚᱣᱟ, ᱦᱚᱲᱢᱚ ᱵᱩᱜᱤ ᱡᱩᱫᱟᱹ ᱤᱫᱤ ᱠᱟᱛᱮᱱ, ᱚᱱᱟ ᱥᱟᱶᱛᱮ ᱧᱩ ᱫᱟᱜ ᱤᱫᱤ ᱠᱟᱛᱮᱱ, ᱥᱟᱱᱟᱢ ᱱᱚᱝᱠᱟᱱᱟᱜ ᱡᱟᱦᱟᱸ ᱵᱩᱱᱤᱭᱟᱹᱫᱤ ᱥᱩᱵᱤᱥᱛᱟ ᱠᱚᱨᱮᱱᱟᱜ ᱠᱟᱛᱷᱟ ᱞᱟᱹᱭ ᱦᱩᱭᱩᱜᱼᱟ, ᱚᱱᱟ ᱥᱟᱱᱟᱢ ᱠᱚ ᱞᱟᱹᱜᱤᱫ ᱛᱮ ᱟᱨ ᱡᱷᱟᱲᱠᱷᱚᱸᱰ ᱠᱚᱣᱟᱜ ᱯᱨᱚᱜᱨᱮᱥ ᱞᱟᱹᱜᱤᱫ, ᱢᱮᱱᱫᱚ ᱡᱷᱟᱲᱠᱷᱚᱸᱰ ᱨᱮᱱᱟᱜ ᱩᱛᱱᱟᱹᱣ ᱞᱟᱹᱜᱤᱫ ᱛᱮ ᱞᱟᱹᱭ ᱥᱚᱫᱚᱨ ᱟᱠᱟᱫ ᱛᱟᱦᱮᱱᱟ᱾ ᱟᱨ ᱡᱩᱫᱤ ᱧᱮᱞ ᱦᱩᱭᱩᱜ ᱠᱷᱟᱱ, ᱚᱱᱟ 1 ᱞᱟᱠᱷ ᱠᱳᱴᱤ ᱨᱮᱱᱟᱜ ᱡᱟᱦᱟᱸ ᱢᱮᱱᱟᱜᱼᱟ ᱜᱟᱱᱟᱰᱮ, ᱚᱱᱟ ᱜᱟᱱᱟᱰᱮ ᱫᱚ ᱱᱚᱣᱟ ᱫᱚ ᱯᱩᱭᱞᱩ ᱫᱷᱟᱣ ᱯᱟᱨᱚᱢᱚᱜ ᱠᱟᱱᱟ᱾ ᱱᱚᱣᱟ ᱞᱟᱦᱟᱨᱮ ᱡᱩᱫᱤ ᱧᱮᱞ ᱦᱩᱭᱩᱜᱼᱟ, ᱯᱚᱞᱚᱢᱮᱱ ᱥᱮᱨᱢᱟ 82,277 ᱠᱳᱴᱤ ᱴᱟᱠᱟ ᱨᱮᱱᱟᱜ, ᱢᱮᱱᱫᱚ 92,277 ᱠᱟᱨᱳᱲ ᱨᱮᱱᱟᱜ ᱛᱟᱦᱮᱸ ᱠᱟᱱ ᱛᱟᱦᱮᱸᱱ᱾ ᱟᱨ ᱚᱱᱟ ᱵᱷᱤᱛᱤᱨ ᱨᱮ ᱡᱩᱫᱤ ᱧᱮᱞ ᱦᱩᱭᱩᱜ ᱠᱷᱟᱱ ᱫᱚ, ᱠᱚᱨᱳᱱᱟ ᱵᱷᱤᱛᱤᱨ ᱨᱮ ᱚᱱᱟ ᱵᱟᱡᱮᱴ, ᱠᱚᱨᱳᱱᱟ ᱛᱟᱭᱚᱢ ᱛᱮ ᱱᱚᱣᱟ ᱵᱟᱡᱮᱴ, ᱯᱨᱚᱜᱨᱮᱥᱤᱵᱷ ᱵᱟᱡᱮᱴ, ᱢᱮᱱᱫᱚ ᱞᱟᱦᱟ ᱥᱮᱱ ᱥᱮᱱᱚᱜ ᱨᱮᱱᱟᱜ ᱵᱟᱡᱮᱴ ᱧᱮᱞᱚᱜ ᱠᱟᱱᱟ᱾ ᱟᱨ ᱱᱚᱣᱟ ᱞᱟᱦᱟ ᱥᱮᱱ ᱥᱮᱱᱚᱜ ᱨᱮᱱᱟᱜ ᱛᱤᱧ ᱡᱚᱠᱷᱚᱱ ᱵᱟᱡᱮᱴ ᱠᱟᱛᱷᱟ ᱞᱟᱹᱭ ᱦᱩᱭᱩᱜᱼᱟ, ᱚᱱᱟ ᱞᱟᱦᱟ ᱥᱮᱱᱟᱜ ᱫᱚ ᱢᱤᱫ ᱞᱮᱠᱟᱛᱮ ᱱᱚᱣᱟ ᱡᱟᱦᱟᱸ ᱠᱤᱪᱷᱩ ᱧᱮᱞ ᱦᱩᱭᱩᱜ ᱠᱟᱱᱟ, ᱚᱱᱟᱨᱮ ᱡᱩᱫᱤ ᱢᱟᱨᱟᱝ ᱠᱟᱹᱡ ᱛᱮᱞᱟᱝ ᱧᱮᱞᱚᱜ ᱠᱟᱱᱟ, ᱱᱚᱣᱟ ᱨᱮᱱᱟᱜ ᱟᱠᱟᱨ ᱡᱟᱦᱟᱸ ᱞᱮᱠᱟ ᱦᱤᱥᱟᱹᱵ ᱛᱮ ᱢᱮᱱ ᱦᱩᱭᱩᱜᱼᱟ, ᱛᱤᱱ ᱢᱟᱨᱟᱝᱟ, ᱠᱟᱹᱡ ᱛᱮᱞᱟᱝ ᱢᱟᱨᱟᱝ ᱨᱮᱫᱚ, ᱠᱟᱹᱡ ᱛᱮᱞᱟᱝ ᱢᱟᱨᱟᱝ ᱠᱟᱹᱡ ᱛᱮᱞᱟᱝ ᱧᱮᱞᱚᱜ ᱠᱟᱱ ᱛᱟᱦᱮᱱᱟ ᱚᱱᱟ ᱨᱮᱱᱟᱜ᱾ ᱟᱨ ᱚᱱᱟ ᱢᱟᱨᱟᱝ ᱦᱤᱥᱟᱹᱵ ᱛᱮ ᱚᱠᱚᱭ ᱠᱚ ᱛᱤᱱᱟᱹᱜ ᱠᱚ ᱧᱟᱢ ᱟᱠᱟᱜᱼᱟ, ᱡᱩᱫᱤ ᱱᱚᱣᱟ ᱵᱷᱤᱛᱤᱨ ᱨᱮ ᱧᱮᱞ ᱦᱩᱭᱩᱜᱼᱟ, ᱡᱟᱦᱟᱸ ᱛᱤᱱ ᱡᱚᱠᱷᱚᱱ ᱱᱚᱣᱟ ᱛᱮᱦᱮᱧᱟᱜ ᱫᱩᱯᱲᱩᱵ ᱦᱩᱭᱱᱟ, ᱱᱚᱣᱟ ᱵᱷᱤᱛᱤᱨ ᱨᱮ ᱞᱟᱹᱭ ᱠᱟᱱ ᱛᱟᱦᱮᱸᱫ, ᱱᱚᱣᱟ ᱡᱟᱦᱟᱸ ᱥᱤᱠᱥᱟ, ᱢᱟᱱᱮ ᱚᱞ ᱯᱟᱲᱦᱟᱣ ᱥᱟᱶᱛᱮ ᱪᱟᱥᱵᱟᱥ ᱥᱟᱶᱛᱮ ᱦᱚᱲᱢᱚ ᱵᱩᱜᱤ ᱡᱩᱫᱟᱹ, ᱱᱚᱜᱼᱚᱭ ᱱᱚᱣᱟ ᱢᱟᱨᱟᱝ ᱡᱚᱥ ᱢᱮᱱᱟᱜ ᱟᱠᱟᱫᱼᱟ᱾ ᱟᱨ ᱚᱱᱟ ᱥᱟᱶᱛᱮ ᱦᱚᱲ ᱠᱚ ᱡᱟᱦᱟᱸ ᱠᱤᱪᱷᱩ ᱠᱟᱛᱷᱟ ᱠᱚ ᱞᱟᱹᱭ ᱞᱮᱫ ᱛᱟᱦᱮᱱ, ᱟᱠᱚᱣᱟᱜ ᱠᱟᱛᱷᱟ ᱦᱚᱸ ᱟᱸᱡᱚᱢ ᱦᱩᱭ ᱠᱟᱱᱟ᱾ ᱦᱚᱲ ᱠᱚᱣᱟᱜ ᱠᱟᱛᱷᱟ ᱞᱮᱠᱟᱛᱮ ᱟᱠᱚᱣᱟᱜ ᱠᱟᱛᱷᱟ ᱠᱚ ᱫᱚᱦᱚ ᱠᱟᱛᱮᱱ ᱠᱤᱪᱷᱤ ᱜᱟᱱ ᱠᱟᱹᱢᱤ ᱦᱚᱨᱟ ᱦᱩᱭ ᱠᱟᱱᱟ᱾ ᱡᱮᱞᱮᱠ ᱛᱤᱧ ᱡᱚᱠᱷᱚᱱ ᱱᱚᱣᱟ ᱤᱫᱤ ᱠᱟᱛᱮᱱ ᱢᱤᱫᱴᱟᱝ ᱫᱟᱹᱭᱠᱟᱹ ᱞᱮᱠᱟᱛᱮ ᱮᱢ ᱞᱮᱫ ᱛᱟᱦᱮᱱ ᱠᱚ, ᱱᱤᱛᱚᱜ ᱡᱟᱦᱟᱸ ᱛᱤᱱᱟᱹᱜ ᱯᱟᱹᱴᱷᱩᱣᱟᱹ ᱠᱚ ᱢᱮᱱᱟᱜ ᱠᱚᱣᱟ, ᱩᱱᱠᱩ ᱠᱚ ᱡᱟᱦᱟᱸ ᱡᱟᱹᱥᱛᱤ ᱵᱟᱠᱚ ᱯᱟᱲᱦᱟᱣ ᱫᱟᱲᱮᱭᱟᱜ ᱠᱟᱱᱟ, ᱦᱟᱭᱟᱨ ᱥᱴᱟᱰᱤᱡᱽ ᱵᱟᱠᱚ ᱠᱚᱨᱟᱣ ᱫᱟᱲᱮᱭᱟᱜ ᱠᱟᱱ ᱛᱟᱦᱮᱱ, ᱩᱱᱠᱩ ᱠᱚ ᱞᱟᱹᱜᱤᱫ ᱛᱮ ᱢᱤᱫᱴᱟᱝ ᱯᱟᱲᱦᱟᱣ ᱞᱟᱹᱜᱤᱫ ᱛᱮ ᱡᱟᱦᱟᱸ ᱢᱤᱫᱴᱟᱝ ᱜᱩᱨᱩᱡᱤ ᱠᱨᱮᱰᱤᱴ ᱠᱟᱨᱰ ᱨᱮᱱᱟᱜ ᱠᱟᱛᱷᱟ ᱞᱟᱹᱭ ᱠᱟᱱ ᱛᱟᱦᱮᱱᱟ, ᱠᱨᱮᱰᱤᱴ ᱠᱟᱨᱰ ᱟᱹᱜᱩ ᱨᱮᱱᱟᱜ ᱠᱟᱛᱷᱟ ᱞᱟᱹᱭ ᱦᱩᱭ ᱠᱟᱱᱟ, ᱜᱩᱨᱩᱡᱤ ᱠᱨᱮᱰᱤᱴ ᱠᱟᱨᱰ ᱥᱠᱤᱢ ᱡᱟᱦᱟᱸ ᱢᱮᱱᱟᱜᱼᱟ ᱯᱟᱹᱴᱷᱩᱣᱟᱹ ᱠᱚ ᱞᱟᱹᱜᱤᱫ, ᱚᱱᱟ ᱮᱛᱚᱦᱚᱵ ᱨᱮᱱᱟᱜ ᱠᱟᱛᱷᱟ ᱞᱟᱹᱭ ᱦᱩᱭ ᱠᱟᱱᱟ᱾ ᱟᱨ ᱚᱱᱟ ᱥᱟᱶ ᱥᱟᱶᱛᱮ ᱟᱨ ᱢᱤᱫᱴᱟᱝ ᱠᱟᱛᱷᱟ ᱞᱟᱹᱭ ᱦᱩᱭ ᱠᱟᱱᱟ, ᱡᱩᱫᱤ ᱧᱮᱞ ᱦᱩᱭᱩᱜᱼᱟ, ᱯᱚᱱᱚᱛ ᱨᱮ ᱟᱹᱰᱤᱜᱟᱱ ᱤᱭᱟᱹ ᱨᱮ ᱢᱤᱫᱴᱟᱝ ᱯᱞᱟᱥ ᱟᱣᱩᱴᱞᱮᱴ, ᱯᱞᱟᱥ ᱡᱟᱦᱟᱸ ᱤᱭᱟᱹ ᱢᱮᱱᱟᱜᱼᱟ, ᱚᱱᱟ ᱦᱤᱥᱟᱹᱵ ᱛᱮ ᱚᱱᱟ ᱨᱮᱱᱟᱜ ᱟᱣᱩᱴᱞᱮᱴ ᱵᱮᱱᱟᱣ ᱨᱮᱱᱟᱜ ᱢᱮᱱᱟᱜᱼᱟ᱾ ᱟᱨ ᱚᱱᱟ ᱥᱟᱶᱛᱮ ᱟᱨ ᱤᱭᱩᱱᱤᱵᱷᱟᱨᱥᱟᱞ ᱯᱮᱱᱥᱚᱱ ᱨᱮᱱᱟᱜ ᱠᱟᱛᱷᱟ ᱞᱟᱹᱭ ᱦᱩᱭ ᱠᱟᱱᱟ᱾ ᱱᱚᱣᱟ ᱤᱭᱩᱱᱤᱵᱷᱟᱨᱥᱟᱞ ᱯᱮᱱᱥᱚᱱ ᱨᱮᱱᱟᱜ ᱠᱟᱛᱷᱟ ᱡᱩᱫᱤ ᱞᱟᱹᱭ ᱦᱩᱭᱩᱜᱼᱟ, ᱱᱚᱣᱟ ᱤᱭᱩᱱᱤᱵᱷᱟᱨᱥᱟᱞ ᱯᱮᱱᱥᱚᱱ ᱡᱷᱚᱛᱚ ᱦᱚᱲ ᱞᱟᱹᱜᱤᱫ ᱛᱮ ᱢᱮᱱᱛᱮ ᱞᱟᱹᱭ ᱠᱟᱱᱟ᱾ ᱟᱨ ᱱᱚᱣᱟ ᱨᱮ ᱠᱟᱹᱡ ᱛᱟᱞᱟᱝ ᱦᱟᱭᱞᱟᱭᱤᱴ ᱵᱚᱱ ᱧᱮᱞ ᱧᱚᱜᱟ, ᱪᱮᱫ ᱪᱮᱫ ᱠᱚ ᱱᱚᱣᱟ ᱤᱫᱤ ᱠᱟᱛᱮ ᱵᱚᱱ ᱢᱮᱱᱠᱷᱟᱱ ᱛᱤᱱᱟᱹᱜ ᱯᱚᱱᱚᱛ ᱨᱮᱱᱟᱜ ᱨᱮᱵᱷᱮᱱᱤᱭᱩ ᱠᱷᱚᱱ ᱠᱷᱚᱨᱪᱟᱜᱼᱟ, ᱛᱤᱱᱟᱹᱜ ᱮᱴᱟᱜ ᱨᱮᱵᱷᱮᱱᱤᱭᱩ ᱠᱚᱨᱮ ᱠᱷᱚᱱ ᱠᱷᱚᱨᱪᱟᱜᱼᱟ, ᱟᱨ ᱚᱱᱟ ᱥᱟᱶᱛᱮ ᱚᱱᱟ ᱪᱮᱛᱟᱱ ᱨᱮ ᱢᱤᱫᱴᱟᱝ ᱱᱚᱡᱚᱨ ᱦᱩᱰᱤᱧ ᱫᱷᱟᱨᱟ ᱵᱚᱱ ᱜᱤᱰᱤᱭᱟ᱾ ᱱᱚᱰᱮ ᱡᱩᱫᱤ ᱵᱟᱡᱮᱴ ᱨᱮᱱᱟᱜ ᱦᱟᱭᱞᱟᱭᱤᱴᱥ ᱵᱷᱤᱛᱤᱨ ᱨᱮ ᱡᱷᱚᱛᱚ ᱠᱷᱚᱱ ᱵᱚᱱ ᱧᱮᱞᱟ, ᱡᱟᱦᱟᱸ ᱮᱠᱥᱯᱮᱱᱰᱤᱪᱟᱨ ᱠᱟᱛᱷᱟ ᱞᱟᱹᱭ ᱠᱟᱱᱟ, 76,272 ᱠᱟᱨᱳᱲ, ᱟᱨ ᱡᱟᱦᱟᱸ ᱢᱤᱫ ᱦᱤᱥᱟᱹᱵ ᱛᱮ ᱢᱮᱱ ᱦᱩᱭ ᱠᱟᱱᱟ, ᱱᱚᱜᱼᱚᱭ ᱱᱚᱣᱟ ᱠᱚᱨᱮ ᱧᱮᱞ ᱦᱩᱭᱩᱜᱼᱟ, ᱠᱚᱢᱚᱱ ᱥᱮᱠᱴᱚᱨ ᱞᱟᱹᱜᱤᱫ ᱮᱢ ᱦᱩᱭ ᱠᱟᱱᱟ 31,896 ᱠᱳᱴᱤ ᱴᱟᱠᱟ ᱮᱢ ᱦᱩᱭ ᱠᱟᱱᱟ᱾ ᱟᱨ ᱚᱱᱟ ᱥᱟᱶᱛᱮ ᱡᱩᱫᱤ ᱧᱮᱞ ᱦᱩᱭᱩᱜ ᱠᱷᱟᱱ ᱫᱚ ᱡᱟᱦᱟᱸᱭ ᱥᱳᱥᱤᱭᱟᱞ ᱥᱮᱠᱴᱚᱨ, ᱥᱚᱢᱟᱡᱽ ᱨᱮᱱᱟᱜ ᱡᱟᱦᱟᱸ ᱥᱮᱠᱴᱚᱨ ᱠᱚ ᱢᱮᱱᱟᱜ ᱟᱠᱟᱫ, ᱚᱱᱟ ᱞᱟᱹᱜᱤᱫ ᱛᱮ 37,000 ᱠᱳᱴᱤ ᱠᱷᱚᱱ ᱦᱚᱸ ᱡᱟᱹᱥᱛᱤ ᱮᱢ ᱦᱩᱭ ᱠᱟᱱᱟ, 31,891 ᱠᱳᱴᱤ ᱴᱟᱠᱟ, ᱚᱱᱟ ᱫᱚ ᱤᱠᱳᱱᱚᱢᱤᱠ ᱥᱮᱠᱴᱚᱨ ᱞᱟᱹᱜᱤᱫ ᱮᱢ ᱦᱩᱭ ᱠᱟᱱᱟ᱾ ᱱᱤᱡᱚᱨ ᱴᱮᱠᱥ ᱠᱷᱚᱱ ᱠᱷᱚᱨᱪᱟ ᱞᱟᱹᱜᱤᱫ ᱠᱟᱛᱷᱟ ᱠᱚ ᱢᱮᱱ ᱟᱠᱟᱫ 24,850 ᱠᱳᱴᱤ ᱴᱟᱠᱟ ᱥᱚᱨᱠᱟᱨ ᱱᱤᱡᱚᱨ ᱴᱮᱠᱥ ᱠᱷᱚᱱ᱾ ᱟᱨ ᱡᱟᱦᱟᱸ ᱱᱚᱱ ᱴᱮᱠᱥ ᱨᱮᱵᱷᱮᱱᱤᱭᱩ ᱢᱮᱱᱟᱜᱼᱟ, ᱚᱱᱟ ᱠᱷᱚᱱ 13,762 ᱠᱳᱴᱤ ᱴᱟᱠᱟ ᱠᱷᱚᱨᱚᱪ ᱨᱮᱱᱟᱜ ᱠᱟᱛᱷᱟ ᱞᱟᱹᱭ ᱥᱚᱫᱚᱨ ᱟᱠᱟᱫ ᱟᱭ᱾ ᱟᱨ ᱚᱱᱟ ᱥᱟᱶᱛᱮ ᱡᱩᱫᱤ ᱧᱮᱞ ᱦᱩᱭᱩᱜᱼᱟ, ᱥᱮᱱᱴᱨᱟᱞ ᱮᱥᱤᱥᱴᱮᱱᱥ ᱛᱤᱱᱟᱹᱜ ᱜᱚᱲᱚᱭ ᱮᱢᱟ, 17,405 ᱠᱳᱴᱤ ᱴᱟᱠᱟ ᱨᱮᱱᱟᱜ ᱜᱚᱲᱚ ᱞᱟᱜᱟᱜᱼᱟ ᱢᱮᱱᱛᱮ ᱟᱭ ᱩᱢᱟᱹᱱ ᱦᱩᱭ ᱠᱟᱱᱟ᱾ ᱱᱚᱣᱟ ᱫᱚ ᱤᱧ ᱧᱮᱞᱤᱧ, ᱡᱟᱦᱟᱸ ᱨᱮᱵᱷᱮᱱᱤᱭᱩ ᱮᱠᱥᱯᱮᱱᱰᱤᱪᱟᱨ ᱨᱮᱱᱟᱜ ᱠᱟᱛᱷᱟ ᱵᱚᱱ ᱞᱟᱹᱭᱮᱜᱼᱟ, ᱡᱷᱚᱛᱚ ᱛᱮ ᱛᱤᱱᱟᱹᱜ ᱦᱩᱭᱩᱜᱼᱟ ᱟᱨ ᱛᱤᱱᱟᱹᱜ ᱵᱟᱧᱪᱟᱜᱼᱟ, ᱱᱚᱣᱟ ᱫᱚ ᱡᱟᱦᱟᱸ ᱱᱚᱣᱟ ᱢᱤᱫ ᱞᱮᱠᱟᱛᱮ ᱢᱟᱲᱟᱝ ᱛᱟᱦᱮᱸ ᱠᱟᱱ ᱛᱟᱦᱮᱸ 59% ᱨᱮᱱᱟᱜ ᱤᱱᱠᱨᱤᱡᱽ ᱧᱮᱞ ᱟᱠᱟᱱᱟ ᱱᱤᱛᱚᱜ ᱯᱚᱱᱚᱛ ᱨᱮᱱᱟᱜ ᱡᱩᱫᱤ ᱨᱮᱵᱷᱮᱱᱤᱭᱩ ᱮᱠᱥᱯᱮᱱᱰᱤᱪᱟᱨ ᱨᱮᱱᱟᱜ ᱠᱟᱛᱷᱟ ᱧᱮᱞ ᱦᱩᱭᱩᱜᱼᱟ᱾ ᱱᱚᱣᱟ ᱤᱧ ᱡᱷᱚᱛᱚ ᱠᱷᱚᱱ ᱠᱟᱹᱡ ᱛᱟᱞᱟᱝ ᱱᱚᱣᱟ ᱤᱫᱤ ᱠᱟᱛᱮ ᱞᱟᱹᱭᱟ, ᱡᱟᱦᱟᱸ ᱥᱟᱫᱷᱟᱨᱚᱱ ᱥᱮᱠᱴᱚᱨ ᱨᱮᱱᱟᱜ ᱠᱟᱛᱷᱟ ᱞᱟᱹᱭ ᱦᱩᱭ ᱠᱟᱱᱟ, ᱱᱚᱣᱟ ᱥᱟᱫᱷᱟᱨᱚᱱ ᱥᱮᱠᱴᱚᱨ ᱨᱮᱱᱟᱜ ᱠᱟᱛᱷᱟᱧ ᱞᱟᱹᱭᱟ, ᱡᱟᱦᱟᱸ 31,896 ᱠᱳᱴᱤ ᱴᱟᱠᱟ, ᱱᱚᱜᱼᱚᱭ ᱱᱚᱣᱟ ᱢᱤᱫ ᱦᱤᱥᱟᱹᱵ ᱛᱮ ᱱᱚᱣᱟ ᱨᱮᱦᱚᱸ ᱟᱹᱰᱤ ᱜᱟᱱ ᱡᱟᱹᱥᱛᱤ ᱧᱮᱞᱚᱜ ᱠᱟᱱᱟ᱾ ᱟᱨ ᱱᱚᱣᱟ ᱦᱤᱥᱟᱹᱵ ᱛᱮ ᱡᱩᱫᱤ ᱧᱮᱞ ᱦᱩᱭᱩᱜ ᱠᱷᱟᱱ ᱫᱚ ᱯᱚᱞᱚᱢᱮᱱ ᱥᱮᱨᱢᱟ ᱠᱷᱚᱱ ᱦᱚᱸ ᱡᱟᱹᱥᱛᱤ ᱜᱮᱭᱟ᱾ ᱟᱨ ᱱᱚᱣᱟ ᱨᱮ ᱮᱠᱟᱞ ᱜᱮ ᱱᱚᱣᱟ ᱢᱤᱫ ᱦᱤᱥᱟᱹᱵ ᱛᱮ ᱧᱮᱞᱚᱜ ᱠᱟᱱ ᱠᱷᱟᱱ ᱫᱚ ᱱᱚᱣᱟ ᱫᱚ ᱥᱳᱥᱤᱭᱟᱞ ᱥᱮᱠᱴᱚᱨ ᱞᱟᱹᱜᱤᱫ 37,313 ᱠᱳᱴᱤ ᱴᱟᱠᱟ᱾ ᱤᱱᱟᱹ ᱛᱟᱭᱚᱢ ᱛᱮ ᱥᱚᱢᱟᱡᱽ ᱞᱟᱹᱜᱤᱫ ᱛᱮ ᱡᱟᱦᱟᱸ ᱢᱮᱱ ᱦᱩᱭᱩᱜ ᱠᱷᱟᱱ ᱫᱚ ᱚᱱᱟ ᱫᱚ ᱢᱤᱫ ᱦᱤᱥᱟᱹᱵ ᱥᱟᱢᱟᱡᱤᱠ ᱯᱨᱚᱠᱷᱮᱛᱨᱚ ᱞᱟᱹᱜᱤᱫ ᱛᱮ ᱱᱚᱣᱟ ᱫᱚ ᱦᱩᱭ ᱠᱟᱱᱟ᱾ ᱤᱱᱟᱹ ᱛᱟᱭᱚᱢ ᱛᱮ ᱱᱤᱛᱚᱜ ᱤᱠᱳᱱᱚᱢᱤᱠ ᱥᱮᱠᱴᱚᱨ ᱠᱟᱹᱡ ᱵᱚᱱ ᱪᱟᱞᱟᱣ ᱧᱚᱜᱚᱜᱼᱟ, ᱚᱱᱟ ᱞᱟᱹᱜᱤᱫ ᱛᱮ 31,891 ᱠᱳᱴᱤ ᱴᱟᱠᱟ ᱥᱮᱝᱥᱚᱱ ᱟᱠᱟᱱᱟ᱾ ᱱᱚᱣᱟ ᱠᱚᱫᱚ ᱦᱟᱸᱜ ᱢᱟᱨᱟᱝ ᱦᱟᱭᱞᱟᱭᱤᱴᱥ ᱠᱚ ᱢᱮᱱᱟᱜᱼᱟ, ᱮᱴᱟᱜᱟᱜ ᱠᱚ ᱥᱟᱢᱮᱞᱟᱭ ᱥᱮᱫ ᱛᱮ ᱜᱟᱞᱢᱟᱨᱟᱣ ᱦᱩᱭᱩᱜᱼᱟ᱾ ᱟᱨ ᱤᱱᱟᱹ ᱛᱟᱭᱚᱢ ᱛᱮ ᱡᱟᱦᱟᱸ ᱧᱮᱞ ᱦᱩᱭᱩᱜ ᱠᱷᱟᱱ ᱫᱚ 24,850 ᱠᱳᱴᱤ ᱴᱟᱠᱟ, ᱡᱟᱦᱟᱸ ᱫᱚ ᱱᱤᱡᱚᱨ ᱯᱚᱱᱚᱛ ᱥᱚᱨᱠᱟᱨ ᱱᱤᱡᱚᱨᱟᱜ ᱨᱮᱵᱷᱤᱱᱤᱭᱩ ᱡᱟᱦᱟᱸ ᱢᱮᱱᱟᱜᱼᱟ, ᱱᱤᱡᱚᱨᱟᱜ ᱡᱟᱦᱟᱸ ᱠᱷᱟᱡᱽᱱᱟ ᱱᱟᱦᱟᱜ ᱟᱡ ᱮ ᱤᱱᱠᱟᱢᱟ, ᱚᱱᱟ ᱠᱷᱚᱱ 24,825 ᱴᱟᱠᱟᱭ ᱠᱷᱚᱨᱪᱟᱭᱟ ᱢᱮᱱᱛᱮ ᱡᱚᱥ ᱮ ᱫᱚᱦᱚ ᱟᱠᱟᱫᱼᱟ 2022-23 ᱠᱟᱹᱣᱰᱤ ᱟᱹᱨᱤ ᱥᱮᱨᱢᱟ, ᱯᱷᱟᱭᱱᱮᱱᱥᱤᱭᱟᱞ ᱤᱭᱟᱨ 2022-23 ᱨᱮᱱᱟᱜ᱾ ᱱᱚᱣᱟ ᱫᱚ ᱡᱷᱟᱲᱠᱷᱚᱸᱰ ᱯᱚᱱᱚᱛ ᱨᱮᱱᱟᱜ ᱞᱟᱹᱭ ᱦᱩᱭᱩᱜ ᱠᱟᱱᱟ᱾ ᱚᱱᱟ ᱥᱟᱶᱛᱮ ᱱᱚᱣᱟ ᱫᱚ ᱱᱚᱱ ᱴᱮᱠᱥ ᱨᱮᱵᱷᱤᱱᱤᱭᱩ ᱡᱟᱦᱟᱸ ᱢᱮᱱᱟᱜᱼᱟ, ᱚᱱᱟ ᱠᱷᱚᱱ ᱛᱤᱱᱟᱹᱜ ᱠᱷᱚᱨᱚᱪᱟᱭ ᱢᱮᱱ ᱟᱠᱟᱫᱼᱟ, ᱚᱱᱟ ᱠᱷᱚᱱ ᱠᱷᱚᱨᱚᱪᱟᱭ ᱞᱟᱹᱭ ᱟᱠᱟᱫᱼᱟ 13,762 ᱠᱳᱴᱤ ᱴᱟᱠᱟ᱾ ᱱᱚᱣᱟ ᱫᱚ ᱯᱚᱱᱚᱛ ᱥᱚᱨᱠᱟᱨ ᱟᱡ ᱮ ᱞᱟᱹᱭ ᱥᱚᱫᱚᱨ ᱟᱠᱟᱫᱼᱟ᱾ ᱟᱨ ᱱᱚᱣᱟ ᱦᱚᱸ ᱢᱤᱫ ᱦᱤᱥᱟᱹᱵ ᱛᱮ ᱱᱚᱣᱟ ᱢᱤᱫ ᱯᱟᱹᱣᱲᱤ ᱧᱮᱞ ᱦᱩᱭᱩᱜ ᱠᱟᱱᱟ᱾ ᱟᱨ ᱚᱱᱟ ᱥᱟᱶ ᱥᱟᱶᱛᱮ ᱡᱩᱫᱤ ᱧᱮᱞ ᱦᱩᱭᱩᱜᱼᱟ, ᱡᱟᱦᱟᱸ ᱫᱚ ᱥᱮᱱᱴᱨᱟᱞ, ᱢᱮᱱᱫᱚ ᱛᱟᱞᱢᱟ ᱥᱚᱨᱠᱟᱨᱟᱜ ᱜᱚᱲᱚ ᱥᱚᱯᱚᱦᱚᱫ ᱡᱟᱦᱟᱸ ᱛᱟᱦᱮᱱᱟ, ᱩᱱᱠᱩ ᱴᱷᱮᱱ ᱠᱷᱚᱱ 17,405 ᱠᱳᱴᱤ ᱴᱟᱠᱟ ᱨᱮᱱᱟᱜ ᱜᱚᱲᱚᱭ ᱢᱤᱫ ᱞᱮᱠᱟᱛᱮ ᱞᱟᱹᱠᱛᱤᱜᱼᱟ, ᱱᱚᱣᱟ ᱠᱟᱛᱷᱟ ᱢᱮᱱ ᱦᱩᱭ ᱠᱟᱱ ᱛᱟᱦᱮᱸᱫ᱾ ᱟᱨ ᱱᱚᱣᱟ ᱵᱷᱤᱛᱤᱨ ᱨᱮ ᱡᱩᱫᱤ ᱧᱮᱞ ᱦᱩᱭᱩᱜᱼᱟ, ᱱᱚᱣᱟ ᱢᱤᱫ ᱞᱮᱠᱟᱱᱟᱜ ᱫᱚ ᱡᱟᱦᱟᱸ ᱛᱟᱞᱢᱟ ᱥᱚᱨᱠᱟᱨ ᱴᱷᱮᱱ ᱠᱷᱚᱱ ᱱᱚᱣᱟ ᱜᱚᱲᱚ ᱥᱚᱯᱚᱦᱚᱫ ᱠᱟᱛᱷᱟ ᱞᱟᱹᱭ ᱦᱩᱭ ᱠᱟᱱᱟ᱾ ᱟᱨ ᱚᱱᱟ ᱛᱟᱭᱚᱢ ᱛᱮ ᱡᱩᱫᱤ ᱠᱟᱹᱡ ᱛᱟᱞᱟᱝ ᱱᱚᱡᱚᱨ ᱜᱤᱰᱤ ᱦᱩᱭᱩᱜᱼᱟ, ᱡᱟᱦᱟᱸ ᱦᱤᱥᱟᱹᱵ ᱛᱮ ᱱᱤᱭᱟᱹ ᱫᱷᱟᱣ ᱯᱷᱤᱥᱠᱟᱞ ᱰᱮᱯᱷᱤᱥᱤᱴ ᱤᱫᱤ ᱠᱟᱛᱮ ᱦᱚᱸ ᱠᱟᱹᱡ ᱛᱟᱞᱟᱝ ᱜᱟᱞᱢᱟᱨᱟᱣ ᱦᱩᱭᱩᱜᱼᱟ, ᱛᱤᱱᱟᱹᱜ ᱠᱟᱹᱡ ᱛᱟᱞᱟᱝ, ᱛᱤᱱᱟᱹᱜ ᱛᱟᱦᱮᱱᱟ ᱱᱚᱣᱟ ᱨᱮ᱾ ᱱᱚᱣᱟ ᱤᱧ ᱡᱟᱦᱟᱸᱧ ᱞᱟᱹᱭᱮᱫ ᱛᱟᱦᱮᱱ, ᱱᱚᱣᱟ ᱡᱟᱦᱟᱸ ᱠᱷᱚᱨᱚᱪ ᱨᱮᱱᱟᱜ ᱠᱟᱛᱷᱟ, ᱱᱚᱣᱟ ᱠᱷᱚᱨᱚᱪ ᱵᱷᱤᱛᱤᱨ ᱨᱮ ᱡᱩᱫᱤ ᱞᱮᱠᱷᱟ ᱡᱚᱠᱷᱟ ᱠᱟᱹᱡ ᱛᱟᱞᱟᱝ ᱫᱚᱦᱚ ᱦᱩᱭᱩᱜᱼᱟ, ᱤᱱᱟᱹ ᱞᱮᱠᱷᱟ ᱡᱚᱠᱷᱟ ᱨᱮ ᱤᱱᱟᱹ ᱠᱷᱟᱱ ᱫᱚ ᱧᱮᱞᱚᱜᱼᱟ, ᱡᱟᱦᱟᱸ ᱜᱨᱳᱛᱷ ᱢᱮᱱᱟᱜᱼᱟ, 59% ᱜᱨᱳᱛᱷ ᱫᱚ ᱢᱮᱱ ᱞᱮᱠᱷᱟᱱ ᱫᱚ ᱡᱟᱹᱥᱛᱤ ᱱᱟᱜ ᱠᱷᱚᱨᱚᱪ ᱨᱮᱱᱟᱜ᱾ ᱟᱨ ᱱᱚᱣᱟ ᱤᱫᱤ ᱠᱟᱛᱮ ᱡᱩᱫᱤ ᱵᱚᱱ ᱢᱮᱱᱟ, ᱡᱟᱦᱟᱸ ᱯᱩᱸᱡᱤᱜᱚᱛ ᱵᱮᱭ ᱢᱮᱱᱚᱜ ᱠᱟᱱᱟ, ᱚᱱᱟᱨᱮ 59% ᱨᱮᱱᱟᱜ, 59% ᱵᱟᱹᱲᱛᱤ ᱦᱩᱭ ᱠᱟᱱᱟ᱾ ᱟᱨ ᱡᱩᱫᱤ ᱡᱟᱦᱟᱸ ᱞᱮᱠᱟ ᱦᱤᱥᱟᱹᱵ ᱛᱮ ᱱᱤᱭᱟᱹ ᱥᱮᱨᱢᱟ ᱨᱮᱱᱟᱜ ᱠᱟᱛᱷᱟ ᱞᱟᱹᱭ ᱦᱩᱭᱩᱜᱼᱟ, ᱤᱱᱟᱹᱠᱷᱟᱱ ᱫᱚ ᱛᱤᱱᱟᱹᱜ ᱵᱟᱹᱲᱛᱤ ᱫᱟᱲᱮᱭᱟᱜᱼᱟ, ᱛᱤᱱᱟᱹᱜ ᱱᱟᱜ ᱵᱤᱠᱟᱥ ᱫᱚᱨ ᱡᱟᱦᱟᱸ ᱠᱚ ᱢᱮᱱᱟᱜ ᱠᱟᱱᱟ, ᱱᱤᱭᱟᱹ ᱫᱷᱟᱣ ᱫᱚ 8.8 ᱨᱮᱱᱟᱜ ᱟᱸᱥ ᱢᱮᱱᱟᱜ ᱟᱠᱟᱫᱼᱟ᱾ ᱟᱨ ᱱᱚᱣᱟ ᱵᱷᱤᱛᱤᱨ ᱨᱮ ᱟᱨ ᱠᱤᱪᱷᱤ ᱜᱟᱱ ᱠᱟᱛᱷᱟ ᱢᱮᱱᱟᱜᱼᱟ, ᱚᱱᱟ ᱤᱫᱤ ᱠᱟᱛᱮ ᱦᱚᱸ ᱠᱟᱹᱡ ᱛᱟᱞᱟᱝ ᱟᱯᱮ ᱠᱚ ᱥᱟᱢᱟᱝ ᱨᱮ ᱤᱧ ᱫᱚᱦᱚᱭᱟᱹᱧ᱾ ᱟᱨ ᱱᱚᱣᱟ ᱠᱚ ᱥᱟᱱᱟᱢᱟᱜ ᱠᱚ ᱤᱫᱤ ᱠᱟᱛᱮ ᱠᱷᱟᱱ ᱫᱚ ᱢᱤᱫᱴᱟᱝ ᱠᱟᱛᱷᱟ ᱢᱮᱱᱟᱜ ᱟᱠᱟᱫᱼᱟ, ᱡᱟᱦᱟᱸ ᱫᱚ ᱦᱩᱭᱩᱜ ᱠᱟᱱᱟ ᱦᱚᱲᱢᱚ ᱵᱩᱜᱤ ᱡᱩᱫᱟᱹ ᱤᱫᱤ ᱠᱟᱛᱮ 27% ᱡᱟᱦᱟᱸ GDP ᱨᱮᱱᱟᱜ ᱢᱤᱫ ᱦᱤᱥᱟᱹᱵ ᱛᱮ ᱡᱚᱛᱚ ᱨᱮᱱᱟᱜ ᱠᱷᱚᱨᱪᱟ ᱨᱮᱱᱟᱜ ᱤᱫᱤ ᱨᱮ ᱢᱮᱱ ᱦᱩᱭᱩᱜ ᱠᱷᱟᱱ ᱫᱚ ᱩᱱᱟᱹᱜ ᱠᱷᱚᱨᱪᱟ ᱠᱟᱛᱷᱟ ᱞᱟᱹᱭ ᱠᱟᱱᱟ᱾ ᱧᱩ ᱫᱟᱜ ᱨᱮ 20%, ᱡᱟᱦᱟᱸ ᱥᱤᱠᱥᱟ ᱢᱮᱱᱟᱜᱼᱟ, ᱚᱞ ᱯᱟᱲᱦᱟᱣ ᱞᱟᱹᱜᱤᱫ ᱛᱮ 6.5%, ᱟᱨ ᱡᱟᱦᱟᱸ ᱦᱩᱭᱩᱜ ᱠᱟᱱᱟ ᱠᱷᱟᱫᱽᱭᱚ ᱵᱤᱵᱷᱟᱜᱽ ᱞᱟᱹᱜᱤᱫ ᱛᱮ, ᱠᱷᱟᱫᱽᱭᱚ ᱵᱤᱛᱚᱨᱚᱱ ᱞᱟᱹᱜᱤᱫ ᱛᱮ 21%᱾ ᱮᱠᱟᱞ ᱜᱮ ᱱᱚᱜᱼᱚᱭ ᱱᱚᱣᱟ ᱠᱷᱚᱱᱟᱜ ᱠᱟᱹᱡ ᱛᱟᱞᱟᱝ ᱤᱱᱠᱨᱤᱡᱽ ᱢᱮᱱᱟᱜᱼᱟ, ᱱᱚᱜᱼᱚᱭ ᱱᱚᱣᱟ ᱠᱟᱛᱷᱟ ᱦᱚᱸ ᱞᱟᱹᱭ ᱠᱟᱱ ᱛᱟᱦᱮᱸᱱ᱾ ᱟᱨ ᱡᱩᱫᱤ 6.5 ᱡᱩᱫᱤ ᱥᱤᱠᱥᱟ ᱨᱮᱱᱟᱜ ᱞᱟᱹᱭ ᱦᱩᱭᱩᱜᱼᱟ, ᱡᱷᱚᱛᱚ ᱛᱮ 13.5 ᱢᱮᱱᱟᱜ ᱟᱠᱟᱫᱼᱟ᱾ ᱡᱩᱫᱤ ᱢᱟᱲᱟᱝ ᱠᱷᱚᱱ ᱦᱚᱸ ᱱᱚᱣᱟ ᱠᱟᱹᱢᱤ ᱪᱟᱹᱞᱩ ᱞᱮᱱᱟ, ᱚᱱᱟ ᱠᱷᱟᱹᱛᱤᱨ ᱛᱮ ᱱᱚᱣᱟ ᱠᱟᱛᱷᱟᱭ ᱞᱟᱹᱭ ᱥᱚᱫᱚᱨ ᱞᱮᱫ ᱛᱟᱦᱮᱸᱫ ᱨᱟᱢᱮᱥᱣᱚᱨ ᱳᱨᱟᱸᱣ ᱜᱚᱢᱠᱮ᱾ ᱱᱚᱣᱟ ᱢᱤᱫᱴᱟᱝ ᱯᱨᱚᱜᱨᱮᱥᱤᱵᱷ ᱵᱟᱡᱮᱴ ᱢᱮᱱᱛᱮ ᱦᱚᱸ ᱥᱤᱨᱟᱹ ᱢᱚᱱᱛᱨᱤ ᱦᱮᱢᱚᱱᱛ ᱥᱚᱨᱮᱱ ᱞᱟᱹᱭ ᱞᱮᱫ ᱛᱟᱦᱮᱸᱱ, ᱱᱚᱣᱟ ᱫᱚ ᱜᱚᱴᱟ ᱞᱮᱠᱟᱛᱮ ᱩᱛᱱᱟᱹᱣ ᱢᱮᱱᱟᱜᱼᱟ, ᱡᱷᱚᱛᱚ ᱦᱚᱲ ᱞᱟᱹᱜᱤᱫ ᱢᱮᱱᱟᱜᱼᱟ, ᱯᱟᱹᱴᱷᱩᱣᱟᱹ ᱠᱚ ᱞᱟᱹᱜᱤᱫ ᱢᱮᱱᱟᱜᱼᱟ, ᱡᱟᱦᱟᱸ ᱛᱤᱱᱟᱹᱜ ᱜᱮ ᱢᱮᱱᱟᱜ ᱠᱚᱣᱟ, ᱪᱟᱹᱥᱤ ᱠᱚ ᱞᱟᱹᱜᱤᱫ, ᱩᱱᱠᱩ ᱞᱟᱹᱜᱤᱫ ᱛᱮ ᱢᱮᱱᱟᱜ ᱟᱠᱟᱜᱼᱟ, ᱦᱚᱲᱢᱚ ᱵᱩᱜᱤ ᱡᱩᱫᱟᱹ ᱞᱟᱹᱜᱤᱫ ᱢᱮᱱᱟᱜ ᱟᱠᱟᱜᱼᱟ, ᱚᱞ ᱯᱟᱲᱦᱟᱜ ᱞᱟᱹᱜᱤᱫ ᱛᱮᱦᱚᱸ ᱡᱟᱦᱟᱸ ᱞᱮᱠᱟᱧ ᱢᱮᱱᱮᱫ ᱛᱟᱦᱮᱸᱱ, ᱚᱱᱟ ᱠᱚ ᱢᱮᱱᱟᱜ ᱟᱠᱟᱜᱼᱟ᱾ ᱟᱨ ᱱᱚᱣᱟ ᱨᱮ ᱡᱩᱫᱤ ᱧᱮᱞ ᱦᱩᱭᱩᱜᱼᱟ, ᱡᱷᱚᱛᱚ ᱡᱟᱦᱟᱸ ᱛᱤᱱᱟᱹᱜ ᱠᱷᱚᱨᱪᱟ ᱨᱮᱱᱟᱜ ᱠᱟᱛᱷᱟ ᱛᱤᱱ ᱡᱚᱠᱷᱚᱱ ᱞᱟᱹᱭ ᱦᱩᱭᱩᱜᱼᱟ, ᱱᱚᱣᱟ ᱠᱷᱚᱨᱪᱟ ᱠᱚ ᱵᱷᱤᱛᱤᱨ ᱨᱮ ᱞᱮᱠᱷᱟ ᱡᱚᱠᱷᱟ ᱦᱩᱭᱩᱜᱼᱟ᱾ ᱟᱨ ᱚᱱᱟ ᱥᱟᱶᱛᱮ ᱢᱤᱫᱴᱟᱝ ᱨᱮᱸᱜᱮᱡ ᱦᱚᱲ ᱠᱚ ᱞᱟᱹᱜᱤᱫ ᱢᱤᱫᱴᱟᱝ ᱠᱟᱛᱷᱟ ᱩᱪᱷᱟᱹᱱ ᱟᱠᱟᱱᱟ, 100 ᱤᱭᱩᱱᱤᱴ ᱵᱤᱡᱽᱞᱤ ᱯᱷᱨᱤ ᱨᱮᱱᱟᱜ ᱠᱟᱛᱷᱟ ᱞᱟᱹᱭ ᱟᱠᱟᱱᱟ᱾ ᱱᱚᱣᱟ ᱤᱫᱤ ᱠᱟᱛᱮ ᱥᱟᱢᱮᱞᱟᱭ ᱥᱟᱺᱦᱤᱡ ᱛᱮ ᱜᱟᱞᱢᱟᱨᱟᱣ ᱦᱩᱭᱩᱜᱼᱟ, ᱢᱮᱱᱠᱷᱟᱱ ᱫᱚ 100 ᱤᱭᱩᱱᱤᱴ ᱵᱤᱡᱽᱞᱤ ᱯᱷᱨᱤ ᱞᱟᱹᱜᱤᱫ ᱛᱮ ᱞᱟᱹᱭ ᱦᱩᱭ ᱟᱠᱟᱱᱟ, ᱡᱟᱦᱟᱸᱭ ᱠᱚ ᱨᱮᱸᱜᱮᱡ ᱦᱚᱲ ᱠᱟᱱᱟ ᱠᱚ᱾ ᱟᱫᱚ ᱠᱩᱠᱞᱤ ᱢᱤᱫᱴᱟᱝ ᱛᱟᱦᱮᱸ ᱠᱟᱱᱟ, ᱩᱱᱠᱩ ᱫᱚ ᱟᱹᱛᱩ ᱫᱤᱥᱚᱢ ᱨᱮ ᱥᱮ ᱵᱟᱡᱟᱨ ᱞᱟᱹᱜᱤᱫ? ᱟᱹᱛᱩ ᱫᱤᱥᱚᱢ ᱦᱩᱭᱮᱱ, ᱵᱟᱡᱟᱨ ᱦᱩᱭᱮᱱ, ᱡᱟᱦᱟᱸᱭ ᱠᱚ ᱨᱮᱸᱜᱮᱡ ᱦᱚᱲ ᱢᱮᱱᱟᱜ ᱠᱚᱣᱟ, 100 ᱤᱭᱩᱱᱤᱴ ᱫᱷᱟᱹᱵᱤᱡ ᱛᱮ ᱵᱤᱡᱽᱞᱤ ᱯᱷᱨᱤ ᱮᱢᱟ ᱠᱚᱣᱟ ᱢᱮᱱᱛᱮ᱾ ᱱᱚᱣᱟ ᱠᱟᱛᱷᱟ ᱱᱤᱭᱟᱹ ᱫᱷᱟᱣ ᱢᱤᱫᱴᱟᱝ ᱱᱟᱣᱟ ᱯᱟᱹᱣᱲᱤ ᱞᱟᱦᱟ ᱟᱠᱟᱱᱟ᱾ ᱟᱨ ᱮᱴᱟᱜ ᱪᱮᱫ ᱪᱮᱫ ᱠᱚ ᱩᱪᱷᱟᱹᱱ ᱟᱠᱟᱱᱟ, ᱚᱱᱟ ᱪᱮᱛᱟᱱ ᱨᱮ ᱠᱟᱹᱡ ᱛᱟᱞᱟᱝ ᱱᱚᱡᱚᱨ ᱵᱚᱱ ᱜᱤᱰᱤᱭᱟ᱾ ᱡᱩᱫᱤ ᱵᱚᱱ ᱧᱮᱞ ᱠᱷᱟᱱ ᱫᱚ ᱛᱤᱱᱟᱹᱜ, ᱡᱟᱦᱟᱸ ᱵᱚᱱ ᱢᱮᱱᱟ ᱥᱮᱱᱴᱨᱟᱞ ᱠᱟᱥᱴ ᱨᱮ ᱛᱤᱱᱟᱹᱜ ᱤᱭᱟᱹᱜ ᱠᱟᱱᱟ, ᱱᱚᱣᱟ ᱫᱚ 18, ᱰᱮᱯᱴ ᱨᱮᱱᱟᱜ ᱠᱟᱛᱷᱟ ᱛᱤᱧ ᱡᱚᱠᱷᱚᱱ ᱞᱟᱹᱭ ᱦᱩᱭᱩᱜᱼᱟ, ᱛᱤᱱᱟᱹᱜ ᱥᱴᱮᱴ ᱨᱮᱱᱟᱜ ᱥᱮᱭᱟᱨ ᱨᱮᱱᱟᱜ ᱠᱟᱛᱷᱟ ᱦᱚᱸ ᱠᱟᱹᱡ ᱛᱟᱞᱟᱝ ᱞᱟᱹᱭᱮᱫ ᱛᱟᱦᱮᱱ, 27,006 ᱠᱳᱴᱤ ᱴᱟᱠᱟ ᱨᱮᱱᱟᱜ ᱥᱴᱮᱴ ᱥᱮᱭᱟᱨ ᱤᱱ ᱥᱮᱱᱴᱨᱟᱞ ᱠᱟᱥᱴ, ᱚᱱᱟ ᱫᱚ ᱛᱤᱱᱟᱹᱜ ᱦᱚᱱᱚᱛᱟᱜ, ᱯᱚᱱᱚᱛᱟᱜ ᱥᱮᱭᱟᱨ ᱛᱟᱦᱮᱱ ᱠᱟᱱᱟ ᱛᱟᱞᱢᱟ ᱞᱟᱹᱜᱤᱫ ᱛᱮ᱾ ᱫᱤᱥᱚᱢ ᱟᱨ ᱡᱩᱫᱤ ᱨᱟᱡᱽ ᱨᱮᱱᱟᱜ ᱵᱚᱱ ᱧᱮᱞᱟ, ᱛᱤᱱᱟᱹᱜ ᱱᱚᱣᱟ ᱨᱮ ᱟᱠᱚᱣᱟᱜ ᱢᱤᱫ ᱞᱮᱠᱟᱛᱮ ᱚᱱᱟᱨᱮ ᱮᱯᱮᱢ ᱢᱤᱫ ᱞᱮᱠᱟ ᱛᱟᱦᱮᱱ ᱠᱟᱱᱟ᱾ ᱟᱨ ᱱᱤᱭᱟᱹ ᱫᱷᱟᱣ ᱵᱟᱡᱮᱴ ᱨᱮ ᱡᱩᱫᱤ ᱧᱮᱞ ᱦᱩᱭᱩᱜᱼᱟ, ᱞᱳᱱ ᱮᱰᱵᱷᱟᱱᱥ ᱨᱤᱠᱚᱵᱷᱟᱨᱤ ᱨᱮᱱᱟᱜ ᱠᱟᱛᱷᱟ ᱠᱚ ᱞᱟᱹᱭ ᱠᱟᱜ, ᱛᱤᱱᱟᱹᱜ ᱮᱰᱵᱷᱟᱱᱥ ᱨᱤᱠᱚᱵᱷᱟᱨᱤ ᱦᱩᱭᱩᱜᱼᱟ ᱢᱮᱱᱛᱮ ᱟᱸᱥ ᱫᱚᱦᱚ ᱦᱩᱭ ᱠᱟᱱᱟ᱾ ᱱᱤᱭᱟᱹ ᱫᱷᱟᱣ ᱟᱸᱥ ᱫᱚᱦᱚ ᱦᱩᱭ ᱠᱟᱱᱟ, ᱡᱟᱦᱟᱸ ᱞᱳᱱᱥ ᱟᱨ ᱡᱟᱦᱟᱸ ᱛᱤᱱᱟᱹᱜ ᱮᱰᱵᱷᱟᱱᱥᱮᱥ ᱮᱢ ᱟᱠᱟᱱᱟ ᱢᱟᱲᱟᱝ ᱨᱮ ᱦᱚᱲ ᱠᱚ ᱮᱢ ᱟᱠᱟᱫ ᱠᱚᱣᱟ, ᱩᱱᱠᱩ ᱠᱚᱴᱷᱮᱱ 75 ᱠᱳᱴᱤ 84 ᱞᱚᱠᱷᱚ ᱴᱟᱠᱟ ᱨᱤᱠᱚᱵᱷᱟᱨᱤ ᱦᱩᱭᱩᱜᱼᱟ ᱢᱮᱱᱛᱮ ᱟᱨ ᱧᱟᱢ ᱨᱩᱣᱟᱹᱲᱚᱜᱼᱟ ᱢᱮᱱᱛᱮ ᱯᱚᱱᱚᱛ ᱥᱚᱨᱠᱟᱨ ᱱᱤᱭᱟᱹ ᱫᱷᱟᱣ ᱡᱚᱥ ᱮ ᱫᱚᱦᱚ ᱟᱠᱟᱫᱼᱟ, ᱟᱸᱥ ᱮ ᱫᱚᱦᱚ ᱟᱠᱟᱫᱼᱟ᱾ ᱚᱱᱟ ᱦᱚᱛᱮᱡ ᱛᱮ ᱱᱤᱭᱟᱹ ᱫᱷᱟᱣ ᱱᱚᱣᱟ ᱠᱷᱚᱨᱚᱪ ᱠᱚ ᱦᱩᱭᱩᱜᱼᱟ, ᱢᱮᱱ ᱥᱚᱫᱚᱨ ᱟᱠᱟᱫᱼᱟ ᱠᱚ᱾ ᱟᱨ ᱤᱱᱟᱹ ᱛᱟᱭᱚᱢ ᱛᱮ ᱡᱩᱫᱤ ᱧᱮᱞ ᱦᱩᱭᱩᱜᱼᱟ, ᱡᱤᱰᱤᱯᱤ ᱡᱩᱫᱤ ᱧᱮᱞ ᱦᱩᱭᱩᱜᱼᱟ 2021 ᱨᱮᱱᱟᱜ, ᱚᱱᱟ ᱫᱚ 4.3% ᱛᱟᱦᱮᱸ ᱠᱟᱱᱟ᱾ ᱱᱚᱣᱟ 4.3% ᱱᱤᱛᱚᱜ 8.8 ᱢᱮᱱᱛᱮ ᱮᱥᱴᱤᱢᱮᱴ ᱟᱠᱟᱱᱟ᱾ ᱱᱚᱣᱟ ᱨᱮᱱᱟᱜ ᱱᱮᱠᱥᱴ ᱴᱮᱠᱥ ᱯᱞᱮᱴ ᱨᱮᱵᱚᱱ ᱧᱮᱞ ᱫᱟᱲᱮᱭᱟᱜᱼᱟ ᱵᱚᱱ᱾ ᱢᱤᱫ ᱦᱤᱥᱟᱹᱵ ᱛᱮ ᱡᱟᱦᱟᱸ ᱧᱮᱞ ᱦᱩᱭᱩᱜᱼᱟ, ᱠᱚᱨᱳᱱᱟ ᱛᱟᱦᱮᱸ ᱠᱟᱱᱟ, ᱚᱱᱟ ᱠᱷᱟᱹᱛᱤᱨ ᱛᱮ 4.3% ᱡᱤᱰᱤᱯᱤ ᱦᱩᱭ ᱞᱮᱱ ᱛᱟᱦᱮᱸᱫ᱾ ᱢᱮᱱᱠᱷᱟᱱ ᱱᱤᱭᱟᱹ ᱫᱷᱟᱣ ᱫᱚ ᱡᱟᱦᱟᱸ ᱦᱩᱭ ᱠᱟᱱᱟ, ᱱᱚᱣᱟ ᱨᱮᱱᱟᱜ ᱞᱮᱠᱷᱟ ᱡᱚᱠᱷᱟ ᱧᱟᱢ ᱞᱮᱱᱠᱷᱟᱱ ᱫᱚ ᱤᱱᱟᱹ ᱛᱟᱭᱚᱢ ᱛᱮ 8.8 ᱨᱮᱱᱟᱜ ᱟᱸᱥ ᱫᱚᱦᱚ ᱦᱩᱭ ᱟᱠᱟᱱᱟ, ᱡᱟᱦᱟᱸ ᱱᱤᱭᱟᱹ ᱥᱮᱨᱢᱟ ᱡᱟᱦᱟᱸ ᱦᱩᱭ ᱟᱠᱟᱱᱟ 2021-22 ᱨᱮᱱᱟᱜ, ᱟᱨ ᱡᱟᱦᱟᱸ 22-23, 22-23 ᱨᱮᱱᱟᱜ ᱠᱟᱛᱷᱟ ᱞᱟᱹᱭ ᱦᱩᱭᱩᱜ ᱠᱷᱟᱱ ᱫᱚ, ᱚᱱᱟ ᱨᱮᱦᱚᱸ ᱡᱟᱦᱟᱸ ᱦᱤᱥᱟᱹᱵ ᱛᱮ ᱱᱤᱛᱚᱜ ᱯᱚᱱᱚᱛ ᱥᱚᱨᱠᱟᱨ ᱟᱸᱥ ᱮ ᱫᱚᱦᱚ ᱟᱠᱟᱫᱼᱟ, ᱚᱱᱟ ᱫᱚ ᱛᱤᱱᱟᱹᱜ ᱨᱮ ᱥᱮᱴᱮᱨᱚᱜᱼᱟ? 10.72% ᱜᱨᱳᱛᱷ ᱨᱮᱴ, ᱵᱤᱠᱟᱥ ᱫᱚᱨ ᱨᱮᱱᱟᱜ ᱱᱚᱣᱟ ᱠᱟᱛᱷᱟ ᱞᱟᱹᱭ ᱦᱩᱭᱩᱜ ᱠᱟᱱᱟ᱾ ᱵᱤᱠᱟᱥ ᱫᱚ 10.72 ᱦᱩᱭ ᱫᱟᱲᱮᱭᱟᱜᱼᱟ, ᱡᱟᱦᱟᱸ 21-22 ᱨᱮᱱᱟᱜ ᱠᱟᱛᱷᱟ ᱞᱟᱹᱭ ᱠᱟᱱ ᱛᱟᱦᱮᱸᱫ 8.8, ᱟᱨ ᱢᱮᱱᱠᱷᱟᱱ ᱫᱚ ᱚᱱᱟ ᱛᱟᱭᱚᱢ ᱨᱮ ᱡᱩᱫᱤ ᱱᱤᱛᱚᱜ ᱧᱮᱞ ᱦᱩᱭᱩᱜᱼᱟ, ᱡᱚᱛᱚ ᱠᱷᱚᱱ ᱢᱟᱨᱟᱝ ᱠᱟᱛᱷᱟ ᱯᱷᱤᱥᱠᱟᱞ ᱰᱮᱯᱷᱤᱥᱤᱴ ᱛᱤᱱᱟᱹᱜ ᱛᱟᱦᱮᱱ ᱠᱟᱱᱟ, ᱢᱤᱫ ᱦᱤᱥᱟᱹᱵ ᱛᱮ ᱛᱤᱱᱟᱹᱜ ᱡᱷᱚᱛᱚ ᱠᱤᱪᱷᱩ ᱠᱷᱚᱨᱚᱪ ᱛᱟᱭᱚᱢ ᱦᱚᱸ ᱛᱤᱱᱟᱹᱜ ᱴᱟᱠᱟ ᱢᱤᱫ ᱞᱮᱠᱟᱛᱮ ᱛᱟᱦᱮᱸ ᱫᱚᱦᱚᱜ ᱠᱟᱱᱟ, ᱚᱱᱟ ᱛᱟᱞᱟᱢᱟᱞᱟ ᱨᱮ ᱵᱟᱹᱲᱛᱤ ᱠᱟᱛᱮᱫ, ᱚᱱᱟ ᱵᱟᱹᱲᱛᱤ ᱴᱟᱠᱟ ᱚᱠᱟ ᱠᱷᱚᱱ ᱦᱤᱡᱩᱜᱼᱟ, ᱤᱱᱟᱹᱜ ᱡᱟᱹᱥᱛᱤ ᱠᱷᱚᱨᱪᱟ, ᱢᱤᱫ ᱞᱮᱠᱟᱛᱮ ᱧᱮᱞ ᱦᱩᱭᱩᱜ ᱠᱷᱟᱱ ᱫᱚ ᱚᱱᱟ ᱫᱚ 11,286 ᱠᱳᱴᱤ ᱴᱟᱠᱟ, ᱡᱟᱦᱟᱸ ᱫᱚ 2.81% ᱠᱟᱱᱟ GSDP ᱨᱮᱱᱟᱜ, ᱡᱟᱦᱟᱸ ᱫᱚᱵᱚᱱ ᱞᱟᱹᱭᱟ ᱢᱤᱫ ᱦᱤᱥᱟᱹᱵ ᱛᱮ ᱡᱟᱦᱟᱸ GDP ᱡᱟᱦᱟᱸ ᱞᱮᱠᱟ ᱫᱤᱥᱚᱢ ᱨᱮᱱᱟᱜ ᱵᱚᱱ ᱢᱮᱱᱟ, ᱥᱴᱮᱴ ᱨᱮᱱᱟᱜ ᱡᱟᱦᱟᱸ GDP, ᱚᱱᱟ GSDP, ᱚᱱᱟ ᱨᱮᱱᱟᱜ 2.81% ᱥᱩᱢᱩᱝ ᱛᱟᱦᱮᱱᱟ᱾ ᱢᱤᱫ ᱦᱤᱥᱟᱹᱵ ᱛᱮ ᱧᱮᱞ ᱦᱩᱭᱩᱜ ᱠᱷᱟᱱ ᱛᱤᱱᱟᱹᱜ ᱱᱟᱯᱟᱭᱟ ᱵᱟᱝᱟ, ᱚᱱᱟ ᱤᱫᱤ ᱠᱟᱛᱮ ᱢᱟ ᱪᱟᱨᱪᱟ ᱦᱩᱭᱩᱜᱼᱟ, ᱪᱮᱫᱟᱜ ᱥᱮ 11,286 ᱠᱳᱴᱤ ᱥᱩᱢᱩᱝ ᱛᱟᱦᱮᱱᱟ ᱯᱷᱤᱥᱠᱟᱞ ᱰᱮᱯᱷᱤᱥᱤᱴ᱾ ᱟᱨ ᱡᱟᱦᱟᱸ ᱠᱟᱛᱷᱟᱧ ᱞᱟᱹᱭᱮᱫ ᱛᱟᱦᱮᱱ ᱢᱟᱲᱟᱝ ᱨᱮ, ᱛᱤᱱᱟᱹᱜ ᱪᱮᱫ ᱞᱮᱠᱟ ᱱᱚᱣᱟ ᱨᱮᱱᱟᱜ ᱯᱷᱤᱥᱠᱟᱞ ᱰᱮᱯᱷᱤᱥᱤᱴ ᱨᱮᱱᱟᱜ ᱠᱟᱛᱷᱟᱧ ᱞᱟᱹᱭᱮᱫ ᱛᱟᱦᱮᱱᱟ, 2 ᱯᱚᱭᱮᱱᱴ ᱥᱟᱢᱛᱷᱤᱝ, ᱱᱚᱣᱟ ᱫᱚ ᱛᱤᱱᱟᱹᱜ ᱮᱯᱷᱮᱠᱴᱤᱵᱷ ᱛᱟᱦᱮᱱᱟ, ᱱᱚᱣᱟ ᱠᱟᱛᱷᱟ ᱤᱧ ᱱᱚᱣᱟ ᱤᱫᱤ ᱠᱟᱛᱮ ᱱᱟᱦᱟᱜ ᱜᱟᱯᱟᱞᱢᱟᱨᱟᱣ ᱱᱟᱦᱟᱜ ᱤᱧ᱾ ᱟᱨ ᱱᱚᱣᱟ ᱠᱚ ᱤᱫᱤ ᱠᱟᱛᱮ ᱡᱩᱫᱤ ᱧᱮᱞ ᱦᱩᱭᱩᱜ ᱠᱷᱟᱱ ᱫᱚ ᱛᱮᱦᱮᱧ ᱴᱨᱟᱭᱤᱵᱽ ᱴᱤᱵᱷᱤ ᱨᱤᱱᱤᱡ ᱨᱮᱥᱤᱰᱮᱱᱴ ᱮᱰᱤᱴᱚᱨ ᱥᱩᱨᱮᱱᱫᱨᱚ ᱥᱚᱨᱮᱱ ᱜᱚᱢᱠᱮ ᱛᱟᱦᱮᱸ ᱠᱟᱱ ᱛᱟᱦᱮᱱᱮ, ᱩᱱᱤᱜᱮ ᱜᱟᱞᱢᱟᱨᱟᱣ ᱠᱟᱱ ᱛᱟᱦᱮᱱᱮ, ᱨᱤᱭᱟᱠᱥᱚᱱᱥ ᱠᱚᱭ ᱦᱟᱛᱟᱣ ᱟᱠᱟᱫᱼᱟ, ᱪᱮᱫ ᱞᱮᱠᱟ ᱢᱮᱱᱟᱜᱼᱟ ᱱᱚᱣᱟ ᱵᱟᱡᱮᱴ, ᱪᱮᱫ ᱞᱮᱠᱟ ᱢᱮᱱᱟᱜᱼᱟ ᱱᱚᱣᱟ ᱤᱫᱤ ᱠᱟᱛᱮ ᱟᱡ ᱮ ᱜᱟᱯᱟᱞᱢᱟᱨᱟᱣ ᱞᱮᱱ ᱛᱟᱦᱮᱱ᱾ ᱟᱨ ᱱᱚᱣᱟ ᱵᱷᱤᱛᱤᱨ ᱨᱮ ᱡᱩᱫᱤ ᱧᱮᱞ ᱦᱩᱭᱩᱜ ᱠᱷᱟᱱ ᱫᱚ ᱱᱚᱣᱟ ᱵᱟᱡᱮᱴ ᱵᱤᱨᱳᱫᱷᱤ ᱠᱚ ᱪᱮᱫ ᱞᱮᱠᱟ ᱠᱚ ᱢᱮᱱᱮᱫᱼᱟ, ᱠᱩᱥᱤ ᱟᱠᱟᱫ ᱠᱚ ᱵᱟᱠᱚ ᱠᱩᱥᱤ ᱟᱠᱟᱫ, ᱪᱮᱫᱟᱜ ᱥᱮ ᱟᱹᱰᱤ ᱡᱳᱨ ᱛᱮᱦᱮᱧ ᱦᱚ ᱦᱟᱞᱞᱟ ᱦᱩᱭᱩᱜ ᱠᱟᱱ ᱛᱟᱦᱮᱱ᱾ ᱤᱱᱟᱹ ᱛᱟᱭᱚᱢ ᱛᱮ 12 ᱵᱟᱡᱮ ᱫᱷᱟᱹᱵᱤᱡ ᱛᱮ ᱥᱚᱫᱚᱱ, ᱟᱨ ᱚᱱᱟ ᱫᱩᱯᱲᱩᱵ ᱩᱱ ᱡᱚᱠᱷᱚᱱ ᱫᱷᱟᱹᱵᱤᱡ ᱛᱮ ᱦᱟᱹᱯᱤᱫ ᱠᱚ ᱫᱚᱦᱚ ᱞᱮᱫ ᱛᱟᱦᱮᱱ᱾ ᱤᱱᱟᱹ ᱛᱟᱭᱚᱢ ᱛᱮ 12ᱴᱟ ᱛᱟᱭᱚᱢ ᱛᱮ ᱮᱛᱚᱦᱚᱵ ᱞᱮᱱ ᱛᱟᱦᱮᱱ᱾ ᱤᱱᱟᱹ ᱛᱟᱭᱚᱢ ᱛᱮ ᱰᱚᱠᱴᱚᱨ ᱨᱟᱢᱮᱥᱣᱚᱨ, ᱥᱩᱫᱷᱟᱹᱨᱟᱹᱧ, ᱨᱟᱢᱮᱥᱣᱚᱨ ᱳᱨᱟᱸᱣ ᱜᱚᱢᱠᱮ ᱱᱚᱣᱟ ᱤᱫᱤ ᱠᱟᱛᱮ ᱟᱡᱟᱜ ᱵᱟᱡᱮᱴ ᱮ ᱩᱪᱷᱟᱹᱱ ᱞᱮᱫ ᱛᱟᱦᱮᱱ᱾ ᱟᱨ ᱵᱟᱡᱮᱴ, ᱡᱟᱦᱟᱸᱭ ᱫᱚ ᱠᱟᱹᱣᱰᱤᱭᱟᱹᱨᱤ ᱢᱚᱱᱛᱨᱤ ᱠᱟᱱᱟᱭ, ᱵᱟᱡᱮᱴ ᱩᱪᱷᱟᱹᱱ ᱛᱟᱭᱚᱢ ᱛᱮ ᱡᱩᱫᱤ ᱧᱮᱞ ᱦᱩᱭᱩᱜᱼᱟ ᱨᱤᱭᱟᱠᱥᱚᱱ ᱪᱮᱫ ᱞᱮᱠᱟ ᱢᱮᱱᱟᱜᱼᱟ, ᱵᱟᱡᱮᱴ ᱢᱟ ᱩᱪᱷᱟᱹᱱ ᱮᱱᱟ, ᱟᱸᱡᱚᱢ ᱟᱵᱚᱱ ᱪᱮᱫ ᱠᱚ ᱢᱮᱱ ᱥᱚᱫᱚᱨᱮᱫᱼᱟ ᱵᱤᱨᱳᱫᱷᱤ ᱫᱚᱞ ᱨᱮᱱ ᱟᱹᱜᱩᱣᱟᱹᱱ ᱠᱚ ᱟᱨ ᱵᱟᱝ ᱱᱤᱛᱚᱜ ᱥᱚᱨᱠᱟᱨ ᱨᱮ ᱢᱮᱱᱟᱜ ᱠᱚ ᱚᱱᱟ ᱫᱚᱞ ᱨᱮᱱ ᱟᱹᱜᱩᱣᱟᱹᱱ ᱟᱨ ᱵᱟᱝ ᱢᱚᱱᱛᱨᱤ ᱠᱚ᱾ झारखंड विधानसभा में आज 1,01,101 करोड़ का मूल बजट पेश किया गया। हमारे साथ हैं बीजेपी के विधायक अमर कुमार बाउरी। समझते हैं कि पिछली बार के, यानी 10,000 के करीब, 10,000 करोड़ के करीब अधिक का बजट है, लेकिन बजट प्रावधानों को जिस तरह से बढ़ाया गया है, आप भू राजस्व मंत्री भी रहे हैं, क्या लगता है कि बजट का आकार बढ़ने से इसके फ़र्क क्या होता है? कहाँ से, कैसे पैसे आएंगे, कहाँ खर्च होंगे, इसके तरीके थोड़े आप थोड़ा समझाएं। देखिए, गेम चाहे 20 ओवर का हो या चाहे 50 ओवर का या टेस्ट मैच हो, बल्लेबाज पूरा मैच खेलने वाला नहीं रहे तो उसका कोई मतलब नहीं होता है। तो और इसका बजट का जितना भी आप आकार बढ़ा लें, अभी कल ही उन्होंने अनुपूरक बजट रखा था और हम लोगों ने उस पर वाद विवाद में भाग लेकर के कहा था कि 11 महीने 2 दिन हो गए हैं और आप जो बजट पेश किए थे 2021-22 के लिए, उसका 40% ही इन एन एवरेज आपने खर्चा किया है, 60% आपके बाकी हैं और लास्ट समय में आप फिर 2,998 करोड़ रुपए के करीब और आप लेकर के आ रहे हैं। तो एक कौन मैकेनिज्म से इसको आप पूरा कंप्लीट करेंगे? तो आज जो उन्होंने 1,01,101 करोड़ रुपये लेकर के आए हैं, ऐसे तो सुनने में कोई राम मंदिर का चंदा या हनुमान मंदिर का चंदा जैसा लगता है, लेकिन झारखंड के लिए है तो चलिए ठीक है, बजट को बढ़ाया है, साहस दिखाया है, पैसों के रोने से ये कम से कम तीसरी साल बाहर आ रहे हैं, लेकिन इसका उपयोग कहाँ होगा और किस तरह से जो इनके लक्ष्य हैं, जो इन्होंने चुनाव में तय किया था, उसके बाद जो बराबर संकल्प दिखाते कि भाई हम नौकरियां देंगे यहाँ के लोगों को, 5 लाख नौकरियां देंगे, वो कहीं दिख नहीं रहा। जब इस बजट से कहाँ ऐसा नौकरियों का सृजन होगा जहाँ से नौकरियाँ अचीवमेंट आएगी या नौकरियाँ मिलेगी? दूसरे, जो आपने वादे किए थे कि भाई अगर नौकरियां नहीं मिलेंगी तो 5,000, 7,000 का बेरोजगारी भत्ता देंगे। पिछला बजट अगर आप देखेंगे तो पिछले बजट में यह बजट का प्रावधान था, श्रम नियोजन मंत्रालय की ओर से बजट का प्रावधान भी था और बड़ी घोषणा की थी, बड़े मेज भी थपथपाए गए थे कि भाई बेरोजगारों को अब 5,000 और 7,000 का बेरोजगारी का भत्ता मिलेगा। लेकिन हुआ क्या, उसी फाइनेंशियल ईयर के बीच में वो पैसा जो है वो मूल विभाग ने वापस ले लिया और इस बार वो उस मद को ही इन्होंने उड़ा दिया, उसको समाप्त कर दिया। तो आप ओवरऑल अगर देखिएगा तो ये बजट जो है, जिस पर्पस के लिए लेकर के आए हैं, उस पर्पस को फुल करने के लिए इनके पास जो विजन की कमी और इनका जो पूरा महकमा है, वो कहीं ना कहीं हमको लगता नहीं है जो सक्षम है। और साथ ही साथ जिस वर्ग और जिस झारखंडियों के लिए ये बजट बनाना चाह रहे हैं, उनको इससे कोई लाभ होता हुआ हमको नहीं लगता है कि प्रतीत हो रहा है। ज़्यादा से ज़्यादा केंद्र की योजनाओं को ही ये, उसके साथ वो जो वो कहते हैं ना कि भाई, अगर यदि आपका लड्डू है तो उसमें चांदी का वर्क लगा करके आप उसको पेश कर दीजिए तो आपके लड्डू हो जाए। तो उसी तरह से केंद्र की योजना को ही ये चांदी का रैपर लगा करके, उसका वर्क चढ़ा करके जनता के बीच में पेश कर रहे हैं कि ये हमारा लड्डू है। कोई नई योजना लेने की हिम्मत या हिमाकत नहीं दिख रही है। पुरानी योजनाएं या कुछ ऐसी ही छोटी मोटी योजनाओं से ही इस बजट के भाषण में या बजट के प्रावधानों में दिखाई दे रहा है। क्या लगता है कि ये ज़मीनी बजट है आपको? देखिए, अभी कोरोना के संकट काल के बाद पूरा देश दुनिया जो सबसे ज़्यादा जो फोकस दिखा रहा है, अपने नागरिकों के स्वास्थ्य की चिंता कर रहा है। ये पूरे बजट में अगर यदि स्वास्थ्य विभाग में कुछ अगर इन्होंने लिया है तो एक लिया है, वो है एयर एम्बुलेंस, वो भी भाड़े पर। अब यहाँ से किसी का तबीयत खराब होगा तो एयर एम्बुलेंस लिफ्ट करके लेकर के जाएगा। आप समझ सकते हैं, गांव गरीब किसान के लिए कोई है ऐसा व्यक्ति जो यहाँ से एयर लिफ्ट होकर के मेदांता और कहीं जाए? और जिस वर्ग के लिए आप सत्ता में हैं, जिसको सहायता की ज़रूरत है, उसके लिए तो आप नहीं कर रहे हैं। यहाँ के मेडिकल कॉलेज जो पिछले बार बने हुए हैं, चाहे वो हजारीबाग का मेडिकल कॉलेज हो, चाहे यहाँ पलामू का हो, चाहे पलामू का हो, ये दुमका का हो, इन मेडिकल कॉलेजेज को स्ट्रेंथन करने के लिए, उसको चालू करने के लिए, उसमें पढ़ाई चालू करने के लिए, उसमें मेडिकल फैसिलिटी चालू करने के लिए आपका कोई नज़र नहीं है। एम्स आया है, ये आपके लिए गौरव का बात होना चाहिए, लेकिन आपकी आंखें किरकिरी बना हुआ है। एम्स तक लोगों की पहुंच कैसे हो, कैसे रोड की कनेक्टिविटी बढ़ाएं, कैसे सारे जगहों से लोगों को पटना नहीं जाना पड़े, लखनऊ नहीं जाना पड़े, दिल्ली नहीं जाना पड़े, बॉम्बे एम्स नहीं जाना पड़े, हम इसको कैसे संस्थागत को अपने राज्य सरकार के दायित्व लेकर के कर सके, ये विजन कहीं तो दिख नहीं रहा है। ये कहीं तो आप देखेंगे जब पूरे इसमें वो फोकस से कहीं बाहर है। शिक्षा के क्षेत्र में 2 साल में झारखंड का अगर हम जमीनी हकीकत तो हमारे आदिवासी दलित बच्चे, सरकारी स्कूल के बच्चे पढ़ना लिखना भूल गए। आप 44,000 शिक्षकों को टैबलेट देने की बात कर रहे हैं, ठीक है, इस आज के IT के ज़माने में आप उनको टैबलेट, लेकिन उन बच्चों का क्या होगा? उसकी पढ़ाई तो पूरी तरह से ठप हो गई है। उनके पास तो कोई मोबाइल या कोई ऐसी कोई व्यवस्था आपने खड़ी नहीं की जहाँ से बच्चे भी पढ़ लिख करके आगे बढ़ सके, या फिर इस कोरोना संकट काल में उसको तो फिर से लगता है 2 साल पीछे से उसको फिर से शून्य से या क ख ग से शुरू करना पड़ेगा। तो ये जो कमियां हैं और जो भारत सरकार ने जो शिक्षा के क्षेत्र में कोरोना के बाद जैसे टेक्नोलॉजी को मदद लेकर के आगे बढ़ाने का काम, उसके साथ अपने आप को कनेक्ट करने का जो इनको प्रयास करना चाहिए था, वो कनेक्ट करने का प्रयास कहीं दिख नहीं रहा है। तो मैं कह सकता हूँ कि ये पूरा बजट जो है वो गांव, गरीब, किसान, आदिवासी, दलित के हितार्थ नहीं है और ये कुछ लोगों को ही ध्यान में रख करके बनाया गया है, वैसे तबकों के लिए जिनको मुझे लगता है सरकार की ज़रूरत कम पड़ती है। सरकार की सबसे ज़्यादा ज़रूरत दलित, आदिवासी, वंचितों को पड़ती है, उसके लिए सरकार के पास विजन की थोड़ी सी कमी इस बजट में दिख रही है। बहुत बहुत शुक्रिया। तो बजट को विपक्ष के नज़रिए से समझने की हम कोशिश कर रहे थे। हमारे साथ थे बीजेपी के विधायक अमर कुमार बावरी। कैमरामैन संजय सिंह के साथ सुरेंद्र सोरेन, ट्राइब टीवी रांची के लिए। ᱛᱚ ᱚᱢᱚᱨ ᱠᱩᱢᱟᱨ ᱵᱟᱣᱨᱤ ᱵᱤᱫᱷᱟᱭᱚᱠ ᱜᱚᱢᱠᱮ ᱞᱟᱹᱭ ᱥᱚᱫᱚᱨᱮᱫ ᱛᱟᱦᱮᱱᱟ ᱪᱮᱫ ᱞᱮᱠᱟ ᱵᱷᱤᱡᱚᱱ ᱡᱟᱦᱟᱸ ᱢᱮᱱᱟᱜᱼᱟ, ᱥᱟᱢᱟᱝ ᱥᱮᱱ ᱠᱚᱭᱚᱜ ᱨᱮᱱᱟᱜ ᱡᱟᱦᱟᱸ ᱱᱚᱡᱚᱨ ᱢᱤᱫ ᱞᱮᱠᱟᱛᱮ ᱢᱮᱱᱟᱜᱼᱟ, ᱥᱚᱨᱠᱟᱨ ᱱᱚᱣᱟ ᱯᱩᱨᱟᱹᱣ ᱨᱮᱱᱟᱜ ᱡᱟᱦᱟᱸ ᱱᱚᱡᱚᱨ ᱢᱮᱱᱟᱜ ᱟᱠᱟᱫᱼᱟ, ᱚᱱᱟ ᱱᱤᱛᱚᱜ ᱠᱚᱢ ᱧᱮᱞᱚᱜ ᱠᱟᱱᱟ᱾ ᱟᱨ ᱱᱚᱣᱟ ᱤᱫᱤ ᱠᱟᱛᱮ ᱮᱠᱥᱠᱞᱩᱥᱤᱵᱷ ᱜᱟᱯᱟᱞᱢᱟᱨᱟᱣ ᱞᱮᱱ ᱛᱟᱦᱮᱱ ᱴᱨᱟᱭᱤᱵᱽ ᱴᱤᱵᱷᱤ ᱨᱤᱱᱤᱡ ᱨᱮᱥᱤᱰᱮᱱᱴ ᱮᱰᱤᱴᱚᱨ ᱥᱩᱨᱮᱱᱫᱨᱚ ᱥᱚᱨᱮᱱ ᱜᱚᱢᱠᱮ, ᱟᱨ ᱩᱱᱤ ᱥᱟᱞᱟᱜ ᱜᱮ ᱜᱟᱞᱢᱟᱨᱟᱣ ᱦᱩᱭᱩᱜᱼᱟ᱾ ᱟᱨ ᱩᱱᱤ ᱥᱟᱞᱟᱜ ᱜᱮ ᱥᱟᱢᱮᱞᱟᱭ ᱥᱟᱺᱦᱤᱡ ᱛᱮ ᱜᱟᱞᱢᱟᱨᱟᱣ ᱠᱟᱛᱮ ᱵᱟᱰᱟᱭ ᱦᱩᱭᱩᱜᱼᱟ ᱪᱮᱫ ᱞᱮᱠᱟ ᱦᱤᱥᱟᱹᱵ ᱛᱮ ᱱᱤᱭᱟᱹ ᱫᱷᱟᱣ ᱵᱟᱡᱮᱴ ᱟᱡ ᱮ ᱧᱮᱞᱮᱜᱼᱟ, ᱡᱟᱦᱟᱸ ᱛᱤᱱᱟᱹᱜ ᱨᱮᱸᱜᱮᱡ ᱦᱚᱲ ᱠᱚ ᱞᱟᱹᱜᱤᱫ ᱮᱢ ᱟᱠᱟᱱᱟ, ᱤᱱᱟᱹᱜ ᱡᱚᱛᱷᱟᱛᱟ ᱥᱮ ᱟᱨᱦᱚᱸ ᱰᱷᱮᱨ ᱞᱟᱹᱠᱛᱤ ᱛᱟᱦᱮᱸ ᱠᱟᱱᱟ᱾ ᱧᱮᱞ ᱟᱠᱟ ᱛᱟᱦᱮᱱ ᱯᱮ, ᱦᱩᱰᱤᱧ ᱢᱟᱪᱷᱟ ᱵᱨᱮᱠ ᱤᱧ ᱦᱟᱛᱟᱣᱮᱜᱼᱟ᱾ ᱡᱤᱨᱟᱹᱣ ᱛᱟᱭᱚᱢ ᱥᱟᱱᱟᱢ ᱠᱚᱜᱮ ᱥᱟᱹᱜᱩᱱ ᱫᱟᱨᱟᱢ᱾ ᱟᱨ ᱡᱟᱦᱟᱸ ᱞᱮᱠᱟ ᱞᱟᱹᱭ ᱞᱮᱫ ᱛᱟᱦᱮᱸᱫ, ᱤᱧ ᱥᱟᱞᱟᱜ ᱛᱮ ᱱᱤᱛᱚᱜ ᱜᱮ ᱞᱚᱜᱚᱱ ᱜᱮ ᱡᱚᱯᱲᱟᱣ ᱞᱟᱹᱜᱤᱫ ᱴᱨᱟᱭᱤᱵᱽ ᱴᱤᱵᱷᱤ ᱨᱤᱱᱤᱡ ᱨᱮᱥᱤᱰᱮᱱᱴ ᱮᱰᱤᱴᱚᱨ ᱥᱩᱨᱮᱱᱫᱨᱚ ᱥᱚᱨᱮᱱ ᱜᱚᱢᱠᱮ ᱥᱟᱢᱮᱞᱟᱭ ᱥᱟᱺᱦᱤᱡ ᱛᱮ ᱜᱟᱞᱢᱟᱨᱟᱣ ᱦᱩᱭᱩᱜᱼᱟ᱾ ᱢᱮᱱᱠᱷᱟᱱ ᱱᱤᱭᱟᱹ ᱫᱷᱟᱣ ᱵᱟᱡᱮᱴ ᱤᱫᱤ ᱠᱟᱛᱮ ᱡᱩᱫᱤ ᱧᱮᱞ ᱦᱩᱭᱩᱜ ᱠᱷᱟᱱ ᱫᱚ, ᱱᱚᱣᱟ ᱨᱮᱱᱟᱜ ᱫᱚ ᱡᱟᱦᱟᱸ ᱥᱟᱭᱤᱡᱽ ᱠᱟᱛᱷᱟ ᱞᱟᱹᱭᱮᱫ ᱛᱟᱦᱮᱱ ᱠᱚ, ᱢᱟᱨᱟᱝ ᱨᱮᱱᱟᱜ ᱠᱟᱛᱷᱟ, ᱚᱱᱟ ᱫᱚ ᱢᱟᱨᱟᱝ ᱟᱠᱟᱱ ᱜᱮᱭᱟ᱾ ᱟᱨ ᱱᱚᱣᱟ ᱵᱷᱤᱛᱨᱤ ᱨᱮ ᱡᱩᱫᱤ ᱱᱚᱣᱟ ᱢᱟᱨᱟᱝ ᱨᱮᱱᱟᱜ ᱠᱟᱛᱷᱟ ᱞᱟᱹᱭ ᱦᱩᱭᱩᱜᱼᱟ, ᱤᱱᱟᱹ ᱠᱷᱟᱱ ᱛᱤᱱ ᱡᱚᱠᱷᱚᱱ ᱢᱟᱨᱟᱝ ᱟᱠᱟᱱᱟ, ᱤᱱᱟᱹ ᱠᱷᱟᱱ ᱫᱚ ᱛᱤᱱᱟᱹᱜ ᱜᱟᱱ ᱨᱮ ᱪᱮᱫ ᱟᱨᱦᱚᱸ ᱡᱟᱹᱥᱛᱤ ᱧᱟᱢᱮᱫᱼᱟ ᱠᱚ ᱞᱟᱵᱷ, ᱚᱱᱟ ᱤᱫᱤ ᱠᱟᱛᱮᱱ ᱜᱮ ᱜᱟᱯᱟᱞᱢᱟᱨᱟᱣ ᱦᱩᱭᱩᱜᱼᱟ᱾ ᱪᱮᱫ ᱪᱮᱫ ᱨᱮᱸᱜᱮᱡ ᱦᱚᱲ ᱞᱟᱹᱜᱤᱫ ᱢᱮᱱᱟᱜᱼᱟ ᱥᱮ ᱵᱟᱝᱟ, ᱡᱟᱦᱟᱸ ᱡᱟᱦᱟᱸ ᱥᱩᱵᱤᱥᱛᱟ ᱠᱚᱨᱟᱣ ᱨᱮᱱᱟᱜ ᱠᱟᱛᱷᱟᱭ ᱢᱮᱱᱮᱫᱼᱟ, ᱚᱱᱟ ᱪᱮᱫ ᱥᱟᱹᱨᱤ ᱜᱮ ᱞᱟᱹᱜᱩ ᱞᱮᱱᱠᱷᱟᱱ ᱫᱚ ᱥᱟᱹᱨᱤ ᱛᱮᱜᱮ ᱜᱚᱲᱚ ᱠᱚ ᱧᱟᱢᱟ ᱦᱚᱲ ᱠᱚ᱾ ᱚᱠᱛᱚ ᱵᱟᱝ ᱯᱚᱞᱚᱢ ᱦᱩᱭᱩᱜᱼᱟ, ᱤᱧ ᱥᱟᱞᱟᱜ ᱛᱮ ᱡᱚᱯᱲᱟᱣ ᱟᱠᱟᱱᱟᱭ ᱥᱩᱨᱮᱱᱫᱨᱚ ᱥᱚᱨᱮᱱ ᱜᱚᱢᱠᱮ, ᱴᱨᱟᱭᱤᱵᱽ ᱴᱤᱵᱷᱤ ᱨᱤᱱᱤᱡ ᱨᱮᱥᱤᱰᱮᱱᱴ ᱮᱰᱤᱴᱚᱨ, ᱟᱨ ᱱᱚᱣᱟ ᱥᱟᱱᱟᱢᱟᱜ ᱧᱮᱞ ᱞᱮᱠᱷᱟᱱ ᱫᱚ ᱵᱟᱡᱮᱴ ᱠᱚ ᱟᱭᱢᱟ ᱥᱮᱨᱢᱟ ᱠᱷᱚᱱᱮ ᱧᱮᱞ ᱟᱹᱜᱩᱭᱮᱫᱼᱟ᱾ ᱥᱩᱨᱮᱱᱫᱨᱚ ᱜᱚᱢᱠᱮ, ᱟᱭᱢᱟ ᱥᱟᱹᱜᱩᱱ ᱫᱟᱨᱟᱢ ᱛᱮᱦᱮᱧᱟᱜ ᱜᱟᱯᱟᱞᱢᱟᱨᱟᱣ ᱛᱮ᱾ ᱥᱩᱨᱮᱱᱫᱨᱚ ᱥᱚᱨᱮᱱ ᱜᱚᱢᱠᱮ, ᱥᱟᱹᱜᱩᱱ ᱫᱟᱨᱟᱢ ᱛᱮᱦᱮᱧᱟᱜ ᱱᱚᱣᱟ ᱵᱟᱡᱮᱴ ᱫᱚᱨᱵᱟᱨ ᱛᱮ ᱟᱨ ᱵᱟᱝ ᱛᱮᱦᱮᱧᱟᱜ ᱜᱟᱯᱟᱞᱢᱟᱨᱟᱣ ᱟᱠᱷᱲᱟ ᱛᱮ ᱥᱟᱹᱜᱩᱱ ᱫᱟᱨᱟᱢ᱾ ᱦᱮᱸ, ᱟᱭᱢᱟ ᱟᱭᱢᱟ ᱥᱟᱨᱦᱟᱣ ᱚᱨᱡᱩᱱ᱾ ᱵᱟᱡᱮᱴ 2022 ᱨᱮᱭᱟᱜ ᱚᱠᱟ ᱨᱮᱭᱟᱜ ᱱᱤᱛᱮᱢ ᱮᱠᱟᱞ ᱜᱮ, ᱦᱚᱲᱮᱢ ᱞᱟᱹᱭ ᱥᱚᱫᱚᱨ ᱮᱠᱟᱞ ᱜᱮ, ᱠᱟᱱᱟ᱾ ᱥᱩᱨᱮᱱᱫᱨᱚ ᱥᱚᱨᱮᱱ ᱜᱚᱢᱠᱮ, ᱥᱩᱨᱮᱱᱫᱨᱚ ᱥᱚᱨᱮᱱ ᱜᱚᱢᱠᱮ, ᱟᱹᱰᱤ ᱞᱮᱠᱟᱱᱟᱜ ᱤᱱᱴᱟᱨᱮᱥᱴᱤᱝ ᱠᱟᱛᱷᱟ ᱠᱚ ᱦᱤᱡᱩᱜ ᱠᱟᱱᱟ᱾ ᱢᱮᱱᱠᱷᱟᱱ 1 ᱞᱟᱠᱷ ᱨᱮᱱᱟᱜ ᱡᱟᱦᱟᱸ ᱜᱟᱱᱟᱰᱮ ᱛᱟᱦᱮᱸ ᱠᱟᱱᱟ, ᱚᱱᱟ ᱫᱚ ᱱᱤᱭᱟᱹ ᱫᱷᱟᱣ ᱛᱟᱞᱚᱢ ᱯᱟᱨᱚᱢ ᱟᱠᱟᱫᱼᱟᱭ ᱡᱷᱟᱲᱠᱷᱚᱸᱰ᱾ ᱟᱨ ᱡᱩᱫᱤ ᱧᱮᱞ ᱦᱩᱭᱩᱜ ᱠᱷᱟᱱ ᱫᱚ, ᱱᱚᱣᱟ ᱫᱚ ᱥᱟᱭᱤᱡᱽ ᱨᱮᱢᱟ ᱮᱠᱥᱯᱮᱱᱥᱚᱱ ᱦᱩᱭ ᱟᱠᱟᱱᱟ, ᱥᱟᱭᱤᱡᱽ ᱢᱟᱨᱟᱝ ᱧᱚᱜ ᱟᱠᱟᱱᱟ᱾ ᱟᱨ ᱱᱚᱣᱟ ᱦᱤᱥᱟᱹᱵ ᱛᱮ ᱢᱟᱲᱟᱝ ᱡᱟᱦᱟᱸ ᱠᱩᱞᱤ ᱠᱩᱠᱞᱤ ᱨᱮ, ᱚᱱᱟ ᱨᱮᱦᱚᱸ ᱛᱮᱞᱟ ᱦᱮᱡ ᱞᱮᱱ ᱛᱟᱦᱮᱸᱫ᱾ ᱢᱮᱱᱠᱷᱟᱱ ᱟᱢ ᱪᱮᱫ ᱞᱮᱠᱟᱢ ᱟᱹᱭᱠᱟᱹᱣᱮᱫᱼᱟ, ᱱᱚᱣᱟ ᱠᱚᱨᱳᱱᱟ ᱛᱟᱭᱚᱢ ᱛᱮ ᱪᱮᱫ ᱞᱮᱠᱟᱱ ᱵᱟᱡᱮᱴ ᱠᱟᱱᱟ? ᱠᱚᱨᱳᱱᱟ ᱛᱟᱭᱚᱢ ᱛᱮ ᱱᱚᱣᱟ ᱪᱮᱫ ᱯᱨᱚᱜᱨᱮᱥᱤᱵᱷ ᱵᱟᱡᱮᱴ, ᱡᱟᱦᱟᱸ ᱠᱚ ᱢᱮᱱᱮᱫᱼᱟ ᱞᱟᱦᱟᱱᱛᱤ ᱨᱮᱱᱟᱜ ᱵᱟᱡᱮᱴ ᱠᱟᱱᱟ ᱢᱮᱱᱛᱮ ᱥᱤᱨᱟᱹ ᱢᱚᱱᱛᱨᱤ ᱦᱮᱢᱚᱱᱛ ᱥᱚᱨᱮᱱ ᱦᱚᱸᱭ ᱢᱮᱱ ᱞᱮᱫ ᱛᱟᱦᱮᱸᱫ, ᱟᱢ ᱪᱮᱫ ᱞᱮᱠᱟᱢ ᱧᱮᱞ ᱞᱮᱫᱼᱟ? ᱵᱮᱥᱚᱠ ᱱᱚᱣᱟ ᱫᱚᱵᱚᱱ ᱢᱮᱱ ᱫᱟᱲᱮᱭᱟᱜᱼᱟ, ᱱᱚᱣᱟ ᱨᱮᱫᱚ ᱡᱟᱦᱟᱱ ᱥᱚᱠ ᱥᱩᱵᱟᱹ ᱫᱚ ᱵᱟᱹᱱᱩᱜᱼᱟ᱾ ᱥᱟᱭᱤᱡᱽ ᱦᱟᱨᱟᱣ ᱠᱟᱱᱟ, ᱞᱟᱹᱴᱩ ᱠᱟᱱᱟ᱾ 90,000 ᱨᱮᱭᱟᱜ, ᱪᱟᱞᱟᱣᱮᱱ ᱵᱚᱪᱷᱚᱨ ᱨᱮᱭᱟᱜ 90-95,000 ᱛᱟᱞᱟᱨᱮ ᱛᱟᱦᱮᱸ ᱠᱟᱱᱟ᱾ ᱱᱤᱛ 1,01,101 ᱠᱟᱨᱳᱲ ᱴᱟᱠᱟ ᱨᱮᱭᱟᱜ ᱚᱠᱟ ᱱᱚᱣᱟ ᱵᱟᱡᱮᱴ ᱦᱮᱡ ᱠᱟᱱᱟ, ᱱᱚᱣᱟ ᱵᱟᱡᱮᱴ ᱨᱮ ᱡᱚᱛᱚ ᱠᱷᱚᱱ ᱢᱟᱲᱟᱝ ᱠᱟᱛᱷᱟ ᱫᱚ ᱱᱚᱣᱟ ᱠᱟᱱᱟ ᱡᱮ ᱢᱤᱫ ᱵᱟᱨ ᱜᱮ ᱱᱟᱣᱟ ᱥᱠᱤᱢ ᱦᱮᱡ ᱠᱟᱱᱟ᱾ ᱦᱟᱨ ᱵᱟᱨ ᱧᱮᱞᱚᱜ ᱠᱟᱱ ᱛᱟᱦᱮᱱᱟ ᱡᱮ ᱵᱟᱡᱮᱴ ᱡᱚᱠᱷᱚᱡ ᱯᱮᱭᱟ ᱯᱩᱱᱭᱟ ᱭᱟ 10-15 ᱴᱤ ᱱᱟᱣᱟ ᱱᱟᱣᱟ ᱵᱟᱡᱮᱴ ᱨᱮ ᱜᱷᱳᱥᱱᱟ ᱦᱩᱭᱩᱜ ᱠᱟᱱ ᱛᱟᱦᱮᱱᱟ ᱥᱚᱨᱠᱟᱨᱟᱜ᱾ ᱟᱨ ᱚᱱᱟᱨᱮ ᱢᱤᱫᱴᱮᱱ ᱟᱹᱨᱥᱤ ᱞᱮᱠᱟ ᱧᱮᱞᱚᱜ ᱠᱟᱱ ᱛᱟᱦᱮᱱᱟ, ᱵᱚᱞᱮ ᱦᱤᱡᱩᱜ ᱠᱟᱱ ᱢᱤᱫ ᱵᱚᱪᱷᱚᱨ ᱨᱮ ᱥᱚᱨᱠᱟᱨ ᱪᱮᱫ ᱞᱮᱠᱟᱭ ᱠᱟᱹᱢᱤᱭᱟ᱾ ᱢᱮᱱᱠᱷᱟᱱ ᱵᱟᱡᱮᱴ ᱨᱮᱭᱟᱜ ᱟᱠᱟᱨ ᱥᱟᱭᱤᱡᱽ ᱞᱟᱹᱴᱩ ᱠᱟᱱᱟ, ᱢᱮᱱᱠᱷᱟᱱ ᱠᱷᱚᱨᱪ ᱨᱮᱭᱟᱜ ᱠᱮᱯᱟᱥᱤᱴᱤ ᱜᱷᱚᱴᱟᱣ ᱠᱟᱱᱟ᱾ ᱱᱤᱛ ᱦᱟᱹᱵᱤᱡ ᱧᱮᱞ ᱠᱟᱱᱟ ᱡᱮ ᱪᱟᱞᱟᱣᱮᱱ ᱵᱚᱪᱷᱚᱨ ᱨᱮᱭᱟᱜ ᱵᱟᱡᱮᱴ ᱨᱮᱭᱟᱜ ᱱᱤᱛ ᱢᱟᱨᱪ ᱨᱮ ᱵᱚᱱ ᱞᱮᱵᱮᱫ ᱛᱤᱭᱳᱜ ᱠᱮᱫᱟ, ᱟᱨ ᱪᱟᱞᱟᱣᱮᱱ ᱵᱚᱪᱷᱚᱨ ᱨᱮᱭᱟᱜ ᱚᱠᱟ ᱵᱟᱡᱮᱴ ᱨᱮᱭᱟᱜ ᱯᱚᱭᱥᱟ ᱠᱚ ᱮᱢ ᱟᱠᱟᱱ ᱛᱟᱦᱮᱸᱫ, ᱚᱱᱟ ᱨᱮᱭᱟᱜ 50% ᱦᱟᱹᱵᱤᱡ ᱨᱮᱭᱟᱜ ᱠᱷᱚᱨᱪᱟ ᱦᱩᱭ ᱠᱟᱱᱟ᱾ ᱱᱚᱣᱟ ᱡᱟᱹᱨᱩᱲ ᱠᱟᱱᱟ ᱡᱮ ᱢᱩᱪᱟᱹᱫ ᱨᱮᱭᱟᱜ, ᱵᱚᱪᱷᱚᱨ ᱨᱮᱭᱟᱜ ᱢᱩᱪᱟᱹᱫ ᱨᱮ ᱛᱷᱚᱲᱟ ᱥᱯᱤᱰ ᱡᱟᱹᱥᱛᱤ ᱦᱤᱡᱩᱜ ᱠᱟᱱᱟ᱾ ᱢᱮᱱᱠᱷᱟᱱ ᱱᱚᱝᱠᱟ ᱧᱮᱞᱚᱜ ᱠᱟᱱᱟ ᱡᱮ ᱢᱟᱨᱪ ᱞᱩᱴ ᱨᱮᱭᱟᱜ ᱢᱤᱫᱴᱮᱱ ᱥᱤᱪᱩᱭᱮᱥᱚᱱ, ᱢᱤᱫᱴᱮᱱ ᱛᱟᱥᱣᱤᱨ ᱛᱮᱭᱟᱨᱚᱜ ᱠᱟᱱᱟ᱾ ᱟᱨ ᱚᱱᱟ ᱞᱟᱜᱟ ᱨᱮᱜᱮ ᱵᱤᱯᱚᱠᱥ ᱦᱚᱸ ᱱᱚᱣᱟ ᱠᱚ ᱞᱟᱹᱭ ᱥᱚᱫᱚᱨ ᱠᱮᱫᱟ ᱡᱮ ᱵᱟᱡᱮᱴ ᱰᱷᱮᱨ ᱠᱟᱱᱟ, ᱟᱪᱪᱷᱤ ᱵᱟᱛ ᱠᱟᱱᱟ, ᱥᱚᱨᱠᱟᱨ ᱡᱟᱹᱥᱛᱤ ᱠᱷᱚᱱ ᱡᱟᱹᱥᱛᱤ ᱥᱚᱨᱠᱟᱨ ᱯᱚᱭᱥᱟᱭ ᱠᱷᱚᱨᱪᱟᱭ ᱢᱟ, ᱡᱚᱱ ᱠᱟᱞᱭᱟᱱᱠᱟᱨᱤ ᱭᱳᱡᱽᱱᱟᱭ ᱟᱹᱜᱩᱭ ᱢᱟ, ᱟᱨ ᱚᱱᱟ ᱠᱚ ᱭᱳᱡᱽᱱᱟ ᱛᱮ ᱦᱚᱲ ᱠᱚ ᱜᱚᱲᱚ ᱟᱠᱚ ᱢᱟ, ᱭᱟ ᱩᱱᱠᱩ ᱞᱟᱹᱜᱤᱫ, ᱩᱱᱠᱩ ᱞᱟᱦᱟᱱᱛᱤ ᱠᱚ ᱞᱟᱹᱜᱤᱫ, ᱩᱱᱠᱩ ᱞᱟᱹᱜᱤᱫ ᱟᱜᱟᱨ ᱭᱳᱡᱽᱱᱟᱭ ᱟᱹᱜᱩᱭᱮᱫ ᱠᱟᱱᱟ ᱟᱨ ᱚᱱᱟ ᱞᱟᱹᱜᱤᱫ ᱯᱚᱭᱥᱟ ᱨᱮᱭᱟᱜ ᱯᱨᱟᱣᱫᱷᱟᱱ ᱮᱫ ᱠᱟᱱ ᱠᱷᱟᱱ ᱫᱚ ᱠᱳᱭ ᱵᱟᱹᱲᱤ ᱢᱩᱥᱠᱤᱞ ᱵᱟᱛ ᱵᱟᱝ ᱠᱟᱱᱟ, ᱟᱨ ᱡᱟᱦᱟᱱ ᱱᱚᱣᱟ ᱨᱮᱭᱟᱜ ᱚᱠᱛᱟ ᱪᱤᱱᱛᱟᱹ ᱨᱮᱭᱟᱜ᱾ ᱢᱮᱱᱠᱷᱟᱱ ᱵᱟᱡᱮᱴ ᱨᱮᱭᱟᱜ ᱚᱠᱟ ᱯᱚᱭᱥᱟ ᱫᱚᱦᱚ ᱟᱠᱟᱱᱟ, ᱚᱱᱟ ᱯᱚᱭᱥᱟ ᱠᱷᱚᱨᱪᱟ ᱨᱮ ᱛᱟᱭᱚᱢ ᱟᱠᱟᱱᱟ᱾ ᱱᱟ ᱥᱤᱨᱯ ᱠᱷᱚᱨᱪᱟ ᱨᱮ, ᱵᱚᱞᱠᱤ ᱨᱮᱵᱷᱮᱱᱭᱩ ᱠᱟᱞᱮᱠᱥᱚᱱ ᱨᱮ, ᱴᱮᱠᱥ ᱠᱟᱞᱮᱠᱥᱚᱱ, ᱱᱤᱛ ᱢᱟ GST ᱦᱮᱡ ᱮᱱ ᱠᱷᱟᱱ ᱢᱟ ᱟᱹᱰᱤ ᱥᱤᱢᱤᱛ ᱥᱮᱠᱴᱚᱨ ᱨᱮᱜᱮ ᱢᱮᱱᱟᱜᱼᱟ, ᱚᱠᱟ ᱫᱚ ᱥᱴᱮᱴ ᱜᱚᱵᱷᱚᱨᱱᱢᱮᱱᱴ ᱚᱱᱟ ᱨᱮᱭᱟᱜ ᱴᱮᱠᱥ ᱮ ᱠᱟᱞᱮᱠᱥᱚᱱ ᱫᱟ᱾ ᱢᱮᱱᱠᱷᱟᱱ ᱚᱱᱟ ᱥᱴᱮᱴ ᱨᱮᱭᱟᱜ ᱯᱟᱨᱴ ᱨᱮᱦᱚᱸ, ᱴᱮᱠᱥ ᱠᱟᱞᱮᱠᱥᱚᱱ ᱨᱮᱭᱟᱜ, ᱨᱮᱵᱷᱮᱱᱭᱩ ᱠᱟᱞᱮᱠᱥᱚᱱ ᱨᱮᱦᱚᱸ ᱥᱯᱤᱰ ᱭᱟ ᱴᱟᱨᱜᱮᱴ ᱠᱷᱚᱱ ᱟᱹᱰᱤ ᱛᱟᱭᱚᱢ ᱨᱮ ᱢᱮᱱᱟᱜᱼᱟ᱾ ᱢᱮᱱᱠᱷᱟᱱ ᱱᱤᱛ ᱵᱚᱱ ᱜᱟᱞᱢᱟᱨᱟᱣ ᱫᱟ ᱡᱮ ᱟᱢ ᱦᱚᱲ ᱞᱟᱹᱜᱤᱫ, ᱜᱟᱹᱨᱤᱵ ᱨᱮᱸᱜᱮᱡ ᱦᱚᱲ ᱞᱟᱹᱜᱤᱫ ᱪᱮᱫ ᱠᱚ ᱦᱩᱭ ᱠᱟᱱᱟ ᱟᱨ ᱪᱮᱫ ᱠᱚ ᱵᱷᱟᱹᱜᱤ ᱠᱟᱛᱷᱟ ᱦᱩᱭ ᱠᱟᱱᱟ, ᱚᱱᱟ ᱨᱮ ᱟᱜᱟᱨ ᱵᱚᱱ ᱜᱟᱞᱢᱟᱨᱟᱣ ᱠᱷᱟᱱ ᱛᱚ ᱡᱚᱛᱚ ᱠᱷᱚᱱ ᱢᱟᱲᱟᱝ ᱠᱟᱛᱷᱟ ᱫᱚ ᱱᱚᱣᱟ ᱧᱮᱞ ᱠᱟᱱᱟ ᱱᱚᱣᱟ ᱵᱟᱡᱮᱴ ᱨᱮ, ᱟᱨ ᱡᱚᱛᱚ ᱠᱷᱚᱱ ᱵᱷᱟᱹᱜᱤ ᱱᱚᱣᱟ ᱵᱚᱱ ᱢᱮᱱ ᱫᱟᱲᱮᱭᱟᱜᱼᱟ, ᱪᱮᱫᱟᱜ ᱡᱮ ᱨᱮᱸᱜᱮᱡ ᱦᱚᱲ ᱞᱟᱹᱜᱤᱫ ᱚᱠᱟ ᱟᱱᱟᱡᱽ ᱨᱮᱭᱟᱜ, ᱪᱟᱣᱞᱮ, ᱜᱩᱦᱩᱢ, ᱪᱤᱱᱤ ᱨᱮᱭᱟᱜ, ᱭᱟᱱᱤ ᱨᱮᱸᱜᱮᱡ ᱦᱚᱲ ᱚᱠᱟ ᱨᱟᱥᱚᱱ ᱠᱚ ᱧᱟᱢᱮᱫ ᱠᱟᱱ ᱛᱟᱦᱮᱸᱱ, ᱚᱱᱟ ᱨᱟᱥᱚᱱ ᱨᱮᱜᱮ 1 ᱴᱟᱠᱟ ᱮᱢ ᱠᱟᱛᱮ 1 ᱠᱤᱞᱳ ᱫᱟᱹᱞ ᱦᱚᱸᱠᱚ ᱦᱟᱛᱟᱣ ᱫᱟᱲᱮᱭᱟᱜᱼᱟ᱾ ᱭᱟᱱᱤ ᱱᱤᱛ, ᱞᱟᱦᱟ ᱛᱮᱫᱚ ᱮᱠᱮᱱ ᱪᱟᱣᱞᱮ ᱜᱩᱦᱩᱢ ᱠᱚ ᱧᱟᱢᱮᱫ ᱠᱟᱱ ᱛᱟᱦᱮᱱᱟ, ᱱᱤᱛ ᱫᱚ ᱫᱟᱹᱞ ᱦᱚᱸᱠᱚ ᱧᱟᱢ ᱫᱟᱲᱮᱭᱟᱜᱼᱟ᱾ ᱭᱟᱱᱤ ᱫᱟᱹᱞ ᱩᱛᱩ ᱫᱟᱠᱟ, ᱱᱤᱛ ᱫᱚ ᱩᱛᱩ ᱜᱮ ᱟᱢ ᱫᱚ ᱵᱟᱦᱨᱮ ᱥᱮᱫ ᱠᱷᱚᱱ, ᱭᱟᱱᱤ ᱥᱟᱠ ᱥᱚᱵᱽᱡᱤ ᱜᱮ ᱟᱢ ᱫᱚ ᱵᱟᱦᱨᱮ ᱥᱮᱫ ᱠᱷᱚᱱ ᱵᱮᱵᱚᱥᱛᱷᱟ ᱦᱩᱭᱩᱜ ᱛᱟᱢᱟ, ᱟᱨ ᱫᱟᱹᱞ ᱦᱚᱸ ᱥᱚᱨᱠᱟᱨᱮ ᱮᱢᱚᱜᱼᱟ᱾ ᱱᱚᱣᱟᱭ ᱜᱷᱳᱥᱱᱟ ᱠᱟᱫᱟ, ᱧᱮᱞᱟᱵᱚᱱ ᱛᱤᱥ ᱠᱷᱚᱱ ᱮᱦᱚᱵᱚᱜ ᱠᱟᱱᱟ᱾ ᱟᱨ ᱢᱤᱫᱴᱟᱝ ᱠᱟᱛᱷᱟ, ᱥᱩᱨᱮᱱᱫᱨᱚ ᱥᱚᱨᱮᱱ ᱜᱚᱢᱠᱮ, ᱟᱨ ᱢᱤᱫᱴᱟᱝ ᱠᱟᱛᱷᱟ, ᱡᱟᱦᱟᱸ ᱞᱮᱠᱟ ᱦᱤᱥᱟᱹᱵ ᱛᱮ ᱞᱟᱹᱭ ᱠᱟᱜ ᱛᱟᱦᱮᱱᱟᱭ, 100 ᱤᱭᱩᱱᱤᱴ ᱨᱮᱱᱟᱜ ᱵᱤᱡᱽᱞᱤ ᱯᱷᱨᱤ ᱠᱚ ᱧᱟᱢᱟ ᱡᱟᱦᱟᱸᱭ ᱨᱮᱸᱜᱮᱡ ᱦᱚᱲ ᱢᱮᱱᱟᱜ ᱠᱚᱣᱟ, ᱱᱚᱣᱟ ᱪᱮᱫ ᱞᱮᱠᱟᱢ ᱵᱩᱡᱷᱟᱹᱣᱮᱫᱼᱟ? ᱱᱚᱣᱟ ᱢᱤᱫᱴᱟᱝ ᱥᱟᱨᱦᱟᱣ ᱨᱮᱱᱟᱜ ᱯᱟᱹᱣᱲᱤ ᱠᱟᱱᱟ ᱥᱚᱨᱠᱟᱨ ᱯᱟᱥᱴᱟ ᱥᱮᱱ ᱠᱷᱚᱱ? ᱵᱮᱥᱟᱠ ᱥᱟᱨᱦᱟᱣ ᱨᱮᱭᱟᱜ ᱠᱟᱛᱷᱟ ᱠᱟᱱᱟ, ᱢᱮᱱᱠᱷᱟᱱ ᱥᱚᱨᱠᱟᱨ ᱵᱮᱱᱟᱣ ᱞᱟᱦᱟᱨᱮ, ᱭᱟᱱᱤ ᱤᱞᱮᱠᱥᱚᱱ ᱨᱮᱭᱟᱜ ᱢᱮᱱᱤᱯᱷᱮᱥᱴᱳ ᱨᱮ, ᱪᱩᱱᱟᱣᱤ ᱜᱷᱳᱥᱱᱟ ᱯᱚᱛᱨᱚ ᱨᱮᱦᱚᱸ ᱱᱚᱣᱟ ᱠᱟᱛᱷᱟ ᱛᱟᱦᱮᱸ ᱠᱟᱱᱟ, ᱟᱨ ᱥᱚᱨᱠᱟᱨ ᱵᱮᱱᱟᱣ ᱛᱟᱭᱚᱢ ᱦᱚᱸ ᱱᱚᱣᱟ ᱠᱟᱛᱷᱟ ᱠᱚ ᱞᱟᱹᱭ ᱤᱫᱤ ᱠᱟᱫᱟ᱾ ᱭᱟᱱᱤ 2 ᱵᱚᱪᱷᱚᱨ ᱠᱷᱚᱱ ᱡᱷᱟᱲᱠᱷᱚᱸᱰ ᱨᱮᱱ ᱦᱚᱲ ᱫᱚ ᱱᱚᱣᱟ ᱠᱟᱛᱷᱟ ᱠᱚ ᱟᱸᱡᱚᱢ ᱟᱹᱜᱩᱭᱮᱫᱟ ᱡᱮ ᱥᱚᱨᱠᱟᱨ 100 ᱤᱭᱩᱱᱤᱴ ᱵᱤᱡᱽᱞᱤ ᱯᱷᱨᱤ ᱮᱢᱟ ᱠᱚᱣᱟ᱾ ᱢᱮᱱᱠᱷᱟᱱ ᱛᱤᱦᱤᱧ ᱡᱟᱵ ᱱᱚᱣᱟ ᱨᱮᱭᱟᱜ ᱜᱷᱳᱥᱱᱟ ᱦᱩᱭᱱᱟ, ᱵᱟᱡᱮᱴ ᱨᱮ ᱜᱷᱳᱥᱱᱟ ᱦᱩᱭᱱᱟ, ᱚᱱᱟ ᱵᱟᱫ ᱯᱨᱮᱥ ᱠᱚᱱᱯᱷᱟᱨᱮᱱᱥ ᱨᱮ ᱱᱚᱣᱟ ᱠᱩᱞᱤ ᱦᱩᱭᱱᱟ ᱡᱮ ᱟᱜᱟᱨ 101 ᱤᱭᱩᱱᱤᱴ ᱟᱜᱟᱨ ᱡᱟᱦᱟᱸᱭᱟᱜ ᱦᱤᱡᱩᱜ ᱠᱟᱱ ᱠᱷᱟᱱ, ᱛᱚ ᱩᱱᱤ ᱫᱚ ᱛᱤᱱᱟᱹᱜ ᱯᱚᱭᱥᱟ ᱮᱢᱚᱜ ᱦᱩᱭᱩᱜ ᱛᱟᱭᱟ? ᱪᱮᱫ 101 ᱤᱭᱩᱱᱤᱴ ᱨᱮᱭᱟᱜ ᱯᱚᱭᱥᱟ ᱮᱢᱚᱜ ᱦᱩᱭᱩᱜ ᱛᱟᱭᱟ, ᱭᱟ ᱥᱤᱨᱯ ᱮᱠᱮᱱ 1 ᱤᱭᱩᱱᱤᱴ ᱨᱮᱭᱟᱜ ᱯᱚᱭᱥᱟ ᱦᱩᱭᱩᱜ ᱛᱟᱭᱟ, ᱮᱢᱚᱜ ᱦᱩᱭᱩᱜ ᱛᱟᱭᱟ᱾ ᱭᱟᱱᱤ ᱱᱤᱛ ᱦᱚᱸ ᱱᱤᱛ ᱥᱚᱨᱠᱟᱨ ᱱᱚᱣᱟ ᱨᱮᱭᱟᱜ ᱱᱤᱭᱚᱢᱟᱵᱚᱞᱤ, ᱱᱚᱣᱟ ᱨᱮᱭᱟᱜ ᱱᱤᱭᱚᱢ ᱵᱟᱭ ᱛᱮᱭᱟᱨ ᱠᱟᱫᱟ ᱡᱮ ᱪᱮᱫ ᱞᱮᱠᱟ ᱚᱠᱚᱭ ᱠᱚ ᱱᱚᱣᱟ ᱥᱮᱠᱴᱚᱨ ᱨᱮᱠᱚ ᱦᱤᱡᱩᱜᱼᱟ᱾ ᱦᱟᱞᱟᱸᱠᱤ ᱱᱚᱣᱟ ᱡᱟᱹᱨᱩᱲ ᱠᱟᱱᱟ ᱡᱮ 100 ᱤᱭᱩᱱᱤᱴ, ᱭᱟᱱᱤ ᱩᱱᱠᱩ BPL ᱯᱚᱨᱤᱵᱟᱨ, ᱨᱮᱸᱜᱮᱡ ᱦᱚᱲ ᱞᱟᱹᱜᱤᱫ 100 ᱤᱭᱩᱱᱤᱴ ᱯᱷᱨᱤ ᱛᱟᱦᱮᱱᱟ᱾ ᱢᱮᱱᱠᱷᱟᱱ 100 ᱤᱭᱩᱱᱤᱴ ᱠᱮ ᱵᱟᱫ ᱟᱜᱟᱨ 101 ᱤᱭᱩᱱᱤᱴ ᱦᱩᱭᱩᱜ ᱠᱟᱱᱟ ᱭᱟ 102 ᱤᱭᱩᱱᱤᱴ ᱦᱩᱭᱩᱜ ᱠᱟᱱᱟ, ᱩᱨᱡᱟ ᱵᱤᱵᱷᱟᱜᱽ ᱱᱤᱛ ᱦᱟᱹᱵᱤᱡ ᱱᱚᱣᱟ ᱨᱮᱭᱟᱜ ᱱᱤᱛᱤ ᱵᱟᱭ ᱛᱮᱭᱟᱨ ᱠᱟᱫᱟ, ᱱᱚᱣᱟ ᱨᱮᱭᱟᱜ ᱱᱤᱭᱚᱢ ᱵᱟᱭ ᱛᱮᱭᱟᱨ ᱠᱟᱫᱟ᱾ 2 ᱵᱚᱪᱷᱚᱨ ᱠᱷᱚᱱ ᱨᱚᱲ ᱤᱫᱤᱜ ᱠᱟᱱᱟ᱾ ᱟᱨ ᱱᱤᱛ ᱱᱚᱣᱟ ᱵᱟᱡᱮᱴ ᱥᱠᱤᱢ ᱨᱮ ᱱᱚᱣᱟ ᱨᱮᱭᱟᱜ ᱜᱷᱳᱥᱱᱟ ᱦᱩᱭ ᱠᱟᱱᱟ, ᱵᱟᱡᱮᱴ ᱨᱮ ᱜᱷᱳᱥᱱᱟ ᱦᱩᱭ ᱠᱟᱱᱟ, ᱢᱮᱱᱠᱷᱟᱱ ᱱᱤᱛ ᱦᱟᱹᱵᱤᱡ ᱱᱤᱭᱚᱢ ᱵᱟᱝ ᱛᱮᱭᱟᱨ ᱠᱟᱱᱟ᱾ ᱧᱮᱞ ᱢᱮ ᱛᱤᱥ ᱱᱚᱣᱟ ᱨᱮᱭᱟᱜ ᱱᱤᱭᱚᱢ ᱛᱮᱭᱟᱨᱚᱜᱼᱟ᱾ ᱚᱱᱠᱟᱜᱮ ᱯᱨᱚᱫᱷᱟᱱ ᱢᱚᱱᱛᱨᱤ ᱟᱵᱟᱥ ᱭᱳᱡᱽᱱᱟ ᱨᱮᱭᱟᱜ, ᱯᱨᱚᱫᱷᱟᱱ ᱢᱚᱱᱛᱨᱤ ᱟᱵᱟᱥ ᱭᱳᱡᱽᱱᱟ ᱨᱮ ᱱᱤᱛ ᱥᱚᱨᱠᱟᱨ ᱦᱚᱸ 50,000 ᱴᱟᱠᱟ ᱟᱡ ᱥᱮᱫ ᱠᱷᱚᱱ ᱜᱚᱲᱚᱭ ᱮᱢᱚᱜᱼᱟ᱾ ᱭᱟᱱᱤ ᱥᱟᱦᱨᱤ ᱠᱷᱮᱛᱨᱚ ᱨᱮ 3.5 ᱞᱟᱠᱷ ᱴᱟᱠᱟ ᱞᱮᱠᱟ ᱢᱚᱴᱟᱢᱩᱴᱤ ᱢᱮᱱᱟᱜᱼᱟ, ᱟᱨ ᱜᱨᱟᱢᱤᱱ ᱠᱷᱮᱛᱨᱚ ᱨᱮ 2.5 ᱞᱟᱠᱷ ᱞᱮᱠᱟ ᱢᱮᱱᱟᱜᱼᱟ᱾ 50,000 ᱴᱟᱠᱟ ᱢᱩᱠᱷᱭᱚᱢᱚᱱᱛᱨᱤ ᱭᱟᱱᱤ ᱡᱷᱟᱲᱠᱷᱚᱸᱰ ᱥᱚᱨᱠᱟᱨ ᱥᱮᱫ ᱠᱷᱚᱱ ᱦᱚᱸ 50,000 ᱴᱟᱠᱟ ᱜᱚᱲᱚᱭ ᱧᱟᱢᱟ᱾ ᱟᱨ ᱡᱮᱢᱚᱱ ᱚᱱᱟ ᱯᱨᱚᱫᱷᱟᱱ ᱢᱚᱱᱛᱨᱤ ᱟᱵᱟᱥ ᱭᱳᱡᱽᱱᱟ ᱨᱮ ᱛᱷᱚᱲᱟ ᱜᱟᱱ ᱞᱟᱹᱴᱩ ᱧᱚᱜ ᱚᱲᱟᱜ ᱮ ᱵᱮᱱᱟᱣ ᱫᱟᱲᱮᱭᱟᱜᱼᱟ, ᱛᱷᱚᱲᱟ ᱩᱱᱠᱩ ᱯᱚᱨᱤᱵᱟᱨ ᱨᱮᱱ ᱦᱚᱲ ᱦᱮᱞᱢᱮᱞ ᱛᱮ ᱟᱨ ᱛᱷᱚᱲᱟ ᱯᱟᱥᱱᱟᱣ ᱠᱟᱛᱮ ᱠᱚ ᱵᱮᱥ ᱛᱮᱠᱚ ᱛᱟᱦᱮᱸ ᱫᱟᱲᱮᱭᱟᱜᱼᱟ᱾ ᱱᱚᱣᱟ ᱢᱤᱫᱴᱮᱱ ᱱᱟᱣᱟ ᱜᱷᱳᱥᱱᱟ ᱦᱩᱭ ᱠᱟᱱᱟ ᱱᱚᱣᱟ 2022 ᱨᱮᱭᱟᱜ ᱵᱟᱡᱮᱴ ᱨᱮ᱾ ᱱᱚᱣᱟ 36 ᱯᱟᱱᱱᱟ ᱨᱮᱭᱟᱜ ᱵᱟᱡᱮᱴ ᱵᱷᱟᱥᱚᱱ, ᱚᱠᱟ ᱫᱚ ᱛᱮᱦᱮᱧ ᱥᱚᱫᱚᱱ ᱨᱮ ᱵᱤᱛᱛᱚ ᱢᱚᱱᱛᱨᱤ ᱨᱟᱢᱮᱥᱣᱚᱨ ᱩᱨᱟᱣ ᱮ ᱯᱟᱲᱦᱟᱣ ᱠᱮᱫ, ᱟᱜᱟᱨ ᱱᱚᱣᱟ ᱨᱮᱭᱟᱜ ᱟᱜᱟᱨ ᱠᱩᱪ ᱱᱟᱣᱟ ᱠᱟᱛᱷᱟ ᱵᱚᱱ ᱥᱮᱸᱫᱽᱨᱟ ᱵᱚᱱ ᱧᱮᱞ ᱧᱟᱢ ᱠᱷᱟᱱ, ᱛᱚ ᱟᱹᱰᱤ ᱠᱚᱢ ᱜᱮ ᱱᱟᱣᱟ ᱠᱟᱛᱷᱟ ᱫᱚ ᱧᱮᱞ ᱧᱟᱢᱚᱜ ᱠᱟᱱᱟ, ᱱᱟᱣᱟ ᱥᱠᱤᱢ ᱭᱟ ᱱᱟᱣᱟ ᱜᱷᱳᱥᱱᱟ ᱫᱚ ᱧᱮᱞ ᱧᱟᱢᱚᱜ ᱠᱟᱱᱟ᱾ ᱚᱱᱟ ᱵᱷᱤᱛᱤᱨ ᱨᱮ ᱡᱟᱦᱟᱸ ᱢᱤᱫᱴᱟᱝ ᱮᱭᱟᱨ ᱮᱢᱵᱩᱞᱮᱱᱥ ᱠᱟᱛᱷᱟ ᱞᱟᱹᱭ ᱠᱟᱱᱟ, ᱮᱭᱟᱨ ᱮᱢᱵᱩᱞᱮᱱᱥ ᱟᱨ ᱢᱤᱫᱴᱟᱝ ᱥᱟᱦᱮᱵᱽᱜᱚᱸᱡᱽ ᱨᱮ ᱮᱭᱟᱨᱯᱳᱨᱴ ᱨᱮᱱᱟᱜ ᱠᱟᱛᱷᱟ ᱦᱚᱸ ᱞᱟᱹᱭ ᱠᱟᱱ ᱛᱟᱦᱮᱸᱫ ᱱᱚᱣᱟ ᱵᱷᱤᱛᱤᱨ ᱨᱮ᱾ ᱢᱮᱱᱠᱷᱟᱱ ᱱᱤᱭᱟᱹ ᱱᱟᱣᱟᱱ ᱛᱟᱭᱚᱢ ᱛᱮ ᱡᱩᱫᱤ ᱨᱮᱸᱜᱮᱡ ᱦᱚᱲ ᱞᱟᱹᱜᱤᱫ ᱱᱟᱣᱟᱱᱟᱜ ᱵᱚᱱ ᱧᱮᱞ ᱠᱷᱟᱱ ᱫᱚ ᱫᱟᱹᱞ ᱟᱨ ᱱᱚᱣᱟ ᱵᱤᱡᱽᱞᱤ, ᱟᱨ ᱵᱤᱡᱽᱞᱤ ᱢᱟ ᱜᱷᱳᱥᱱᱟ ᱯᱚᱛᱨᱚ ᱨᱮ ᱛᱟᱦᱮᱸ ᱠᱟᱱ ᱛᱟᱦᱮᱸᱫ, ᱢᱮᱱᱠᱷᱟᱱ ᱡᱟᱦᱟᱸ ᱫᱟᱹᱞ ᱨᱮᱱᱟᱜ ᱠᱟᱛᱷᱟ ᱞᱟᱹᱭ ᱠᱟᱱᱟ ᱟᱨ ᱚᱱᱟ ᱥᱟᱶᱛᱮ ᱚᱱᱟ ᱥᱩᱨ ᱥᱩᱯᱩᱨ ᱚᱱᱠᱟ ᱵᱟᱝ ᱧᱮᱞᱚᱜ ᱠᱟᱱ ᱛᱟᱦᱮᱸᱫ᱾ ᱛᱚ ᱨᱳᱡᱽᱜᱟᱨ ᱤᱫᱤ ᱠᱟᱛᱮᱫ ᱡᱟᱦᱟᱸ ᱞᱮᱠᱟ ᱢᱤᱫ ᱦᱤᱥᱟᱹᱵ ᱛᱮ ᱟᱸᱥ ᱛᱟᱦᱮᱸ ᱠᱟᱱ ᱛᱟᱦᱮᱸᱫ, ᱚᱱᱮ ᱚᱱᱟ ᱢᱤᱫᱴᱟᱝ, ᱚᱱᱟ ᱠᱚ ᱤᱫᱤ ᱠᱟᱛᱮᱫ ᱠᱟᱹᱡ ᱛᱟᱞᱟᱝ ᱟᱢ ᱥᱟᱞᱟᱜ ᱜᱟᱞᱢᱟᱨᱟᱣ ᱥᱟᱱᱟᱧ ᱠᱟᱱᱟ᱾ ᱨᱳᱡᱽᱜᱟᱨ ᱤᱫᱤ ᱠᱟᱛᱮᱫ ᱪᱮᱫ ᱞᱮᱠᱟ ᱟᱢᱮᱢ ᱧᱮᱞᱮᱜᱼᱟ ᱱᱚᱣᱟ ᱵᱟᱡᱮᱴ? ᱨᱳᱡᱽᱜᱟᱨ ᱞᱟᱹᱜᱤᱫ ᱱᱤᱛ ᱥᱚᱨᱠᱟᱨ ᱥᱮᱫ ᱠᱷᱚᱱ ᱥᱚᱫᱚᱱ ᱨᱮ ᱞᱟᱜᱟᱛᱟᱨ ᱠᱚ ᱥᱟᱣᱟᱞ ᱠᱚ ᱠᱩᱞᱤ ᱤᱫᱤ ᱠᱟᱱᱟ, ᱞᱟᱜᱟᱛᱟᱨ ᱥᱚᱨᱠᱟᱨᱟᱜ ᱡᱟᱣᱟᱵ ᱦᱚᱸ ᱦᱤᱡᱩᱜ ᱠᱟᱱᱟ, ᱢᱮᱱᱠᱷᱟᱱ ᱚᱱᱟ ᱡᱟᱣᱟᱵ ᱥᱚᱱᱛᱳᱥᱯᱨᱚᱫ ᱵᱟᱹᱱᱩᱜᱼᱟ, ᱥᱚᱱᱛᱳᱥᱡᱚᱱᱚᱠ ᱵᱟᱹᱱᱩᱜᱼᱟ᱾ ᱛᱮᱦᱮᱧ ᱡᱷᱟᱲᱠᱷᱚᱸᱰ ᱢᱩᱠᱛᱤ ᱢᱳᱨᱪᱟ ᱨᱮᱱ ᱠᱚᱝᱜᱨᱮᱥ ᱨᱮᱱ, ᱭᱟᱱᱤ ᱥᱚᱛᱛᱟ ᱯᱚᱠᱷ ᱨᱮᱱ, ᱨᱩᱞᱤᱝ ᱯᱟᱨᱴᱤ ᱨᱮᱱ ᱵᱤᱫᱷᱟᱭᱚᱠ ᱵᱤᱫᱷᱟᱱᱥᱚᱵᱷᱟ ᱨᱮᱭᱟᱜ ᱥᱚᱫᱚᱱ ᱨᱮ ᱮᱦᱚᱵᱚᱜ, ᱥᱚᱛᱨᱚ ᱨᱮᱭᱟᱜ ᱥᱚᱢᱚᱭ ᱮᱦᱚᱵᱚᱜ ᱞᱟᱦᱟᱨᱮ ᱫᱩᱣᱟᱹᱨ ᱴᱷᱮᱱ ᱠᱚ ᱫᱩᱲᱩᱵ ᱮᱱᱟ᱾ ᱟᱨ ᱫᱩᱣᱟᱹᱨ ᱴᱷᱮᱱ ᱫᱩᱲᱩᱵ ᱠᱟᱛᱮ ᱱᱩᱠᱩ ᱠᱚ ᱰᱤᱢᱟᱱᱰ ᱠᱮᱫᱟ ᱡᱮ 1932 ᱭᱟ ᱚᱱᱛᱤᱢ ᱥᱟᱨᱵᱷᱮ ᱥᱮᱴᱞᱢᱮᱱᱴ ᱦᱤᱥᱟᱹᱵ ᱛᱮ ᱥᱛᱷᱟᱱᱤᱭᱚ ᱱᱤᱛᱤ, ᱱᱤᱭᱳᱡᱚᱱ ᱱᱤᱛᱤ ᱵᱮᱱᱟᱜ ᱡᱟᱹᱨᱩᱲ ᱠᱟᱱᱟ᱾ ᱟᱨ CNT SPT ᱨᱮᱭᱟᱜ ᱚᱠᱟ ᱢᱩᱞ ᱵᱷᱟᱵᱽᱱᱟ ᱠᱟᱱᱟ, ᱚᱱᱟ ᱢᱩᱞ ᱵᱷᱟᱵᱽᱱᱟ ᱥᱚᱨᱠᱟᱨ ᱯᱟᱸᱡᱟ ᱦᱩᱭᱩᱜ ᱛᱟᱭᱟ ᱟᱨ ᱚᱱᱟ ᱵᱷᱟᱵᱽᱱᱟ ᱞᱮᱠᱟ ᱛᱮᱜᱮ ᱠᱟᱹᱢᱤ ᱦᱩᱭᱩᱜ ᱛᱟᱭᱟ᱾ ᱱᱚᱣᱟ ᱠᱚ ᱞᱟᱹᱜᱤᱫ ᱠᱚ ᱟᱱᱫᱳᱞᱚᱱ ᱠᱮᱫᱟ ᱠᱚ, ᱯᱨᱚᱫᱚᱨᱥᱚᱱ ᱠᱮᱫᱟ ᱠᱚ᱾ ᱟᱨ ᱱᱩᱠᱩ ᱦᱚᱸ ᱟᱠᱚ ᱥᱮᱫ ᱠᱷᱚᱱ ᱱᱚᱣᱟ ᱜᱮᱠᱚ ᱞᱟᱹᱭ ᱥᱚᱫᱚᱨ ᱮᱫᱟ ᱡᱮ ᱩᱥᱟᱹᱨᱟ ᱛᱮ ᱩᱥᱟᱹᱨᱟ ᱥᱛᱷᱟᱱᱤᱭᱚ ᱱᱤᱛᱤ ᱵᱮᱱᱟᱣ ᱡᱟᱹᱨᱩᱲ ᱠᱟᱱᱟ᱾ ᱟᱜᱟᱨ ᱛᱤᱱ ᱦᱟᱹᱵᱤᱡ ᱥᱛᱷᱟᱱᱤᱭᱚ ᱱᱤᱛᱤ ᱵᱟᱝ ᱦᱤᱡᱩᱜ ᱠᱟᱱᱟ, ᱩᱱ ᱦᱟᱹᱵᱤᱡ ᱯᱟᱥᱮᱡ ᱱᱤᱭᱩᱠᱛᱤ ᱨᱮᱭᱟᱜ ᱯᱨᱚᱠᱨᱤᱭᱟ ᱦᱚᱸ ᱵᱟᱝ ᱮᱦᱚᱵ ᱫᱟᱲᱮᱭᱟᱜᱼᱟ ᱵᱮᱥ ᱛᱮ᱾ ᱦᱟᱞᱟᱝᱠᱤ ᱠᱩᱪ ᱵᱷᱮᱠᱮᱱᱥᱤᱡ ᱣᱟᱜᱮᱨᱟ ᱩᱰᱩᱠ ᱟᱠᱟᱱᱟ, ᱥᱚᱪᱤᱵᱟᱞᱚᱭ ᱨᱮᱭᱟᱜ ᱵᱷᱮᱠᱮᱱᱥᱤ ᱩᱰᱩᱠ ᱠᱟᱱᱟ, JSSC ᱨᱮᱭᱟᱜ ᱦᱚᱸ ᱢᱤᱫ ᱵᱟᱨ ᱨᱮᱭᱟᱜ ᱮᱠᱡᱟᱢ ᱨᱮᱭᱟᱜ ᱵᱷᱮᱠᱮᱱᱥᱤ ᱠᱚ ᱩᱰᱩᱠ ᱠᱟᱱᱟ᱾ ᱢᱮᱱᱠᱷᱟᱱ ᱥᱛᱷᱟᱱᱤᱭᱚ ᱱᱤᱛᱤ ᱵᱟᱝ ᱵᱮᱱᱟᱣ ᱦᱟᱹᱵᱤᱡ ᱚᱱᱟ ᱱᱤᱭᱩᱠᱛᱤ ᱯᱨᱚᱠᱨᱤᱭᱟ ᱦᱚᱸ ᱯᱨᱚᱵᱷᱟᱵᱤᱛ ᱛᱟᱦᱮᱱᱟ᱾ ᱟᱨ ᱵᱤᱫᱷᱟᱱ ᱥᱚᱵᱷᱟ ᱨᱮᱱ ᱥᱚᱛᱛᱟ ᱯᱚᱠᱷ ᱨᱮᱱ ᱵᱤᱫᱷᱟᱭᱚᱠ ᱦᱚᱸ ᱱᱚᱣᱟ ᱠᱚ ᱰᱤᱢᱟᱱᱰ ᱠᱟᱱᱟ ᱡᱮ ᱛᱤᱱ ᱦᱟᱹᱵᱤᱡ ᱱᱤᱛᱤ ᱵᱟᱝ ᱵᱮᱱᱟᱜ ᱠᱟᱱᱟ, ᱩᱱ ᱦᱟᱹᱵᱤᱡ ᱱᱤᱭᱳᱡᱚᱱ ᱵᱟᱝ ᱦᱩᱭᱩᱜ ᱫᱚᱨᱠᱟᱨ ᱠᱟᱱᱟ᱾ ᱟᱜᱟᱨ ᱱᱤᱭᱳᱡᱚᱱ ᱱᱤᱛᱤ ᱵᱟᱝ ᱵᱮᱱᱟᱣ ᱞᱮᱱᱠᱷᱟᱱ ᱟᱨ ᱵᱮᱜᱚᱨ ᱱᱤᱛᱤ ᱛᱮ ᱟᱜᱟᱨ ᱱᱤᱭᱳᱡᱚᱱ ᱦᱩᱭᱩᱜ ᱠᱷᱟᱱ, ᱛᱚᱵᱮ ᱱᱚᱰᱮ ᱨᱮᱱ ᱦᱚᱲ, ᱡᱷᱟᱲᱠᱷᱚᱸᱰ ᱨᱮᱱ ᱦᱚᱲ, ᱡᱷᱟᱲᱠᱷᱚᱸᱰᱤ ᱦᱚᱲ ᱠᱚ ᱴᱷᱚᱠ ᱦᱚᱪᱚᱜᱼᱟ ᱠᱚ, ᱯᱟᱹᱥᱩᱲᱚᱜᱼᱟ ᱠᱚ᱾ ᱚᱱᱟ ᱥᱟᱶ ᱥᱟᱶᱛᱮ ᱡᱩᱫᱤ ᱧᱮᱞ ᱦᱩᱭᱩᱜᱼᱟ, ᱥᱣᱟᱥᱛᱷ ᱵᱤᱵᱷᱟᱜᱽ, ᱦᱚᱲᱢᱚ ᱵᱩᱜᱤ ᱡᱩᱫᱟᱹ ᱨᱮ 27%, ᱡᱟᱦᱟᱸ ᱠᱚ ᱢᱮᱱᱟ ᱧᱩ ᱫᱟᱜ, ᱵᱩᱱᱤᱭᱟᱹᱫᱤ ᱥᱩᱵᱤᱫᱷᱟ ᱠᱟᱛᱷᱟᱧ ᱞᱟᱹᱭᱮᱜᱼᱟ, ᱥᱟᱢᱟᱡᱤᱠ ᱡᱟᱦᱟᱸ ᱢᱤᱫ ᱦᱤᱥᱟᱹᱵ ᱛᱮ ᱟᱵᱚᱱᱴᱚᱱ ᱦᱩᱭ ᱠᱟᱱᱟ, ᱚᱱᱟ ᱨᱮ ᱡᱟᱦᱟᱸ ᱧᱩ ᱫᱟᱜ ᱨᱮᱱᱟᱜ ᱢᱟᱱᱮ ᱚᱸᱰᱮ 20%, ᱡᱟᱦᱟᱸ ᱮᱡᱩᱠᱮᱥᱚᱱ ᱨᱮ ᱚᱞ ᱯᱟᱲᱦᱟᱣ ᱞᱟᱹᱜᱤᱫ ᱛᱮ 6.5%, ᱟᱨ ᱚᱱᱟ ᱥᱟᱶᱛᱮ ᱡᱟᱦᱟᱸ ᱠᱷᱟᱫᱽᱭᱚ ᱵᱤᱛᱚᱨᱚᱱ ᱨᱮ 21%᱾ ᱢᱮᱱᱠᱷᱟᱱ ᱱᱚᱣᱟ ᱡᱟᱭᱜᱟ ᱨᱮ ᱮᱡᱩᱠᱮᱥᱚᱱ ᱤᱫᱤ ᱠᱟᱛᱮ ᱛᱤᱦᱤᱧ ᱡᱚᱠᱷᱚᱱ ᱯᱨᱮᱥ ᱠᱚᱱᱯᱷᱟᱨᱮᱱᱥ ᱨᱮᱜᱮ ᱠᱩᱞᱤ ᱞᱮᱫᱮ ᱛᱟᱦᱮᱱᱟ ᱡᱟᱦᱟᱸᱭ ᱯᱷᱟᱭᱱᱟᱱᱥ ᱢᱤᱱᱤᱥᱴᱟᱨ ᱨᱟᱢᱮᱥᱣᱚᱨ ᱳᱨᱟᱸᱣ ᱜᱚᱢᱠᱮ, ᱤᱱᱟᱹ ᱚᱠᱛᱚ ᱨᱮ ᱢᱮᱱ ᱞᱮᱫ ᱛᱟᱦᱮᱱᱟᱭ, ᱱᱚᱣᱟ ᱫᱚ ᱢᱟᱲᱟᱝ ᱠᱷᱚᱱ ᱦᱮᱡ ᱦᱩᱭᱩᱜ ᱠᱟᱱᱟ, ᱚᱱᱟ ᱠᱷᱟᱹᱛᱤᱨ ᱛᱮ ᱱᱤᱛᱚᱜ ᱡᱷᱚᱛᱚ ᱛᱮ ᱢᱮᱥᱟ ᱞᱮᱠᱷᱟᱱ ᱢᱟᱲᱟᱝᱟᱜ 8% ᱡᱟᱦᱟᱸ ᱢᱮᱱᱟᱜ ᱟᱠᱟᱫᱼᱟ, ᱤᱱᱟᱹ ᱠᱷᱟᱱ ᱫᱚ 13.5%, 5, 6% ᱟᱨᱟᱣᱩᱱᱰ ᱜᱟᱱ ᱦᱤᱡᱩᱜ ᱠᱟᱱᱟ᱾ ᱤᱱᱟᱹ ᱠᱷᱟᱱ ᱫᱚ ᱚᱱᱟ ᱦᱤᱥᱟᱹᱵ ᱛᱮ ᱮᱡᱩᱠᱮᱥᱚᱱ ᱦᱚᱸ ᱴᱷᱤᱠ ᱜᱮᱭᱟ᱾ ᱛᱚ ᱱᱚᱣᱟ ᱡᱟᱦᱟᱸ ᱦᱤᱥᱟᱹᱵ ᱛᱮ ᱱᱚᱣᱟ ᱡᱟᱦᱟᱸ ᱠᱟᱹᱡ ᱛᱟᱞᱟᱝ ᱡᱟᱦᱟᱸ ᱠᱷᱚᱨᱪᱟ ᱨᱮᱱᱟᱜ ᱠᱟᱛᱷᱟ ᱞᱟᱹᱭ ᱦᱩᱭᱩᱜ ᱠᱟᱱᱟ, ᱱᱚᱣᱟ ᱠᱚ ᱦᱚᱛᱮᱡ ᱛᱮ ᱦᱚᱲ ᱠᱚ ᱞᱟᱹᱜᱤᱫ ᱛᱮ ᱛᱤᱱᱟᱹᱜ ᱥᱩᱵᱤᱫᱷᱟ? ᱟᱨ ᱢᱤᱫᱴᱟᱝ ᱠᱟᱛᱷᱟ, ᱡᱟᱦᱟᱸ ᱡᱤᱨᱳ ᱰᱨᱚᱯ ᱟᱣᱩᱴ ᱠᱟᱛᱷᱟ ᱢᱮᱱᱮᱜᱼᱟ ᱠᱚ, ᱡᱟᱦᱟᱸ ᱡᱤᱨᱳ ᱰᱨᱚᱯ ᱟᱣᱩᱴ ᱠᱟᱛᱷᱟ ᱛᱮᱦᱮᱧ ᱦᱚᱸ ᱞᱟᱹᱭ ᱞᱮᱱ ᱛᱟᱦᱮᱸᱫ, ᱜᱤᱫᱽᱨᱟᱹ ᱠᱚᱣᱟᱜ ᱯᱟᱲᱦᱟᱣ ᱟᱹᱛᱩ ᱫᱤᱥᱚᱢ ᱠᱚᱨᱮ ᱱᱚᱣᱟ ᱞᱟᱹᱭ ᱠᱟᱱ ᱛᱟᱦᱮᱸᱫ, ᱱᱚᱣᱟ ᱠᱚ ᱤᱫᱤ ᱠᱟᱛᱮ ᱪᱮᱫ ᱞᱮᱠᱟᱢ ᱧᱮᱞᱟ? ᱱᱚᱣᱟ ᱵᱟᱡᱮᱴ ᱦᱚᱛᱮᱡ ᱛᱮ ᱡᱟᱦᱟᱸ ᱞᱮᱠᱟ ᱥᱩᱵᱤᱫᱷᱟ ᱠᱚ ᱧᱟᱢ ᱫᱟᱲᱮᱭᱟᱜᱼᱟ? ᱯᱮᱭᱡᱚᱞ, ᱧᱩ ᱫᱟᱜ ᱞᱟᱹᱜᱤᱫ ᱠᱷᱚᱱ, ᱚᱸᱰᱮ ᱠᱷᱚᱱ ᱠᱟᱛᱷᱟ ᱞᱟᱝ ᱮᱦᱚᱵ ᱠᱟᱫᱟ, ᱚᱸᱰᱮ ᱠᱷᱚᱱ ᱜᱮ ᱠᱟᱛᱷᱟ ᱟᱨᱦᱚᱸᱧ ᱞᱟᱦᱟᱭᱮᱫᱟ᱾ ᱮᱠᱟᱞ᱾ 2022-23 ᱞᱟᱹᱜᱤᱫ 20% ᱰᱷᱮᱨ ᱴᱟᱠᱟ, 4054 ᱠᱟᱨᱳᱲ 40 ᱞᱟᱠᱷ ᱴᱟᱠᱟ ᱵᱟᱡᱮᱴ ᱨᱮᱠᱚ ᱯᱨᱚᱥᱛᱟᱵᱤᱛ ᱠᱟᱫᱟ᱾ ᱥᱚᱨᱠᱟᱨᱟᱜ ᱞᱚᱠష్ᱭᱚ ᱠᱟᱱᱟ ᱡᱮ ᱡᱚᱛᱚ ᱚᱲᱟᱜ ᱨᱮ ᱱᱚᱞ ᱛᱮ ᱥᱩᱫᱽᱫᱷ ᱯᱮᱭᱡᱚᱞ ᱪᱟᱞᱟᱜ, ᱱᱚᱣᱟ ᱞᱚᱠᱥᱤᱛ ᱢᱮᱱᱟᱜᱼᱟ᱾ ᱟᱨ ᱠᱮᱱᱫᱨᱚ ᱨᱮᱭᱟᱜ ᱦᱚᱸ ᱱᱚᱣᱟ ᱨᱮ ᱜᱚᱲᱚ ᱥᱚᱯᱚᱦᱚᱫ ᱢᱮᱱᱟᱜᱼᱟ᱾ ᱟᱨ ᱥᱟᱦᱮᱵᱽᱜᱚᱸᱡᱽ, ᱜᱳᱰᱰᱟ, ᱫᱩᱢᱠᱟ ᱟᱨ ᱯᱟᱠᱩᱲ, ᱯᱩᱱᱭᱟ ᱰᱤᱥᱴᱨᱤᱠᱴ ᱨᱮ ᱜᱟᱝᱜᱟ ᱜᱟᱰᱟ ᱠᱷᱚᱱ ᱫᱟᱜ ᱱᱚᱞ ᱛᱮ, ᱯᱟᱭᱤᱯ ᱛᱮ ᱚᱲᱟᱜ ᱦᱟᱹᱵᱤᱡ ᱥᱮᱴᱮᱨᱚᱜ, ᱧᱩᱭ ᱫᱟᱜ ᱥᱮᱴᱮᱨᱚᱜ, ᱱᱚᱣᱟ ᱞᱟᱹᱜᱤᱫ ᱥᱚᱨᱠᱟᱨᱮ ᱠᱟᱹᱢᱤ ᱠᱟᱱᱟ ᱟᱨ ᱠᱟᱹᱢᱤ ᱮᱦᱚᱵ ᱮᱫᱟ᱾ ᱱᱚᱣᱟ ᱨᱮᱭᱟᱜ ᱜᱷᱳᱥᱱᱟ ᱦᱚᱸ ᱱᱚᱣᱟ ᱵᱟᱡᱮᱴ ᱨᱮ 2022 ᱨᱮ ᱦᱩᱭ ᱠᱟᱱᱟ᱾ ᱡᱟᱦᱟᱸ ᱛᱟᱠ ᱰᱨᱚᱯ ᱟᱣᱩᱴ ᱨᱮᱭᱟᱜ ᱢᱟᱢᱞᱟ ᱠᱟᱱᱟ, ᱥᱠᱩᱞ ᱥᱤᱠᱥᱟ ᱨᱮᱭᱟᱜ, ᱚᱱᱟ ᱨᱮ ᱟᱜᱟᱨ ᱞᱟᱝ ᱧᱮᱞ ᱠᱷᱟᱱ, ᱛᱚ ᱡᱟᱦᱟᱱ ᱱᱟᱣᱟ ᱜᱷᱳᱥᱱᱟ ᱵᱟᱝ ᱦᱩᱭ ᱠᱟᱱᱟ᱾ ᱱᱚᱣᱟ ᱤᱭᱟᱹ ᱛᱮᱦᱚᱸ ᱯᱟᱥᱮᱡ ᱵᱟᱝ ᱦᱩᱭ ᱠᱟᱱᱟ, ᱪᱮᱫᱟᱜ ᱡᱮ ᱥᱠᱩᱞ ᱵᱚᱱᱫ ᱜᱮ ᱛᱟᱦᱮᱸ ᱠᱟᱱᱟ, ᱜᱤᱫᱽᱨᱟᱹ ᱠᱚ ᱰᱨᱚᱯ ᱟᱣᱩᱴ ᱠᱟᱱᱟ, ᱟᱨ ᱜᱤᱫᱽᱨᱟᱹ ᱠᱚ ᱰᱨᱚᱯ ᱟᱣᱩᱴ ᱠᱟᱱ ᱠᱷᱟᱱ ᱩᱱᱠᱩ ᱜᱤᱫᱽᱨᱟᱹ ᱥᱠᱩᱞ ᱠᱚ ᱨᱩᱣᱟᱹᱲ ᱦᱤᱡᱩᱜ, ᱚᱱᱟ ᱠᱚᱣᱟᱜ ᱯᱟᱲᱦᱟᱣ ᱮᱦᱚᱵᱚᱜ ᱩᱥᱟᱹᱨᱟ ᱛᱮ ᱩᱥᱟᱹᱨᱟ, ᱱᱚᱣᱟ ᱨᱮᱭᱟᱜ ᱠᱩᱨᱩᱢᱩᱴᱩ ᱱᱩᱠᱩ ᱥᱮᱫ ᱠᱷᱚᱱ ᱢᱮᱱᱟᱜᱼᱟ᱾ ᱢᱮᱱᱠᱷᱟᱱ ᱱᱚᱣᱟ ᱱᱤᱭᱟᱹ ᱞᱟᱝ ᱧᱮᱞ ᱛᱤᱭᱟᱹᱜᱟ ᱡᱮ ᱯᱟᱨᱟ ᱥᱤᱠᱥᱚᱠ ᱞᱟᱹᱜᱤᱫ ᱛᱮ ᱚᱠᱟ ᱠᱚ ᱠᱟᱹᱢᱤ ᱦᱩᱭ ᱠᱟᱱᱟ, ᱚᱱᱟ ᱠᱚ ᱱᱚᱣᱟ ᱵᱟᱡᱮᱴ ᱨᱮ ᱞᱟᱹᱭ ᱠᱟᱱᱟ, ᱱᱚᱣᱟ ᱵᱟᱡᱮᱴ ᱨᱮ ᱞᱟᱹᱭ ᱠᱟᱱᱟ ᱥᱚᱨᱠᱟᱨ ᱥᱮᱫ ᱠᱷᱚᱱ᱾ ᱟᱨ ᱨᱟᱡᱽ ᱨᱮ 1128 ᱯᱚᱧᱪᱟᱭᱮᱛ ᱡᱤᱨᱳ ᱰᱨᱚᱯ ᱟᱣᱩᱴ ᱠᱚ ᱜᱷᱳᱥᱤᱛ ᱟᱠᱟᱫ ᱛᱟᱦᱮᱱᱟ᱾ ᱟᱨ 1000 ᱟᱨᱦᱚᱸ ᱯᱚᱧᱪᱟᱭᱮᱛ ᱡᱤᱨᱳ ᱰᱨᱚᱯ ᱟᱣᱩᱴ ᱜᱷᱳᱥᱤᱛ ᱨᱮᱭᱟᱜ ᱚᱠᱟ ᱠᱚ ᱜᱷᱳᱥᱱᱟ ᱟᱠᱟᱫ ᱛᱟᱦᱮᱸᱫ, ᱜᱷᱳᱥᱱᱟ ᱟᱠᱟᱫ ᱠᱚ, 4,23,000 ᱵᱤᱫᱽᱭᱟᱨᱛᱷᱤ ᱠᱚ ᱟᱨᱦᱚᱸ ᱩᱱᱠᱩᱣᱟᱜ ᱱᱟᱢᱟᱝᱠᱚᱱ ᱠᱚ ᱫᱚᱦᱲᱟᱭᱟ᱾ ᱱᱚᱣᱟ ᱧᱮᱞ ᱟᱠᱟᱱᱟ ᱱᱚᱣᱟ ᱵᱟᱡᱮᱴ ᱨᱮᱭᱟᱜ ᱵᱷᱟᱥᱚᱱ ᱨᱮ᱾ ᱜᱚᱱᱤᱛ ᱨᱮᱭᱟᱜ ᱞᱮᱵ ᱟᱨ ᱵᱤᱜᱽᱭᱟᱱ ᱨᱮᱭᱟᱜ ᱞᱮᱵ, ᱜᱚᱱᱤᱛ ᱟᱨ ᱵᱤᱜᱽᱭᱟᱱ ᱨᱮᱭᱟᱜ ᱞᱮᱵ ᱵᱮᱱᱟᱣᱟ, ᱰᱤᱡᱤᱴᱟᱞ ᱮᱡᱩᱠᱮᱥᱚᱱ ᱨᱮ ᱞᱟᱹᱜᱤᱫ ᱛᱮ ᱥᱤᱠᱥᱚᱠ 22,000 ᱴᱮᱵ ᱠᱚ ᱮᱢᱟ ᱠᱚᱣᱟ᱾ ᱢᱮᱱᱠᱷᱟᱱ ᱥᱤᱠᱥᱚᱠ ᱠᱚ ᱮᱢᱟ ᱠᱚᱣᱟ ᱴᱮᱵ, ᱜᱤᱫᱽᱨᱟᱹ ᱪᱮᱫ ᱠᱚ ᱪᱮᱠᱟᱭᱟ? ᱜᱤᱫᱽᱨᱟᱹ ᱴᱷᱮᱱ ᱢᱟ ᱢᱳᱵᱟᱭᱤᱞ ᱵᱟᱹᱱᱩᱜᱼᱟ᱾ ᱮᱠᱟᱞ᱾ ᱱᱚᱣᱟ ᱤᱭᱟᱹ ᱛᱮᱜᱮ ᱵᱤᱯᱚᱠᱥ ᱱᱚᱣᱟ ᱨᱮ ᱠᱚ ᱢᱮᱱᱮᱫ ᱠᱟᱱ ᱛᱟᱦᱮᱱᱟ, ᱢᱟᱱᱮ ᱴᱤᱪᱟᱨ ᱢᱟ ᱵᱮᱛᱚᱱ ᱦᱚᱸᱭ ᱧᱟᱢᱮᱫ ᱠᱟᱱᱟ, ᱯᱚᱭᱥᱟ ᱦᱚᱸᱭ ᱧᱟᱢᱮᱫ ᱠᱟᱱᱟ, ᱩᱱᱤ ᱢᱟ ᱟᱡ ᱦᱚᱸ ᱢᱳᱵᱟᱭᱤᱞ, ᱥᱢᱟᱨᱴ ᱯᱷᱳᱱ ᱮ ᱦᱟᱛᱟᱣ ᱫᱟᱲᱮᱭᱟᱜᱼᱟ ᱥᱮ ᱴᱮᱵ ᱮ ᱠᱤᱨᱤᱧ ᱫᱟᱲᱮᱭᱟᱜᱼᱟ᱾ ᱢᱮᱱᱠᱷᱟᱱ ᱜᱤᱫᱽᱨᱟᱹ ᱫᱚ ᱪᱮᱫ ᱞᱮᱠᱟ ᱛᱮᱠᱚ ᱯᱟᱲᱦᱟᱣᱟ ᱟᱜᱟᱨ ᱩᱱᱠᱩ ᱴᱷᱮᱱ ᱥᱟᱫᱷᱚᱱ ᱥᱩᱵᱤᱫᱷᱟ ᱵᱟᱝ ᱛᱟᱦᱮᱱ ᱠᱷᱟᱱ? ᱚᱱᱟ ᱤᱭᱟᱹᱛᱮ ᱵᱤᱯᱚᱠᱥ ᱱᱚᱣᱟ ᱠᱚ ᱢᱮᱱᱮᱫ ᱠᱟᱱ ᱛᱟᱦᱮᱱᱟ, ᱵᱚᱞᱮ ᱟᱹᱰᱤ ᱵᱷᱟᱹᱜᱤ ᱠᱟᱛᱷᱟ ᱠᱟᱱᱟ, ᱥᱤᱠᱥᱚᱠ, ᱴᱤᱪᱟᱨ ᱠᱚ ᱞᱮᱵ ᱠᱚ ᱮᱢᱟ ᱠᱚᱣᱟ, 42,000 ᱥᱤᱠᱥᱚᱠ ᱴᱮᱵ ᱠᱚ ᱮᱢᱟ ᱠᱚᱣᱟ, ᱢᱮᱱᱠᱷᱟᱱ ᱪᱮᱫ ᱠᱚ ᱪᱤᱠᱟᱹᱭᱟ ᱜᱤᱫᱽᱨᱟᱹ? ᱨᱟᱡᱽᱡᱚ ᱨᱮᱭᱟᱜ 84, ᱭᱟᱱᱤ 84 ᱢᱚᱰᱮᱞ ᱵᱤᱫᱽᱭᱟᱞᱚᱭ ᱨᱮ ᱱᱟᱢᱟᱝᱠᱚᱱ ᱠᱚ ᱰᱷᱮᱨ ᱠᱚ, ᱟᱨ ᱚᱸᱰᱮ ᱠᱷᱚᱱ ᱦᱳᱥᱴᱮᱞ ᱨᱮᱭᱟᱜ ᱱᱤᱨᱢᱟᱱ ᱦᱩᱭᱩᱜ, ᱦᱳᱥᱴᱮᱞ ᱵᱮᱱᱟᱣ ᱟᱨ ᱜᱟᱹᱰᱤ ᱨᱮᱭᱟᱜ ᱥᱩᱵᱤᱫᱷᱟ ᱦᱚᱸ ᱩᱱᱠᱩ ᱮᱢᱟ ᱠᱚ ᱨᱮᱭᱟᱜ ᱜᱷᱳᱥᱱᱟ ᱱᱚᱣᱟ ᱵᱟᱡᱮᱴ ᱨᱮ ᱦᱩᱭ ᱠᱟᱱᱟ᱾ 203 ᱠᱟᱥᱛᱩᱨᱵᱟ ᱜᱟᱱᱫᱷᱤ ᱵᱟᱞᱤᱠᱟ ᱵᱤᱫᱽᱭᱟᱞᱚᱭ ᱨᱮᱭᱟᱜ ᱱᱟᱢᱟᱝᱠᱚᱱ ᱞᱮᱠᱟᱛᱮ, ᱛᱤᱱᱟᱹᱜ ᱩᱱᱠᱩᱣᱟᱜ ᱱᱟᱢᱟᱝᱠᱚᱱ ᱦᱩᱭ ᱠᱟᱱᱟ, ᱩᱱᱠᱩᱣᱟᱜ ᱛᱟᱦᱮᱱ ᱞᱮᱠᱟᱛᱮ ᱪᱷᱟᱛᱨᱟᱵᱟᱥ ᱵᱟᱹᱱᱩᱜᱼᱟ, ᱭᱟᱱᱤ ᱦᱳᱥᱴᱮᱞ ᱵᱟᱹᱱᱩᱜᱼᱟ, ᱩᱱᱠᱩ ᱞᱟᱹᱜᱤᱫ ᱦᱚᱸ ᱦᱳᱥᱴᱮᱞ ᱵᱮᱱᱟᱣ ᱨᱮᱭᱟᱜ ᱜᱷᱳᱥᱱᱟ ᱦᱩᱭ ᱠᱟᱱᱟ᱾ ᱟᱨ ᱱᱚᱣᱟ ᱧᱮᱞ ᱠᱟᱱᱟ ᱡᱮ ᱵᱟᱡᱮᱴ ᱞᱟᱹᱜᱤᱫ ᱛᱮ 11,660 ᱠᱟᱨᱳᱲ ᱴᱟᱠᱟ ᱨᱮᱭᱟᱜ ᱵᱟᱡᱮᱴ ᱨᱮ ᱥᱤᱠᱪᱷᱟ ᱨᱮᱭᱟᱜ ᱠᱚ ᱯᱨᱟᱣᱫᱷᱟᱱ ᱠᱚ ᱫᱚᱦᱚ ᱠᱟᱫᱟ᱾ ᱚᱠᱟ ᱫᱚ ᱴᱳᱴᱟᱞ ᱵᱟᱡᱮᱴ ᱨᱮᱭᱟᱜ ᱛᱟᱠᱨᱤᱵᱟᱱ 6% ᱠᱟᱱᱟ᱾ 6.5% ᱮᱱᱛᱮ ᱞᱟᱹᱭ ᱠᱮᱫ ᱛᱟᱦᱮᱱ ᱠᱚ᱾ ᱮᱠᱟᱞ, ᱮᱠᱟᱞ, ᱱᱚᱣᱟ ᱠᱟᱛᱷᱟ ᱡᱟᱦᱟᱸᱢ ᱞᱟᱹᱭ ᱠᱟᱜᱼᱟ, ᱱᱚᱣᱟ ᱢᱤᱫ ᱦᱤᱥᱟᱹᱵ ᱛᱮ ᱱᱚᱣᱟ ᱟᱢ ᱡᱟᱦᱟᱸ ᱠᱟᱛᱷᱟᱢ ᱢᱮᱱᱮᱜᱼᱟ, ᱱᱚᱣᱟ ᱠᱚ ᱜᱷᱳᱥᱱᱟ ᱦᱩᱭ ᱠᱟᱱᱟ, ᱦᱩᱭᱩᱜ ᱞᱟᱹᱜᱤᱫ ᱛᱮ ᱱᱚᱣᱟ ᱠᱚ ᱥᱟᱱᱟᱢᱟᱜ ᱮᱠᱥᱤᱠᱤᱭᱩᱴ ᱞᱟᱹᱜᱤᱫ ᱛᱮ ᱚᱠᱛᱚ ᱞᱟᱹᱠᱛᱤ᱾ ᱢᱟᱲᱟᱝ ᱫᱚ ᱦᱟᱸᱜ ᱡᱟᱦᱟᱸ ᱵᱟᱡᱮᱴ ᱛᱟᱦᱮᱸ ᱠᱟᱱᱟ, ᱚᱱᱟ ᱨᱮᱱᱟᱜ ᱡᱟᱦᱟᱸ ᱯᱩᱭᱥᱟᱹ ᱠᱚ ᱩᱱ ᱡᱚᱠᱷᱚᱱ ᱟᱵᱚᱱᱴᱚᱱ ᱞᱮᱱ ᱛᱟᱦᱮᱸᱫ, ᱵᱟᱝ ᱩᱪᱷᱟᱹᱱ ᱞᱮᱱ ᱛᱟᱦᱮᱸᱫ, ᱱᱤᱱᱟᱹᱜ ᱠᱷᱚᱨᱪᱟ ᱦᱩᱭᱩᱜᱼᱟ ᱢᱮᱱᱛᱮ, ᱚᱱᱟ ᱨᱮᱱᱟᱜ 50% ᱜᱮ ᱦᱩᱭ ᱠᱟᱱᱟ, ᱱᱚᱣᱟ ᱠᱟᱛᱷᱟ ᱞᱟᱹᱭ ᱥᱚᱫᱚᱨᱮᱫ ᱛᱟᱦᱮᱱᱮᱢ ᱜᱚᱢᱠᱮ᱾ ᱱᱚᱣᱟ ᱠᱚ ᱤᱫᱤ ᱠᱟᱛᱮ ᱥᱟᱢᱮᱞᱟᱭ ᱥᱟᱺᱦᱤᱡ ᱛᱮ ᱜᱟᱞᱢᱟᱨᱟᱣ ᱦᱩᱭᱩᱜᱼᱟ, ᱟᱨ ᱚᱱᱟ ᱵᱷᱤᱛᱤᱨ ᱨᱮ ᱡᱩᱫᱤ ᱧᱮᱞ ᱦᱩᱭᱩᱜ ᱠᱷᱟᱱ ᱫᱚ ᱱᱤᱭᱟᱹ ᱛᱟᱭᱚᱢ ᱛᱮ ᱜᱟᱞᱢᱟᱨᱟᱣ ᱦᱩᱭᱩᱜᱼᱟ ᱪᱟᱥᱵᱟᱥ ᱤᱫᱤ ᱠᱟᱛᱮ, ᱪᱟᱹᱥᱤ ᱠᱚ ᱞᱟᱹᱜᱤᱫ ᱪᱮᱫ ᱢᱮᱱᱟᱜᱼᱟ᱾ ᱪᱮᱫᱟᱜ ᱥᱮ ᱪᱟᱹᱥᱤ ᱠᱚ ᱞᱟᱹᱜᱤᱫ ᱛᱮ ᱡᱟᱦᱟᱸ ᱠᱟᱛᱷᱟ ᱠᱚ ᱞᱟᱹᱭ ᱠᱟᱜᱼᱟ, ᱚᱱᱟ ᱨᱮ ᱡᱟᱦᱟᱸ ᱠᱚᱨᱯᱟᱥ ᱯᱷᱟᱱᱰ ᱨᱮᱱᱟᱜ ᱠᱟᱛᱷᱟ ᱦᱚᱸ ᱞᱟᱹᱭ ᱠᱟᱱᱟ, ᱟᱨ ᱚᱱᱟ ᱥᱟᱶᱛᱮ ᱟᱨᱦᱚᱸ ᱮᱴᱟᱜ ᱠᱟᱛᱷᱟ ᱠᱚ ᱢᱮᱱᱟᱜ ᱟᱠᱟᱫᱼᱟ᱾ ᱚᱱᱟ ᱤᱫᱤ ᱠᱟᱛᱮ ᱥᱟᱢᱮᱞᱟᱭ ᱥᱟᱺᱦᱤᱡ ᱜᱟᱞᱢᱟᱨᱟᱣ ᱦᱩᱭᱩᱜᱼᱟ, ᱟᱨ ᱥᱩᱨᱮᱱᱫᱨᱚ ᱥᱚᱨᱮᱱ ᱜᱚᱢᱠᱮ ᱥᱟᱞᱟᱜ, ᱥᱩᱨᱮᱱᱫᱨᱚ ᱜᱚᱢᱠᱮ ᱦᱚᱸ ᱤᱧ ᱥᱟᱶᱛᱮ ᱛᱟᱦᱮᱱᱟᱭ᱾ ᱦᱩᱰᱤᱧ ᱢᱟᱪᱷᱟ ᱡᱤᱨᱟᱹᱣ ᱞᱟᱹᱜᱤᱫ ᱤᱧ ᱛᱟᱦᱮᱱ ᱠᱟᱱᱟ᱾ ᱧᱮᱞ ᱟᱠᱟ ᱛᱟᱦᱮᱱ ᱯᱮ ᱛᱮᱦᱮᱧᱟᱜ ᱱᱚᱣᱟ ᱵᱟᱡᱮᱴ ᱫᱚᱨᱵᱟᱨ᱾ ᱱᱤᱭᱟᱹ ᱫᱷᱟᱣ ᱵᱟᱡᱮᱴ, ᱱᱤᱭᱟᱹ ᱫᱷᱟᱣ ᱡᱷᱟᱲᱠᱷᱚᱸᱰ ᱨᱮᱱᱟᱜ ᱵᱟᱡᱮᱴ ᱨᱮ ᱧᱮᱞ ᱦᱩᱭ ᱞᱮᱱ ᱛᱟᱦᱮᱸᱫ ease of living, ease of doing business ᱨᱮᱱᱟᱜ ᱠᱟᱛᱷᱟ ᱞᱟᱹᱭ ᱠᱟᱱ ᱛᱟᱦᱮᱸᱫ᱾ ᱟᱨ ᱱᱚᱣᱟ ᱤᱡᱽ ᱚᱯᱷ ᱞᱤᱵᱷᱤᱝ ᱟᱨ ᱰᱩᱭᱤᱝ ᱵᱤᱡᱽᱱᱮᱥ ᱤᱫᱤ ᱠᱟᱛᱮ ᱥᱴᱟᱨᱴᱟᱯ ᱨᱮᱱᱟᱜ ᱠᱟᱛᱷᱟ ᱦᱚᱸ ᱞᱟᱹᱭ ᱠᱟᱱ ᱛᱟᱦᱮᱸᱫ᱾ ᱡᱟᱦᱟᱸ ᱛᱤᱱᱟᱹᱜ ᱜᱮ ᱡᱩᱣᱟᱹᱱ ᱠᱚ ᱢᱮᱱᱟᱜ ᱠᱚᱣᱟ, ᱡᱟᱦᱟᱸᱭ ᱠᱚ ᱥᱴᱟᱨᱴᱟᱯ ᱮᱜᱼᱟ, ᱩᱱᱠᱩ ᱞᱟᱹᱜᱤᱫ ᱛᱮ 50 ᱠᱳᱴᱤ ᱴᱟᱠᱟ ᱨᱮᱱᱟᱜ ᱦᱚᱸ ᱱᱤᱭᱟᱹ ᱫᱷᱟᱣ ᱮᱞᱳᱠᱮᱥᱚᱱ ᱦᱩᱭ ᱠᱟᱱᱟ᱾ ᱱᱤᱭᱟᱹ ᱫᱷᱟᱣ ᱤᱱᱟᱹᱜ ᱴᱟᱠᱟ ᱠᱷᱚᱨᱚᱪᱚᱜᱼᱟ ᱢᱮᱱᱛᱮ ᱩᱪᱷᱟᱹᱱ ᱦᱩᱭ ᱠᱟᱱᱟ᱾ ᱢᱮᱱᱠᱷᱟᱱ ᱱᱚᱣᱟ ᱞᱟᱦᱟᱨᱮ ᱡᱟᱦᱟᱸ ᱠᱟᱛᱷᱟᱧ ᱢᱮᱱᱮᱫ ᱛᱟᱦᱮᱸᱫ, ᱪᱟᱥ ᱤᱫᱤ ᱠᱟᱛᱮ ᱪᱮᱫ ᱢᱮᱱᱟᱜᱼᱟ, ᱪᱟᱹᱥᱤ ᱠᱚ ᱞᱟᱹᱜᱤᱫ ᱪᱮᱫ ᱢᱮᱱᱟᱜᱼᱟ, ᱪᱟᱹᱥᱤ ᱠᱚ ᱞᱟᱹᱜᱤᱫ ᱞᱟᱹᱭ ᱠᱟᱱᱟ, ᱡᱟᱦᱟᱸ ᱛᱤᱱᱟᱹᱜ ᱧᱮᱞ ᱦᱩᱭᱩᱜ ᱠᱷᱟᱱ ᱫᱚ ᱩᱱᱠᱩ ᱞᱟᱹᱜᱤᱫ ᱛᱮ ᱫᱟᱜ ᱡᱟᱦᱟᱸ ᱢᱮᱱᱟᱜᱼᱟ, ᱡᱟᱦᱟᱸ ᱵᱚᱱ ᱢᱮᱱᱟ ᱤᱨᱤᱜᱮᱥᱚᱱ ᱨᱮᱱᱟᱜ ᱠᱟᱛᱷᱟ ᱢᱮᱱᱟᱜᱼᱟ, ᱢᱮᱱᱟᱜᱼᱟ, ᱚᱱᱟ ᱫᱚ ᱡᱚᱞ ᱥᱮᱪᱮᱱ ᱨᱮᱱᱟᱜ ᱠᱟᱛᱷᱟ, ᱚᱱᱟ ᱫᱚ ᱵᱟᱹᱫᱽ ᱛᱮ ᱦᱤᱡᱩᱜᱼᱟ᱾ ᱚᱱᱟ ᱠᱷᱟᱹᱛᱤᱨ ᱛᱮ ᱢᱤᱫᱴᱟᱝ ᱡᱟᱦᱟᱸ ᱯᱚᱨᱛᱚᱱ ᱱᱟᱦᱟᱜ ᱮᱛᱚᱦᱚᱵᱚᱜᱼᱟ, ᱚᱱᱟ ᱦᱚᱛᱮᱡ ᱛᱮᱦᱚᱸ ᱴᱟᱠᱟ ᱠᱷᱚᱨᱚᱪ ᱨᱮᱱᱟᱜ ᱠᱟᱛᱷᱟ ᱯᱚᱱᱚᱛ ᱥᱚᱨᱠᱟᱨᱮ ᱞᱟᱹᱭ ᱠᱟᱜᱼᱟ᱾ ᱚᱱᱟ ᱥᱟᱶᱛᱮ ᱠᱳᱞᱰ ᱥᱴᱳᱨᱮᱡᱽ ᱨᱮᱱᱟᱜ ᱠᱟᱛᱷᱟᱭ ᱞᱟᱹᱭ ᱠᱟᱜᱼᱟ᱾ ᱱᱚᱣᱟ ᱠᱚ ᱥᱟᱱᱟᱢ ᱤᱫᱤ ᱠᱟᱛᱮ ᱠᱟᱹᱡ ᱛᱟᱞᱟᱝ ᱱᱤᱛᱚᱜ ᱥᱩᱨᱮᱱᱫᱨᱚ ᱥᱚᱨᱮᱱ ᱜᱚᱢᱠᱮ ᱥᱟᱶᱛᱮ ᱜᱟᱞᱢᱟᱨᱟᱣ ᱥᱟᱱᱟᱧᱟ᱾ ᱡᱟᱦᱟᱸ ᱞᱮᱠᱟ ᱦᱤᱥᱟᱹᱵ ᱛᱮ ᱥᱩᱨᱮᱱᱫᱨᱚ ᱥᱚᱨᱮᱱ ᱜᱚᱢᱠᱮ ᱞᱟᱹᱭ ᱠᱟᱱᱟ ᱱᱚᱰᱮ, ᱡᱟᱦᱟᱸ ᱪᱟᱥᱵᱟᱥ ᱨᱮᱱᱟᱜ ᱠᱟᱛᱷᱟ, ᱚᱱᱟ ᱠᱷᱟᱹᱛᱤᱨ ᱛᱮ ᱡᱟᱦᱟᱸ 1894 ᱠᱳᱴᱤ ᱴᱟᱠᱟ ᱨᱮᱱᱟᱜ ᱠᱟᱛᱷᱟ, ᱮᱞᱳᱠᱮᱥᱚᱱ ᱨᱮᱱᱟᱜ ᱠᱟᱛᱷᱟ ᱞᱟᱹᱭ ᱦᱩᱭ ᱠᱟᱱᱟ ᱡᱚᱞ ᱥᱚᱝᱥᱟᱫᱷᱚᱱ ᱞᱟᱹᱜᱤᱫ ᱛᱮ, ᱱᱚᱣᱟ ᱪᱮᱫ ᱞᱮᱠᱟᱢ ᱧᱮᱞᱮᱜᱼᱟ? ᱟᱨ ᱤᱱᱟᱹ ᱛᱟᱭᱚᱢ ᱛᱮ ᱡᱟᱦᱟᱸ ᱠᱚᱨᱯᱟᱥ ᱯᱷᱟᱱᱰ ᱨᱮᱱᱟᱜ ᱠᱟᱛᱷᱟ ᱞᱟᱹᱭ ᱠᱟᱱᱟ, ᱟᱨ ᱚᱱᱟ ᱥᱟᱶ ᱥᱟᱶᱛᱮ ᱡᱟᱦᱟᱸ ᱞᱟᱹᱭ ᱠᱟᱱ ᱛᱟᱦᱮᱱ ᱠᱳᱞᱰ ᱥᱴᱳᱨᱮᱡᱽ ᱞᱟᱹᱜᱤᱫ ᱛᱮᱦᱚᱸ ᱥᱚᱨᱠᱟᱨ ᱱᱤᱭᱟᱹ ᱫᱷᱟᱣ 30 ᱠᱳᱴᱤ ᱴᱟᱠᱟᱭ ᱠᱷᱚᱨᱚᱪᱟ ᱢᱮᱱᱛᱮ ᱞᱟᱹᱭ ᱠᱟᱜᱼᱟᱭ᱾ ᱞᱟᱦᱟ ᱠᱷᱚᱱ ᱜᱮ ᱥᱚᱨᱠᱟᱨ ᱞᱟᱹᱭ ᱟᱹᱜᱩᱭᱮᱫ ᱠᱟᱱ ᱛᱟᱦᱮᱱᱟ ᱡᱮ ᱪᱩᱱᱟᱣᱤ ᱜᱷᱳᱥᱱᱟ ᱛᱟᱦᱮᱸ ᱠᱟᱱᱟ ᱡᱮ 50,000 ᱴᱟᱠᱟ ᱨᱮᱭᱟᱜ ᱨᱤᱱ ᱮ ᱢᱟᱯᱷᱟ᱾ ᱚᱱᱟ ᱨᱮᱭᱟᱜ ᱦᱚᱸ ᱡᱤᱠᱨ ᱱᱚᱣᱟ ᱵᱟᱡᱮᱴ ᱵᱷᱟᱥᱚᱱ ᱨᱮ ᱢᱮᱱᱟᱜᱼᱟ᱾ ᱟᱨ ᱟᱸᱠᱲᱟ ᱥᱚᱨᱠᱟᱨ ᱮ ᱯᱮᱥ ᱠᱟᱫᱟ ᱠᱤ ᱡᱷᱟᱲᱠᱷᱚᱸᱰ ᱠᱨᱤᱥᱤ ᱨᱤᱱ ᱢᱟᱯᱷᱤ ᱭᱳᱡᱽᱱᱟ ᱞᱮᱠᱟᱛᱮ, ᱱᱚᱣᱟ ᱭᱳᱡᱽᱱᱟ ᱛᱮ 2,11,530 ᱪᱟᱹᱥᱤ ᱠᱚᱣᱟᱜ ᱠᱷᱟᱛᱟ ᱨᱮ 836 ᱠᱟᱨᱳᱲ ᱴᱟᱠᱟ ᱦᱟᱥᱛᱟᱱᱛᱨᱤᱛ ᱠᱟᱱᱟ, 836 ᱠᱟᱨᱳᱲ ᱴᱟᱠᱟ ᱦᱟᱥᱛᱟᱱᱛᱨᱤᱛ ᱠᱟᱱᱟ ᱨᱤᱱ ᱢᱟᱯᱷᱤ ᱞᱟᱹᱜᱤᱫ ᱛᱮ᱾ ᱱᱚᱣᱟ ᱢᱟ ᱚᱠᱟ ᱫᱚ ᱩᱱᱠᱩᱣᱟᱜ ᱞᱟᱦᱟ ᱠᱷᱚᱱ ᱠᱟᱨᱡᱟ ᱛᱟᱦᱮᱸ ᱠᱟᱱᱟ, ᱱᱚᱣᱟ ᱠᱟᱨᱡᱟ ᱪᱟᱵᱟ ᱞᱟᱹᱜᱤᱫ ᱠᱟᱫᱟ᱾ ᱢᱮᱱᱠᱷᱟᱱ ᱱᱤᱛ ᱚᱠᱟ ᱱᱚᱣᱟ ᱵᱟᱡᱮᱴ ᱵᱷᱟᱥᱚᱱ ᱨᱮ ᱱᱟᱣᱟ ᱠᱟᱛᱷᱟ ᱧᱮᱞ ᱠᱟᱱᱟ, ᱱᱚᱣᱟ ᱱᱟᱣᱟ ᱠᱟᱛᱷᱟ ᱨᱮ ᱱᱚᱣᱟ ᱧᱮᱞ ᱠᱟᱱᱟ ᱡᱮ ᱮᱠᱟᱞ ᱜᱮ᱾ ᱠᱟᱹᱡ ᱛᱟᱞᱟᱝ ᱱᱚᱰᱮ ᱱᱮᱴᱣᱟᱨᱠ ᱨᱮ ᱮᱴᱠᱮᱴᱚᱬᱮ ᱢᱮᱱᱟᱜᱼᱟ᱾ ᱥᱩᱨᱮᱱᱫᱨᱚ ᱥᱚᱨᱮᱱ ᱜᱚᱢᱠᱮ ᱴᱷᱮᱱ ᱞᱚᱜᱚᱱᱤᱧ ᱨᱩᱣᱟᱹᱲ ᱦᱤᱡᱩᱜᱼᱟ, ᱢᱮᱱᱠᱷᱟᱱ ᱡᱟᱦᱟᱸ ᱠᱟᱛᱷᱟ ᱥᱩᱨᱮᱱᱫᱨᱚ ᱥᱚᱨᱮᱱ ᱜᱚᱢᱠᱮ ᱞᱟᱹᱭᱮᱫ ᱛᱟᱦᱮᱱᱮ, ᱡᱟᱦᱟᱸ 2,00,530 ᱪᱟᱹᱥᱤ ᱢᱮᱱᱟᱜ ᱠᱚᱣᱟ, ᱡᱟᱦᱟᱸᱭᱟᱜ ᱠᱷᱟᱛᱟ ᱛᱮ 836 ᱠᱳᱴᱤ ᱴᱟᱠᱟ, ᱟᱨ ᱡᱟᱦᱟᱸ ᱠᱟᱛᱷᱟ 5,000 ᱠᱳᱴᱤ ᱴᱟᱠᱟ ᱨᱮᱱᱟᱜ ᱡᱟᱦᱟᱸ ᱨᱤᱱ ᱢᱮᱱᱟᱜᱼᱟ, ᱚᱱᱟ ᱨᱤᱱ ᱤᱠᱟᱹ ᱠᱟᱜ ᱨᱮᱱᱟᱜ ᱠᱟᱛᱷᱟ ᱞᱟᱹᱭ ᱞᱮᱱ ᱛᱟᱦᱮᱱ ᱥᱚᱨᱠᱟᱨ ᱯᱟᱥᱴᱟ ᱥᱮᱱ ᱠᱷᱚᱱ, ᱚᱱᱟᱨᱮ ᱛᱤᱱᱟᱹᱜ ᱞᱟᱦᱟ ᱥᱮᱱ ᱪᱟᱞᱟᱣ ᱠᱟᱱᱟ? ᱟᱨ ᱡᱟᱦᱟᱸ ᱠᱟᱛᱷᱟ ᱞᱟᱹᱭᱮᱫ ᱛᱟᱦᱮᱱᱤᱧ, ᱱᱚᱣᱟ ᱫᱚ ᱡᱟᱦᱟᱸ ᱵᱟᱭᱳᱜᱮᱥ ᱨᱮᱱᱟᱜ ᱠᱟᱛᱷᱟ ᱞᱟᱹᱭ ᱦᱩᱭᱩᱜ ᱠᱟᱱ ᱛᱟᱦᱮᱱ, ᱚᱱᱟ ᱤᱫᱤ ᱠᱟᱛᱮᱫ ᱦᱚᱸ ᱢᱤᱫᱴᱟᱝ ᱯᱚᱨᱛᱚᱱ ᱨᱮᱱᱟᱜ ᱠᱟᱛᱷᱟ ᱞᱟᱹᱭ ᱦᱩᱭᱩᱜ ᱠᱟᱱᱟ, ᱡᱟᱦᱟᱸ ᱜᱟᱹᱭ ᱰᱟᱹᱝᱨᱤ ᱠᱚᱣᱟᱜ ᱜᱩᱨᱤᱡ ᱢᱮᱱᱟᱜ ᱟᱠᱟᱫ, ᱚᱱᱟ ᱠᱚᱛᱮ ᱦᱚᱸ᱾ ᱟᱨ ᱚᱱᱟ ᱥᱟᱶᱛᱮ ᱡᱩᱫᱤ ᱧᱮᱞ ᱦᱩᱭᱩᱜᱼᱟ, ᱤᱧ ᱚᱱᱟ ᱡᱚᱞ ᱱᱤᱫᱷᱤ ᱨᱮᱱᱟᱜ ᱠᱟᱛᱷᱟ, ᱡᱚᱞ ᱥᱚᱝᱥᱟᱫᱷᱚᱱ ᱨᱮᱱᱟᱜ ᱠᱟᱛᱷᱟᱧ ᱞᱟᱹᱭᱮᱫ ᱛᱟᱦᱮᱱ, ᱚᱱᱟ ᱦᱚᱛᱮᱡ ᱛᱮᱦᱚᱸ ᱴᱟᱠᱟ ᱮᱢ ᱨᱮᱱᱟᱜ ᱠᱟᱛᱷᱟ ᱞᱟᱹᱭ ᱦᱩᱭᱩᱜ ᱠᱟᱱᱟ᱾ ᱟᱨ ᱡᱟᱦᱟᱸ ᱢᱮᱜᱟ ᱯᱨᱚᱡᱮᱠᱴ ᱵᱷᱤᱛᱨᱤ ᱨᱮ 306 ᱜᱚᱴᱟᱝ ᱪᱮᱠ ᱰᱮᱢ ᱦᱚᱸ ᱵᱮᱱᱟᱣ ᱨᱮᱱᱟᱜ ᱠᱟᱛᱷᱟ ᱞᱟᱹᱭ ᱦᱩᱭᱩᱜ ᱠᱟᱱᱟ᱾ ᱱᱚᱣᱟ ᱥᱟᱱᱟᱢᱟᱜ ᱠᱟᱛᱷᱟ ᱠᱚ ᱢᱮᱱᱟᱜ ᱟᱠᱟᱫ᱾ ᱥᱩᱨᱮᱱᱫᱨᱚ ᱜᱚᱢᱠᱮ, ᱟᱢᱟᱜ ᱠᱟᱛᱷᱟ ᱠᱟᱹᱡ ᱛᱟᱞᱟᱝ ᱯᱩᱨᱟᱹᱣ ᱞᱟᱹᱜᱤᱫ ᱟᱢ ᱴᱷᱮᱱ ᱟᱨᱫᱟᱥ ᱤᱧ ᱫᱚᱦᱚᱭᱟ᱾ ᱡᱟᱦᱟᱸ ᱞᱮᱠᱟ ᱦᱤᱥᱟᱹᱵ ᱟᱢᱮᱢ ᱞᱟᱹᱭ ᱥᱚᱫᱚᱨᱮᱫ ᱛᱟᱦᱮᱱ, ᱡᱟᱦᱟᱸ ᱨᱤᱱ ᱡᱟᱦᱟᱸ ᱛᱟᱦᱮᱸ ᱠᱟᱱᱟ, ᱚᱱᱟ ᱤᱠᱟᱹ ᱨᱮᱱᱟᱜ ᱠᱟᱛᱷᱟ ᱞᱟᱹᱭ ᱦᱩᱭ ᱞᱮᱱ ᱛᱟᱦᱮᱸᱫ, ᱢᱮᱱᱠᱷᱟᱱ ᱡᱟᱦᱟᱸ 836 ᱠᱳᱴᱤ ᱴᱟᱠᱟ ᱱᱤᱛᱚᱜ ᱴᱨᱟᱱᱥᱯᱷᱟᱨ ᱟᱠᱟᱱᱟ, ᱱᱚᱣᱟ ᱵᱷᱤᱛᱤᱨ ᱨᱮ ᱡᱩᱫᱤ ᱧᱮᱞ ᱦᱩᱭᱩᱜ ᱠᱷᱟᱱ, ᱟᱨ ᱪᱮᱫ ᱞᱮᱠᱟᱢ ᱟᱹᱭᱠᱟᱹᱣᱮᱫᱼᱟ? ᱛᱟᱭᱚᱢ ᱛᱮ ᱱᱚᱣᱟ ᱡᱟᱦᱟᱸ ᱠᱚᱨᱯᱟᱥ ᱯᱷᱟᱱᱰ ᱨᱮᱱᱟᱜ ᱠᱟᱛᱷᱟᱧ ᱢᱮᱱᱮᱫ ᱛᱟᱦᱮᱸᱱ, ᱟᱨ ᱚᱱᱟ ᱛᱟᱭᱚᱢ ᱛᱮ ᱠᱳᱞᱰ ᱥᱴᱳᱨᱮᱡᱽ ᱤᱫᱤ ᱠᱟᱛᱮ ᱦᱚᱸᱧ ᱞᱟᱹᱭᱮᱫ ᱛᱟᱦᱮᱸᱱ, ᱟᱨ ᱩᱱᱠᱩ ᱟᱨ ᱮᱴᱟᱜ ᱡᱟᱦᱟᱸ ᱛᱤᱱᱟᱹᱜ ᱢᱮᱱᱟᱜ ᱠᱚᱣᱟ, ᱩᱱᱠᱩ ᱠᱚᱦᱚᱸ ᱪᱮᱫ ᱞᱮᱠᱟ ᱜᱚᱲᱚ ᱥᱚᱯᱚᱦᱚᱫ, ᱢᱮᱱᱫᱚ ᱟᱨ ᱮᱴᱟᱜ ᱪᱟᱹᱥᱤ ᱠᱚᱦᱚᱸ ᱪᱮᱫ ᱞᱮᱠᱟ ᱜᱚᱲᱚ ᱥᱚᱯᱚᱦᱚᱫ ᱨᱮᱱᱟᱜ ᱠᱟᱛᱷᱟᱭ ᱞᱟᱹᱭ ᱠᱟᱜᱼᱟ ᱯᱚᱱᱚᱛ ᱥᱚᱨᱠᱟᱨ? ᱵᱮᱥᱚᱠ, ᱱᱚᱣᱟ ᱧᱮᱞ ᱟᱠᱟᱱᱟ, ᱨᱤᱱ ᱢᱟᱯᱷᱤ ᱨᱮᱭᱟᱜ ᱠᱟᱹᱢᱤ ᱦᱩᱭᱱᱟ, ᱱᱚᱣᱟ ᱫᱚ ᱤᱛᱤᱦᱟᱥ ᱠᱚ ᱢᱮᱴᱟᱣ ᱠᱮᱫᱟ᱾ ᱱᱟᱣᱟ ᱦᱚᱨᱟᱛᱮ ᱪᱟᱹᱥᱤ ᱟᱠᱚᱣᱟᱜ ᱟᱨᱦᱚᱸ ᱟᱭ ᱵᱨᱤᱫᱷᱤ ᱞᱟᱹᱜᱤᱫ, ᱟᱠᱚᱣᱟᱜ ᱠᱟᱹᱢᱤ ᱠᱚ ᱞᱟᱦᱟᱭ ᱞᱟᱹᱜᱤᱫ ᱛᱮ ᱥᱚᱨᱠᱟᱨᱟᱜ ᱚᱠᱟ ᱱᱤᱛ ᱱᱟᱣᱟ ᱭᱳᱡᱽᱱᱟ ᱱᱚᱣᱟ ᱨᱮ ᱧᱮᱞ ᱠᱟᱱᱟ᱾ ᱱᱚᱣᱟ ᱨᱮ ᱧᱮᱞᱚᱜ ᱠᱟᱱᱟ ᱡᱮ ᱮᱜᱽᱨᱤ ᱥᱢᱟᱨᱴ ᱜᱨᱟᱢ ᱭᱳᱡᱽᱱᱟ ᱥᱚᱨᱠᱟᱨᱮ ᱮᱦᱚᱵᱟ᱾ ᱮᱜᱽᱨᱤ ᱥᱢᱟᱨᱴ ᱜᱨᱟᱢ ᱭᱳᱡᱽᱱᱟ ᱨᱮ ᱯᱟᱥᱮᱡ ᱱᱚᱣᱟ ᱨᱮ ᱟᱹᱰᱤ ᱰᱤᱴᱮᱞᱥ ᱵᱟᱹᱱᱩᱜᱼᱟ ᱵᱷᱟᱥᱚᱱ ᱨᱮ, ᱢᱮᱱᱠᱷᱟᱱ ᱱᱚᱣᱟ ᱡᱟᱹᱨᱩᱲ ᱢᱮᱱᱟᱜᱼᱟ ᱡᱮ ᱥᱢᱟᱨᱴ ᱛᱮᱜᱮ ᱱᱚᱣᱟ ᱵᱩᱡᱷᱟᱹᱜ ᱠᱟᱱᱟ ᱡᱮ ᱚᱸᱰᱮᱱ ᱠᱚ ᱪᱟᱹᱥᱤ ᱠᱚ ᱞᱟᱹᱜᱤᱫ ᱭᱟ ᱛᱚ ᱵᱤᱡᱽ ᱠᱮᱱᱫᱨᱚ ᱠᱚ ᱥᱛᱷᱟᱯᱤᱛᱟ ᱭᱟ ᱠᱳᱞᱰ ᱥᱴᱳᱨᱮᱡᱽ ᱠᱚ ᱥᱛᱷᱟᱯᱤᱛᱟ᱾ ᱟᱨ ᱱᱚᱣᱟ ᱞᱟᱹᱜᱤᱫ 100 ᱟᱛᱳ ᱠᱚ ᱵᱟᱪᱷᱱᱟᱣᱟ ᱟᱨ ᱚᱱᱟ ᱟᱛᱳ ᱞᱟᱹᱜᱤᱫ ᱫᱚ ᱵᱤᱫᱷᱟᱭᱚᱠ ᱜᱮᱠᱚ ᱚᱱᱩᱥᱚᱝᱥᱟᱭᱟ ᱟᱨ ᱵᱤᱫᱷᱟᱭᱚᱠ ᱚᱱᱩᱥᱚᱝᱥᱟ ᱛᱮᱜᱮ ᱱᱚᱣᱟ ᱮᱜᱽᱨᱤ ᱥᱢᱟᱨᱴ ᱜᱨᱟᱢ ᱭᱳᱡᱽᱱᱟ ᱮᱦᱚᱵᱚᱜᱼᱟ᱾ ᱫᱚᱥᱟᱨ ᱥᱮᱫ ᱱᱚᱣᱟ ᱧᱮᱞᱚᱜ ᱠᱟᱱᱟ ᱡᱮ ᱪᱟᱹᱥᱤ ᱠᱚ ᱥᱟᱶ ᱥᱟᱶᱛᱮ ᱚᱠᱚᱭ ᱡᱚᱛᱚ ᱠᱷᱚᱱ ᱢᱟᱲᱟᱝ ᱪᱟᱹᱱᱡᱤ ᱪᱟᱞᱟᱣᱮᱱ ᱠᱩᱪ ᱵᱚᱪᱷᱚᱨ ᱨᱮ ᱧᱮᱞ ᱟᱠᱟᱱᱟ ᱡᱮ ᱡᱷᱟᱲᱠᱷᱚᱸᱰ ᱢᱟᱪᱷᱞᱤ ᱟᱨ ᱛᱚᱣᱟ, ᱦᱟᱹᱠᱩ ᱟᱨ ᱛᱚᱣᱟ ᱱᱚᱣᱟ ᱨᱮ ᱟᱛᱢᱚᱱᱤᱨᱵᱷᱚᱨ ᱤᱫᱤᱜ ᱠᱟᱱᱟ᱾ 80 ᱞᱟᱠᱷ ᱞᱤᱴᱟᱨ ᱱᱤᱛ ᱩᱛᱯᱟᱫᱚᱱ ᱦᱩᱭᱩᱜ ᱠᱟᱱᱟ ᱯᱨᱚᱛᱤᱫᱤᱱ᱾ ᱟᱨ ᱱᱚᱣᱟ ᱨᱮᱭᱟᱜ ᱴᱟᱨᱜᱮᱴ ᱠᱚ ᱫᱚᱦᱚ ᱠᱟᱫᱟ ᱦᱤᱡᱩᱜ ᱠᱟᱱ ᱵᱚᱪᱷᱚᱨ ᱨᱮ 22-23 ᱨᱮ 85 ᱞᱟᱠᱷ ᱴᱚᱱ ᱨᱮᱭᱟᱜ ᱞᱚᱠష్ᱭᱚ ᱠᱚ ᱫᱚᱦᱚ ᱠᱟᱫᱟ᱾ ᱤᱱᱟᱹ ᱠᱟᱛᱮ 30 ᱠᱟᱨᱳᱲ ᱴᱟᱠᱟ ᱱᱚᱣᱟ ᱨᱮᱭᱟᱜ ᱵᱟᱡᱮᱴᱤᱭᱟ ᱯᱨᱟᱣᱫᱷᱟᱱ ᱠᱚ ᱟᱹᱜᱩ ᱠᱟᱫᱟ᱾ ᱱᱤᱛ ᱜᱮᱞᱟᱝ ᱢᱮᱱᱮᱫ ᱠᱟᱱ ᱛᱟᱦᱮᱱᱟ ᱡᱮ ᱯᱨᱚᱛᱮᱠ ᱡᱤᱞᱟ ᱨᱮ 5000 ᱢᱮᱴᱨᱤᱠ ᱴᱚᱱ ᱪᱷᱚᱢᱛᱟ ᱨᱮᱭᱟᱜ ᱢᱚᱰᱮᱞ ᱥᱤᱛᱜᱨᱤ ᱭᱟᱱᱤ ᱠᱳᱞᱰ ᱥᱴᱳᱨᱮᱡᱽ, ᱠᱳᱞᱰ ᱥᱴᱳᱨᱮᱡᱽ ᱨᱮᱭᱟᱜ ᱱᱤᱨᱢᱟᱱ ᱦᱩᱭᱩᱜᱼᱟ᱾ ᱚᱱᱟ ᱨᱮᱭᱟᱜ ᱦᱚᱸ 30 ᱠᱟᱨᱳᱲ ᱴᱟᱠᱟ ᱨᱮᱭᱟᱜ ᱠᱚ ᱵᱟᱡᱮᱴᱤᱭᱚ ᱯᱨᱟᱣᱫᱷᱟᱱ ᱠᱚ ᱫᱚᱦᱚ ᱠᱟᱫᱟ᱾ ᱫᱟᱜ ᱨᱮᱭᱟᱜ ᱞᱟᱝ ᱠᱟᱛᱷᱟᱭᱮᱫ ᱠᱟᱱ ᱛᱟᱦᱮᱱᱟ, ᱫᱟᱜ ᱨᱮᱭᱟᱜ ᱠᱟᱛᱷᱟ ᱡᱟᱹᱨᱩᱲ ᱜᱮᱭᱟ ᱱᱚᱣᱟ ᱤᱭᱟᱹᱛᱮ ᱡᱮ ᱢᱟᱥᱞᱤᱭᱟ ᱨᱟᱱᱮᱥᱣᱚᱨ ᱢᱮᱜᱷᱟ ᱞᱤᱯᱷᱴ ᱭᱳᱡᱽᱱᱟ ᱱᱩᱠᱩ ᱥᱣᱤᱠᱨᱤᱛ ᱠᱮᱫᱟ ᱠᱚ, ᱥᱣᱤᱠᱨᱤᱛᱤ ᱠᱚ ᱮᱢ ᱠᱮᱫᱟ᱾ ᱟᱨ ᱱᱚᱣᱟᱛᱮ ᱫᱩᱢᱠᱟ ᱡᱤᱞᱟ ᱨᱮᱭᱟᱜ ᱢᱟᱥᱞᱤᱭᱟ ᱟᱨ ᱨᱟᱱᱮᱥᱣᱚᱨ ᱯᱨᱚᱠᱷᱚᱸᱰ ᱨᱮᱭᱟᱜ ᱥᱤᱸᱪᱟᱭ ᱥᱩᱵᱤᱫᱷᱟ ᱮᱦᱚᱵᱚᱜᱼᱟ᱾ ᱟᱨ ᱱᱚᱣᱟ ᱞᱟᱹᱜᱤᱫ 1204 ᱠᱟᱨᱳᱲ ᱴᱟᱠᱟ ᱨᱮᱭᱟᱜ ᱠᱚ ᱯᱨᱟᱣᱫᱷᱟᱱ ᱠᱚ ᱫᱚᱦᱚ ᱟᱠᱟᱫᱟ᱾ ᱛᱚ ᱡᱚᱞ ᱥᱚᱝᱥᱟᱫᱷᱚᱱ ᱤᱱᱟᱹ ᱠᱟᱛᱮ ᱡᱚᱞ ᱥᱚᱝᱥᱟᱫᱷᱚᱱ ᱨᱮ ᱟᱹᱰᱤ ᱤᱢᱯᱚᱨᱴᱮᱱᱴ, ᱡᱷᱟᱲᱠᱷᱚᱸᱰ ᱨᱮᱫᱚ ᱧᱮᱞ ᱠᱟᱱᱟ ᱡᱮ ᱡᱷᱟᱲᱠᱷᱚᱸᱰ ᱨᱮᱫᱚ ᱡᱚᱛᱚ ᱠᱷᱚᱱ ᱡᱟᱹᱥᱛᱤ ᱪᱟᱹᱥᱤ ᱨᱮᱜᱮ ᱦᱚᱲ ᱱᱚᱰᱮ ᱠᱚ ᱰᱤᱯᱮᱱᱰ ᱢᱮᱱᱟᱜ ᱠᱚᱣᱟ, ᱱᱤᱨᱵᱷᱚᱨ ᱢᱮᱱᱟᱜ ᱠᱚᱣᱟ᱾ ᱟᱨ ᱪᱟᱹᱥᱤ ᱠᱚ ᱞᱟᱹᱜᱤᱫ ᱛᱮ ᱫᱟᱜ ᱨᱮᱭᱟᱜ ᱵᱮᱵᱚᱥᱛᱷᱟ ᱵᱟᱹᱱᱩᱜᱼᱟ᱾ ᱟᱜᱟᱨ ᱫᱟᱜ ᱨᱮᱭᱟᱜ ᱵᱮᱵᱚᱥᱛᱷᱟ ᱦᱩᱭ ᱞᱮᱱᱠᱷᱟᱱ ᱛᱚ ᱢᱟᱞᱴᱤ ᱠᱨᱚᱯ ᱩᱱᱠᱩ ᱠᱚ ᱪᱟᱥ ᱫᱟᱲᱮᱭᱟᱜᱼᱟ᱾ ᱥᱤᱛᱩᱝ ᱫᱤᱱ ᱨᱮ ᱥᱤᱛᱩᱝ ᱫᱤᱱ ᱨᱮᱭᱟᱜ ᱪᱟᱥ, ᱨᱮᱭᱟᱲ ᱫᱤᱱ ᱨᱮ ᱨᱮᱭᱟᱲ ᱨᱮᱭᱟᱜ ᱪᱟᱥ, ᱥᱚᱵᱽᱡᱤ ᱨᱮᱭᱟᱜ ᱪᱟᱥ, ᱭᱟᱱᱤ ᱫᱟᱜ ᱫᱤᱱ ᱦᱩᱲᱩ ᱪᱷᱟᱰᱟ ᱠᱟᱛᱮ ᱦᱚᱸ ᱮᱴᱟᱜ ᱞᱮᱠᱟᱱ ᱪᱟᱥ ᱠᱚ ᱪᱟᱥ ᱫᱟᱲᱮᱭᱟᱜᱼᱟ᱾ ᱟᱨ ᱩᱱᱠᱩ ᱯᱚᱭᱥᱟ ᱴᱟᱠᱟ ᱠᱚ ᱟᱨᱡᱟᱣ ᱫᱟᱲᱮᱭᱟᱜᱼᱟ, ᱡᱚᱢ ᱧᱩ ᱠᱚ ᱩᱰᱩᱠ ᱫᱟᱲᱮᱭᱟᱜᱼᱟ᱾ ᱱᱚᱣᱟ ᱵᱮᱵᱚᱥᱛᱷᱟ ᱮᱛᱚᱦᱚᱵ ᱠᱷᱚᱱ ᱜᱮ, ᱡᱷᱟᱲᱠᱷᱚᱸᱰ ᱵᱮᱱᱟᱣ ᱠᱷᱚᱱ ᱜᱮ ᱱᱚᱣᱟ ᱧᱮᱞ ᱠᱟᱱᱟ ᱡᱮ ᱱᱚᱰᱮ ᱠᱚ ᱪᱟᱹᱥᱤ ᱠᱚ ᱞᱟᱹᱜᱤᱫ ᱞᱟᱹᱴᱩ ᱰᱮᱢ ᱠᱮ ᱵᱟᱡᱟᱭ ᱟᱜᱟᱨ ᱪᱷᱳᱴᱟ ᱪᱷᱳᱴᱟ ᱪᱮᱠ ᱰᱮᱢ ᱠᱚᱦᱚᱸ ᱠᱚ ᱵᱮᱱᱟᱣᱮᱫ ᱠᱟᱱ ᱠᱷᱟᱱ, ᱛᱚ ᱛᱚᱵᱮ ᱱᱚᱰᱮᱱ ᱠᱚ ᱪᱟᱹᱥᱤ ᱠᱚ ᱞᱟᱹᱜᱤᱫ ᱟᱹᱰᱤ ᱵᱷᱟᱜᱮ ᱠᱟᱹᱢᱤ᱾ 306ᱴᱤ ᱪᱮᱠ ᱰᱮᱢ ᱠᱟᱛᱷᱟ ᱵᱮᱱᱟᱣ ᱨᱮᱱᱟᱜ ᱠᱟᱛᱷᱟ ᱦᱚᱸ ᱞᱟᱹᱭ ᱠᱟᱜᱼᱟ ᱠᱚ᱾ ᱱᱚᱣᱟ ᱵᱷᱤᱛᱤᱨ ᱨᱮ ᱱᱚᱜᱼᱚᱭ ᱱᱚᱣᱟ ᱥᱟᱱᱟᱢᱟᱜ ᱠᱚ ᱵᱷᱤᱛᱤᱨ ᱨᱮ ᱡᱩᱫᱤ ᱧᱮᱞ ᱦᱩᱭᱩᱜ ᱠᱷᱟᱱ ᱫᱚ ᱱᱚᱣᱟ ᱡᱟᱭᱜᱟ ᱨᱮ ᱪᱮᱫ ᱞᱮᱠᱟᱛᱮ ᱡᱩᱣᱟᱹᱱ ᱠᱚ ᱞᱟᱹᱜᱤᱫ ᱤᱡᱽ ᱚᱯᱷ ᱰᱩᱭᱤᱝ ᱵᱤᱡᱽᱱᱮᱥ ᱥᱮᱱ ᱦᱤᱲᱤᱧᱚᱜᱼᱟ, ᱱᱚᱣᱟ ᱤᱫᱤ ᱠᱟᱛᱮ ᱦᱚᱸ ᱥᱚᱨᱠᱟᱨ ᱢᱮᱱ ᱞᱮᱫ ᱛᱟᱦᱮᱱᱮ᱾ ᱱᱚᱣᱟ ᱠᱷᱟᱹᱛᱤᱨ ᱥᱴᱟᱨᱴᱟᱯ ᱡᱟᱦᱟᱸ ᱢᱮᱱᱟᱜᱼᱟ, ᱡᱟᱦᱟᱸ ᱛᱤᱱᱟᱹᱜ ᱡᱩᱣᱟᱹᱱ ᱠᱚ ᱢᱮᱱᱟᱜ ᱠᱚᱣᱟ, ᱩᱱᱠᱩ ᱠᱚ ᱥᱴᱟᱨᱴᱟᱯ ᱵᱮᱱᱟᱣ ᱥᱟᱱᱟᱭᱮᱫ ᱠᱚᱣᱟ, ᱩᱱᱠᱩ ᱠᱚ ᱞᱟᱹᱜᱤᱫ ᱛᱮ 50 ᱠᱳᱴᱤ ᱴᱟᱠᱟ ᱨᱮᱱᱟᱜ ᱮᱞᱳᱠᱮᱥᱚᱱ ᱦᱩᱭ ᱠᱟᱱᱟ ᱱᱤᱭᱟᱹ ᱫᱷᱟᱣ᱾ ᱤᱱᱟᱹᱜ ᱠᱳᱴᱤ ᱴᱟᱠᱟ ᱠᱷᱚᱨᱚᱪᱚᱜᱼᱟ ᱢᱮᱱᱛᱮ ᱩᱪᱷᱟᱹᱱ ᱟᱠᱟᱫᱼᱟᱭ ᱱᱤᱭᱟᱹ ᱫᱷᱟᱣ ᱠᱟᱹᱣᱰᱤᱭᱟᱹᱨᱤ ᱢᱚᱱᱛᱨᱤ᱾ ᱛᱚ ᱪᱮᱫ ᱞᱮᱠᱟᱢ ᱟᱹᱭᱠᱟᱹᱣᱮᱫᱼᱟ ᱜᱚᱢᱠᱮ, ᱥᱴᱟᱨᱴᱟᱯ ᱤᱫᱤ ᱠᱟᱛᱮ ᱡᱟᱦᱟᱸ ᱱᱤᱭᱟᱹ ᱫᱷᱟᱣᱟᱜ ᱱᱚᱣᱟ ᱠᱟᱹᱣᱰᱤ ᱮᱢ, ᱱᱚᱣᱟ 50 ᱠᱳᱴᱤ ᱴᱟᱠᱟ ᱮᱢ, ᱛᱤᱱᱟᱹᱜ ᱢᱟᱨᱟᱝ ᱟᱨ ᱛᱤᱱᱟᱹᱜ ᱞᱟᱹᱠᱛᱤᱭᱟᱱᱟᱜ ᱱᱚᱣᱟ ᱢᱤᱫᱴᱟᱝ ᱠᱟᱹᱣᱰᱤ ᱠᱟᱱ ᱛᱟᱦᱮᱸᱱᱟ? ᱦᱟᱞᱟᱝᱠᱤ ᱱᱚᱣᱟ ᱦᱚᱸ ᱥᱟᱣᱟᱞ ᱨᱟᱠᱟᱵ ᱟᱠᱟᱱᱟ ᱡᱮ ᱱᱚᱣᱟ ᱯᱚᱭᱥᱟ ᱫᱚ ᱯᱟᱥᱮᱡ ᱠᱚᱢ ᱜᱮᱭᱟ, ᱛᱷᱚᱲᱟ ᱵᱟᱲᱦᱟᱣ ᱨᱮᱭᱟᱜ ᱡᱟᱹᱨᱩᱲ ᱠᱟᱱᱟ᱾ ᱢᱮᱱᱠᱷᱟᱱ ᱥᱚᱨᱠᱟᱨ ᱥᱮᱫ ᱠᱷᱚᱱ ᱟᱨ ᱥᱚᱨᱠᱟᱨ ᱨᱮᱱ ᱢᱚᱱᱛᱨᱤ ᱥᱮᱫ ᱠᱷᱚᱱ ᱱᱚᱣᱟ ᱟᱥᱣᱟᱥᱚᱱ ᱦᱮᱡ ᱠᱟᱱᱟ ᱠᱤ ᱟᱜᱟᱨ ᱡᱟᱹᱥᱛᱤ ᱡᱟᱹᱨᱩᱲ ᱯᱟᱲᱟᱜ ᱠᱷᱟᱱ ᱛᱚᱵᱮ ᱚᱱᱩᱯᱩᱨᱚᱠ ᱵᱟᱡᱮᱴ ᱨᱮ ᱭᱟ ᱟᱞᱟᱜᱽ ᱛᱮ ᱚᱱᱟ ᱞᱟᱹᱜᱤᱫ ᱯᱚᱭᱥᱟ ᱠᱚ ᱵᱮᱵᱚᱥᱛᱷᱟᱭᱟ᱾ ᱦᱟᱞᱟᱝᱠᱤ 50 ᱞᱟᱠᱷ ᱴᱟᱠᱟ ᱫᱚ ᱛᱷᱚᱲᱟ ᱠᱚᱢ ᱜᱮ ᱧᱮᱞᱚᱜ ᱠᱟᱱᱟ᱾ 50 ᱠᱳᱴᱤ ᱴᱟᱠᱟ᱾ ᱦᱮᱸ, 50 ᱠᱨᱳᱲ, ᱚᱱᱟᱜᱮ, 50 ᱠᱨᱳᱲ ᱴᱟᱠᱟ ᱫᱚ ᱛᱷᱚᱲᱟ ᱠᱚᱢ ᱜᱮ ᱧᱮᱞᱚᱜ ᱠᱟᱱᱟ᱾ ᱛᱷᱚᱲᱟ, ᱟᱨᱡᱩᱱ, ᱛᱷᱚᱲᱟ ᱱᱚᱛᱮ ᱛᱟᱭᱚᱢ ᱥᱮᱫ ᱞᱟᱝ ᱪᱟᱞᱟᱜᱼᱟ, ᱵᱟᱡᱮᱴ ᱵᱷᱟᱥᱚᱱ ᱨᱮᱭᱟᱜ ᱛᱟᱭᱚᱢ ᱥᱮᱫ ᱞᱟᱝ ᱪᱟᱞᱟᱜᱼᱟ᱾ ᱚᱠᱟ ᱫᱚ ᱛᱷᱚᱲᱟ ᱵᱤᱥᱮᱥ ᱢᱮᱱᱟᱜᱼᱟ ᱱᱚᱣᱟ ᱤᱭᱟᱹᱛᱮ, SC ST ᱞᱟᱹᱜᱤᱫ ᱪᱮᱫ ᱠᱚ ᱠᱷᱟᱥ ᱢᱮᱱᱟᱜᱼᱟ? ᱮᱠᱟᱞ, SC ST ᱞᱟᱹᱜᱤᱫ ᱚᱱᱟ, ᱱᱚᱣᱟ ᱛᱟᱭᱚᱢ ᱛᱮᱜᱮ ᱮᱠᱟᱞ ᱞᱤᱧ ᱦᱤᱡᱩᱜᱼᱟ ᱢᱮᱱᱛᱮ, SC ST ᱤᱫᱤ ᱠᱟᱛᱮ ᱢᱤᱫᱴᱟᱝ ᱟᱹᱰᱤ ᱞᱟᱹᱠᱛᱤᱭᱟᱱᱟᱜ, ᱯᱟᱹᱴᱷᱩᱣᱟᱹ ᱠᱚ ᱤᱫᱤ ᱠᱟᱛᱮ ᱞᱟᱹᱠᱛᱤᱭᱟᱱᱟᱜ ᱠᱟᱛᱷᱟ ᱞᱟᱹᱭ ᱦᱩᱭᱩᱜ ᱠᱟᱱᱟ, ᱚᱱᱟᱛᱮ ᱦᱤᱡᱩᱜᱼᱟ ᱢᱮᱱᱛᱮ᱾ ᱮᱠᱟᱞ ᱜᱮ, ᱥᱩᱨᱮᱱᱫᱨᱚ ᱜᱚᱢᱠᱮ᱾ SC ST ᱞᱟᱹᱜᱤᱫ ᱢᱤᱫᱴᱮᱱ ᱱᱟᱣᱟ ᱵᱮᱵᱚᱥᱛᱷᱟ ᱦᱩᱭ ᱠᱟᱱᱟ, ᱜᱩᱨᱩᱡᱤ credit card. Guruji credit card. Guruji credit card ᱫᱚ ᱛᱷᱚᱲᱟ ᱵᱩᱡᱷᱟᱹᱣ ᱠᱮᱫ ᱜᱮᱭᱟ ᱵᱚᱱ, ᱱᱚᱣᱟ ᱫᱚ ᱛᱤᱱᱟᱹᱜ ᱞᱮᱠᱟᱱ ᱛᱮ ᱵᱷᱟᱹᱜᱤᱭᱟ ᱟᱨ ᱥᱴᱩᱰᱮᱱᱴ ᱞᱟᱹᱜᱤᱫ ᱛᱤᱱᱟᱹᱜ ᱵᱷᱟᱹᱜᱤᱭᱟ᱾ ᱱᱚᱣᱟ ᱨᱮ ᱵᱮᱜᱚᱨ ᱡᱟᱢᱤᱱ ᱮᱢ ᱛᱮ, ᱡᱟᱢᱤᱱ ᱟᱢ ᱮᱢ ᱵᱟᱝ ᱦᱩᱭᱩᱜ ᱛᱟᱢᱟ, ᱢᱚᱨᱜᱮᱡᱽ ᱵᱟᱝ ᱦᱩᱭᱩᱜ ᱛᱟᱢᱟ, ᱞᱮᱱᱰ ᱢᱚᱨᱜᱮᱡᱽ ᱵᱟᱝ ᱢᱚᱨᱜᱮᱡᱚᱜ ᱛᱟᱢᱟ, ᱢᱮᱱᱠᱷᱟᱱ ᱟᱢ ᱫᱚ ᱯᱟᱲᱦᱟᱜ ᱞᱟᱹᱜᱤᱫ ᱞᱳᱱ ᱮᱢ ᱧᱟᱢᱟ᱾ ᱡᱷᱟᱲᱠᱷᱚᱸᱰ ᱨᱮ, ᱠᱷᱟᱥ ᱠᱟᱨ ᱥᱯᱮᱥᱟᱞᱤ ᱡᱷᱟᱲᱠᱷᱚᱸᱰ ᱨᱮ, ᱪᱮᱫᱟᱜ ᱡᱮ ᱱᱚᱰᱮ ᱞᱮᱱᱰ ᱨᱮᱭᱟᱜ, ᱡᱟᱢᱤᱱ ᱨᱮᱭᱟᱜ ᱟᱞᱟᱜᱽ ᱟᱞᱟᱜᱽ ᱠᱟᱹᱱᱩᱱ ᱢᱮᱱᱟᱜᱼᱟ, CNT SPT ᱢᱮᱱᱟᱜᱼᱟ, ᱢᱩᱱᱰᱟ ᱠᱷᱩᱴᱠᱟᱹᱨᱤ ᱡᱟᱢᱤᱱ ᱨᱮᱭᱟᱜ ᱟᱞᱟᱜᱽ ᱠᱟᱹᱱᱩᱱ ᱢᱮᱱᱟᱜᱼᱟ, ᱟᱞᱟᱜᱽ ᱟᱞᱟᱜᱽ ᱱᱚᱝᱠᱟ ᱜᱮ ᱡᱟᱢᱤᱱ ᱨᱮᱭᱟᱜ ᱠᱟᱹᱱᱩᱱ ᱢᱮᱱᱟᱜ ᱛᱮ ᱵᱮᱝᱠ ᱞᱳᱱ ᱮᱢᱚᱜ ᱨᱮ ᱵᱟᱜᱟᱨ ᱢᱚᱨᱜᱮᱡᱽ ᱛᱮ ᱞᱳᱱ ᱵᱟᱠᱚ ᱮᱢᱚᱜᱼᱟ᱾ ᱟᱨ ᱟᱜᱟᱨ ᱞᱮᱱᱰ, ᱟᱹᱫᱤᱵᱟᱹᱥᱤᱭᱟᱜ ᱞᱮᱱᱰ ᱟᱜᱟᱨ ᱮ ᱢᱚᱨᱜᱮᱡᱽ ᱮᱫ ᱠᱟᱱ ᱠᱷᱟᱱ, ᱛᱚᱵᱮ ᱚᱱᱟ ᱛᱟᱭᱚᱢ ᱛᱮ ᱚᱠᱥᱚᱱ ᱵᱟᱭ ᱚᱠᱥᱚᱱ ᱫᱟᱲᱮᱭᱟᱜᱼᱟ ᱵᱮᱝᱠ, ᱚᱱᱟᱛᱮ ᱵᱮᱝᱠ ᱞᱳᱱ ᱜᱮ ᱵᱟᱠᱚ ᱮᱢᱚᱜᱼᱟ᱾ ᱱᱚᱣᱟ ᱨᱮᱭᱟᱜ ᱥᱟᱣᱟᱞ ᱟᱹᱰᱤ ᱩᱛᱟᱹᱨ ᱨᱟᱠᱟᱵ ᱠᱟᱱᱟ ᱡᱷᱟᱲᱠᱷᱚᱸᱰ ᱵᱤᱫᱷᱟᱱ ᱥᱚᱵᱷᱟ ᱨᱮ᱾ ᱟᱨ ᱵᱮᱝᱠ ᱠᱚᱦᱚᱸ ᱵᱤᱫᱷᱟᱱ ᱥᱚᱵᱷᱟ ᱠᱚ ᱢᱮᱱ ᱠᱟᱫᱟ ᱵᱚᱞᱮ ᱮᱠᱟᱞ ᱵᱮᱜᱚᱨ, ᱵᱤᱱᱟ ᱥᱚᱝᱠᱳᱪ ᱛᱮ ᱞᱳᱱ ᱮᱢᱟ ᱠᱚᱢᱮ, ᱥᱴᱩᱰᱮᱱᱴ ᱮᱢᱟ ᱠᱚᱢᱮ᱾ ᱢᱮᱱᱠᱷᱟᱱ ᱱᱤᱛ ᱥᱚᱨᱠᱟᱨ, ᱵᱮᱝᱠ ᱠᱮ ᱵᱟᱡᱟᱭ ᱥᱚᱨᱠᱟᱨ ᱱᱤᱛ ᱱᱚᱣᱟ ᱥᱠᱤᱢ ᱮ ᱟᱹᱜᱩ ᱠᱟᱫᱟ, ᱜᱩᱨᱩᱡᱤ ᱠᱨᱮᱰᱤᱴ ᱠᱟᱨᱰ ᱥᱠᱤᱢ ᱮ ᱟᱹᱜᱩ ᱠᱟᱫᱟ᱾ ᱵᱮᱜᱚᱨ ᱞᱳᱱ, ᱵᱮᱜᱚᱨ ᱡᱟᱦᱟᱱ ᱢᱚᱨᱜᱮᱡᱽ ᱛᱮ, ᱵᱮᱜᱚᱨ ᱡᱟᱦᱟᱱ ᱜᱟᱨᱮᱱᱴᱤ ᱛᱮ ᱥᱴᱩᱰᱮᱱᱴ ᱞᱳᱱ ᱠᱚ ᱧᱟᱢ ᱫᱟᱲᱮᱭᱟᱜᱼᱟ᱾ ᱟᱨ ᱞᱳᱱ ᱞᱟᱹᱜᱤᱫ ᱚᱠᱟ ᱢᱩᱥᱠᱤᱞ ᱛᱟᱦᱮᱸ ᱠᱟᱱᱟ, ᱚᱱᱟ ᱪᱟᱵᱟᱭ ᱨᱮᱭᱟᱜ, ᱭᱟ ᱫᱩᱨ ᱨᱮᱭᱟᱜ ᱞᱟᱹᱜᱤᱫ ᱛᱮ ᱵᱮᱝᱠ ᱞᱟᱹᱜᱤᱫ ᱦᱚᱸ ᱤᱱᱥᱴᱨᱟᱠᱥᱚᱱ ᱥᱚᱨᱠᱟᱨ ᱥᱮᱫ ᱠᱷᱚᱱ ᱨᱤᱞᱤᱡᱽ ᱠᱟᱱᱟ᱾ ᱢᱮᱱᱠᱷᱟᱱ ᱚᱱᱟ ᱥᱟᱶ ᱥᱟᱶᱛᱮ ᱱᱚᱣᱟ ᱧᱮᱞ ᱠᱟᱱᱟ ᱡᱮ 100 ᱴᱟᱠᱟ, 100 ᱴᱟᱠᱟ ᱨᱮᱭᱟᱜ ᱯᱨᱟᱣᱫᱷᱟᱱ ᱟᱹᱜᱩ ᱠᱟᱱᱟ, ᱟᱹᱫᱤᱵᱟᱹᱥᱤ ᱞᱟᱹᱜᱤᱫ᱾ ᱢᱚᱛᱞᱚᱵ, ᱟᱹᱫᱤᱵᱟᱹᱥᱤ ᱞᱟᱹᱜᱤᱫ 100 ᱴᱟᱠᱟ ᱨᱮᱭᱟᱜ ᱯᱨᱟᱣᱫᱷᱟᱱ ᱟᱹᱜᱩ ᱠᱟᱱᱟ, 5 ᱞᱟᱠᱷ ᱴᱟᱠᱟ ᱨᱮᱭᱟᱜ ᱥᱟᱵᱥᱤᱰᱤ ᱛᱟᱦᱮᱱᱟ, ᱚᱱᱩᱫᱟᱱ ᱞᱮᱠᱟ ᱛᱮᱠᱚ ᱧᱟᱢᱟ, 5 ᱞᱟᱠᱷ ᱦᱟᱹᱵᱤᱡ ᱨᱮᱭᱟᱜ ᱥᱟᱵᱥᱤᱰᱤ ᱛᱟᱦᱮᱱᱟ ᱭᱟ 40% ᱦᱟᱹᱵᱤᱡ ᱨᱮᱭᱟᱜ ᱛᱟᱦᱮᱱᱟ᱾ ᱨᱳᱡᱽᱜᱟᱨ ᱞᱟᱹᱜᱤᱫ ᱛᱮ, ᱦᱟᱞᱟᱝᱠᱤ ᱱᱚᱣᱟ ᱫᱚ ᱢᱟᱨᱮ ᱥᱠᱤᱢ ᱠᱟᱱ ᱜᱮᱭᱟ, ᱢᱮᱱᱠᱷᱟᱱ ᱱᱚᱣᱟ ᱨᱮᱭᱟᱜ ᱨᱮ ᱯᱚᱭᱥᱟ ᱠᱚ ᱨᱮᱭᱟᱜ ᱮᱞᱳᱠᱮᱥᱚᱱ ᱦᱮᱡ ᱠᱟᱱᱟ 100 ᱠᱟᱨᱳᱲ ᱨᱮᱭᱟᱜ᱾ ᱟᱨ ᱤᱱᱟᱹ ᱠᱟᱛᱮ ᱧᱮᱞᱮᱫ ᱠᱟᱱ ᱛᱟᱦᱮᱱᱟ ᱵᱚᱱ ᱡᱮ 10 ᱜᱚᱴᱮᱡ ᱴᱨᱟᱭᱵᱟᱞ ᱥᱴᱩᱰᱮᱱᱴ ᱠᱚ ᱵᱤᱫᱮᱥ ᱯᱟᱲᱦᱟᱜ ᱠᱚ ᱪᱟᱞᱟᱣᱱᱟ, ᱟᱨ ᱚᱱᱟ ᱨᱮᱭᱟᱜ ᱧᱩᱛᱩᱢ ᱠᱚ ᱫᱚᱦᱚ ᱟᱠᱟᱫ ᱛᱟᱦᱮᱱᱟ ᱢᱟᱲᱟᱝ ᱜᱚᱢᱠᱮ ᱡᱚᱭᱯᱟᱞ ᱥᱤᱝ ᱢᱩᱱᱰᱟ ᱯᱟᱨᱫᱮᱥᱤ ᱪᱷᱟᱛᱨᱚᱵᱨᱤᱛᱛᱤ ᱭᱳᱡᱽᱱᱟ᱾ ᱱᱤᱛ ᱱᱚᱣᱟ ᱭᱳᱡᱽᱱᱟ ᱨᱮ ᱱᱚᱣᱟ ᱠᱚ ᱥᱟᱢᱤᱞ ᱠᱮᱫᱟ ᱠᱤ ᱮᱠᱮᱱ ST ᱫᱚ ᱵᱟᱝ, ᱱᱤᱛ ᱫᱚ SC ᱟᱨ ᱤᱱᱟᱹ ᱠᱟᱛᱮ ᱯᱤᱪᱷᱲᱟ ᱣᱚᱨᱜᱽ, EWS ᱡᱟᱦᱟᱸᱭ ᱢᱮᱱᱟᱜ ᱠᱚᱣᱟ᱾ ᱦᱮᱸ, ᱩᱱᱠᱩ ᱦᱚᱸ ᱱᱚᱣᱟ ᱭᱳᱡᱽᱱᱟ ᱨᱮᱱ ᱥᱴᱩᱰᱮᱱᱴ ᱠᱚ ᱠᱩᱞ ᱠᱚᱣᱟ ᱵᱟᱦᱨᱮ ᱛᱮ, ᱵᱤᱫᱮᱥ ᱛᱮ ᱯᱟᱲᱦᱟᱜ ᱞᱟᱹᱜᱤᱫ ᱠᱚ ᱠᱩᱞ ᱠᱚᱣᱟ᱾ ᱢᱮᱱᱠᱷᱟᱱ ᱛᱤᱱᱟᱹᱜ ᱥᱴᱩᱰᱮᱱᱴ ᱠᱚ ᱠᱩᱞ ᱠᱚᱣᱟ, ᱱᱚᱣᱟ ᱨᱮᱭᱟᱜ ᱱᱤᱛ ᱡᱟᱦᱟᱱ ᱮᱥᱴᱤᱢᱮᱴ ᱵᱟᱝ ᱵᱮᱱᱟᱣ ᱠᱟᱱᱟ, ᱭᱟ ᱱᱚᱣᱟ ᱨᱮᱭᱟᱜ ᱟᱨ ᱢᱤᱫᱴᱟᱝ ᱠᱟᱛᱷᱟ, ᱥᱩᱨᱮᱱᱫᱨᱚ ᱜᱚᱝᱠᱮ, ᱱᱚᱜᱼᱚᱭ ᱱᱚᱣᱟ ᱠᱟᱛᱷᱟ ᱦᱚᱸ ᱨᱟᱠᱟᱵ ᱞᱮᱱᱟ, ᱤᱧ ᱱᱚᱣᱟ ᱟᱢ ᱴᱷᱮᱱ ᱠᱷᱚᱱ ᱠᱟᱹᱡ ᱛᱟᱞᱟᱝ ᱱᱚᱣᱟ ᱨᱮᱱᱟᱜ ᱠᱞᱟᱨᱤᱯᱷᱤᱠᱮᱥᱚᱱ ᱤᱧ ᱠᱷᱚᱡᱚᱜᱼᱟ᱾ 10 ᱜᱚᱴᱟᱝ ᱡᱟᱦᱟᱸᱭ ᱟᱹᱫᱤᱵᱟᱹᱥᱤ ᱢᱮᱱᱟᱜ ᱠᱚᱣᱟ ᱯᱟᱹᱴᱷᱩᱣᱟᱹ, ᱩᱱᱠᱩ ᱢᱟᱲᱟᱝ ᱫᱷᱟᱣ ᱵᱷᱮᱡᱟ ᱦᱩᱭ ᱠᱟᱱ ᱛᱟᱦᱮᱸᱫ, ᱱᱚᱣᱟ ᱢᱟᱨᱟᱝ ᱜᱚᱝᱠᱮ ᱡᱚᱭᱯᱟᱞ ᱥᱤᱝ ᱢᱩᱱᱰᱟ ᱠᱟᱱᱟ᱾ ᱱᱚᱣᱟ ᱤᱫᱤ ᱠᱟᱛᱮ ᱱᱚᱣᱟ ᱡᱟᱦᱟᱸ ᱠᱟᱹᱢᱤ ᱦᱚᱨᱟ ᱛᱟᱦᱮᱸ ᱠᱟᱱᱟ, ᱚᱱᱟ ᱥᱠᱤᱢ ᱦᱚᱛᱮᱡ ᱛᱮᱠᱚ ᱵᱷᱮᱡᱟ ᱟᱠᱟᱫ ᱠᱚ ᱛᱟᱦᱮᱸᱫ᱾ ᱢᱟᱨᱟᱝ ᱜᱚᱝᱠᱮᱭᱟᱜ ᱡᱟᱦᱟᱸ ᱥᱠᱤᱢ, ᱚᱱᱟ ᱟᱡᱟᱜ ᱧᱩᱛᱩᱢ ᱛᱮ ᱦᱩᱭ ᱠᱟᱱᱟ, ᱚᱱᱟ ᱦᱚᱛᱮᱡ ᱛᱮ᱾ ᱢᱮᱱᱠᱷᱟᱱ ᱱᱤᱭᱟᱹ ᱫᱷᱟᱣ ᱪᱮᱫ ᱱᱚᱣᱟ ᱨᱮᱱᱟᱜ ᱡᱟᱦᱟᱸ ᱞᱮᱠᱟᱱᱟᱜ ᱮᱠᱥᱴᱮᱱᱰ ᱵᱷᱟᱨᱡᱚᱱ ᱵᱚᱱ ᱧᱮᱞ ᱫᱟᱲᱮᱭᱟᱜᱼᱟ, ᱱᱚᱣᱟ ᱤᱫᱤ ᱠᱟᱛᱮ ᱪᱮᱫ ᱞᱮᱠᱟᱱᱟᱜ ᱛᱮᱞᱟ ᱠᱚ ᱧᱟᱢ ᱟᱠᱟᱱ ᱛᱟᱦᱮᱸᱫ? ᱪᱮᱫᱟᱜ ᱥᱮ 10 ᱜᱚᱴᱟᱝ ᱡᱟᱦᱟᱸ ᱛᱤᱱᱟᱹᱜ ᱟᱹᱫᱤᱵᱟᱹᱥᱤ ᱩᱱᱠᱩ ᱫᱟᱣ ᱠᱚ ᱧᱟᱢᱟ, ᱥᱮ ᱚᱱᱟ ᱥᱟᱶᱛᱮ ᱚᱱᱟ ᱠᱷᱚᱱ ᱡᱟᱹᱥᱛᱤ ᱦᱩᱭ ᱫᱟᱲᱮᱭᱟᱜᱼᱟ SC ᱟᱨ EWS ᱠᱚ ᱞᱟᱹᱜᱤᱫ ᱦᱚᱸ? ᱚᱱᱟᱜᱮ, ᱮᱴᱟᱜ ᱠᱚᱢᱭᱩᱱᱤᱴᱤ ᱦᱚᱸ, ᱮᱴᱟᱜ ᱣᱚᱨᱜᱽ ᱨᱮᱱ ᱦᱚᱲ ᱦᱚᱸ ᱚᱱᱟ ᱨᱮᱠᱚ ᱥᱟᱢᱤᱞᱮᱫ ᱠᱚᱣᱟ᱾ ᱟᱨ ᱱᱤᱛ ᱫᱚ SC ᱨᱮᱱ, ᱭᱟᱱᱤ ᱥᱤᱰᱩᱞ ᱠᱟᱥᱴ ᱨᱮᱱ ᱦᱚᱸ ᱟᱨ ᱟᱫᱟᱨ ᱵᱮᱠᱣᱟᱨᱰ ᱠᱞᱟᱥ ᱨᱮᱱ ᱦᱚᱸ, OBC ᱨᱮᱱ ᱦᱚᱸ ᱥᱴᱩᱰᱮᱱᱴ ᱠᱚ ᱠᱩᱞ ᱠᱚᱣᱟ᱾ ᱢᱮᱱᱠᱷᱟᱱ ᱛᱤᱱᱟᱹᱜ ᱠᱚ ᱠᱩᱞ ᱠᱚᱣᱟ? 10ᱴᱤ ᱠᱚ ᱨᱮᱜᱮ, 10ᱴᱤ ᱵᱷᱤᱛᱨᱤ ᱨᱮᱜᱮ ᱩᱱᱠᱩ ᱥᱟᱱᱟᱢ ᱠᱞᱟᱥ ᱨᱮᱱ ᱠᱚ ᱫᱚᱦᱚ ᱠᱚᱣᱟ, ᱥᱟᱱᱟᱢ ᱡᱟᱹᱛᱤ ᱨᱮᱱ ᱠᱚ ᱫᱚᱦᱚ ᱠᱚᱣᱟ, ᱥᱮ ᱚᱱᱟ ᱨᱮᱭᱟᱜ ᱥᱚᱝᱠᱷᱭᱟ 10 ᱠᱷᱚᱱ ᱵᱟᱲᱦᱟᱣ ᱠᱟᱛᱮ 20, 30, 40, 50 ᱠᱚ ᱵᱟᱲᱦᱟᱣᱟ? ᱛᱚ ᱱᱤᱛ ᱱᱚᱣᱟ ᱨᱮᱭᱟᱜ ᱱᱤᱛᱤ ᱥᱚᱨᱠᱟᱨ ᱥᱮᱫ ᱠᱷᱚᱱ ᱵᱟᱝ ᱮᱱᱟᱣᱩᱱᱥ ᱠᱟᱱᱟ, ᱛᱤᱱᱟᱹᱜ ᱥᱴᱩᱰᱮᱱᱴ ᱠᱚ ᱠᱩᱞ ᱠᱚᱣᱟ᱾ ᱦᱤᱡᱩᱜ ᱠᱟᱱ ᱫᱤᱱ ᱨᱮ ᱱᱚᱣᱟ ᱨᱮᱭᱟᱜ ᱤᱭᱟᱹ ᱧᱮᱞᱚᱜᱼᱟ᱾ 175 ᱴᱟᱠᱟ, 175 ᱠᱟᱨᱳᱲ ᱴᱟᱠᱟ ᱨᱮᱭᱟᱜ ᱯᱨᱟᱣᱫᱷᱟᱱ ᱠᱚ ᱟᱹᱜᱩ ᱟᱠᱟᱫᱟ ᱵᱤᱛᱛᱤ ᱵᱚᱨᱥ 2022-23, ᱚᱠᱟ ᱫᱚ ᱱᱟᱣᱟ ᱵᱤᱛᱛᱤ ᱵᱚᱨᱥ ᱦᱤᱡᱩᱜ ᱠᱟᱱᱟ, ᱚᱱᱟᱨᱮ ᱥᱟᱨᱱᱟ ᱥᱛᱷᱚᱞ, ᱡᱟᱦᱮᱨ ᱛᱷᱟᱱ, ᱦᱟᱨᱜᱟᱲᱤ, ᱢᱟᱥᱱᱟ ᱨᱮ ᱚᱱᱟ ᱨᱮᱭᱟᱜ ᱵᱤᱠᱟᱥ ᱞᱟᱹᱜᱤᱫ ᱛᱮ, ᱭᱟᱱᱤ ᱚᱱᱟ ᱫᱚ ᱯᱟᱹᱪᱨᱤ ᱠᱚ ᱜᱷᱮᱨᱟᱣ, ᱪᱟᱦᱮ ᱚᱸᱰᱮ ᱫᱟᱜ ᱧᱩ ᱞᱟᱹᱜᱤᱫ ᱪᱟᱯᱟ ᱱᱚᱞ ᱛᱟᱦᱮᱱ, ᱭᱟ ᱚᱸᱰᱮ ᱥᱳᱞᱟᱨ ᱞᱟᱭᱤᱴ ᱛᱮ ᱨᱮᱭᱟᱜ ᱵᱮᱵᱚᱥᱛᱷᱟ ᱠᱚ ᱫᱚᱦᱚᱭ, ᱡᱮ ᱚᱸᱰᱮ ᱨᱚᱥᱱᱤ ᱨᱮᱭᱟᱜ, ᱢᱟᱨᱥᱟᱞ ᱨᱮᱭᱟᱜ ᱵᱮᱵᱚᱥᱛᱷᱟ ᱦᱩᱭᱩᱜ᱾ ᱛᱚ ᱱᱚᱣᱟ ᱠᱚ ᱞᱟᱹᱜᱤᱫ ᱦᱚᱸ, ᱚᱠᱟ ᱡᱚᱱᱡᱟᱛᱤ ᱥᱟᱝᱥᱠᱨᱤᱛᱤᱠ ᱥᱛᱷᱚᱞ ᱠᱟᱱᱟ, ᱚᱱᱟ ᱨᱮᱭᱟᱜ ᱥᱚᱝᱨᱚᱠᱷᱚᱱ ᱟᱨ ᱥᱩᱨᱚᱠᱥᱤᱛ ᱞᱟᱹᱜᱤᱫ ᱛᱮᱦᱚᱸ, ᱥᱚᱝᱵᱚᱨᱫᱷᱚᱱ ᱞᱟᱹᱜᱤᱫ ᱦᱚᱸ, ᱵᱤᱠᱟᱥ ᱞᱟᱹᱜᱤᱫ ᱦᱚᱸ ᱱᱚᱣᱟ ᱵᱟᱡᱮᱴ ᱨᱮ ᱯᱨᱟᱣᱫᱷᱟᱱ ᱠᱚ ᱟᱹᱜᱩ ᱟᱠᱟᱫᱟ, ᱱᱚᱣᱟ ᱧᱮᱞ ᱟᱠᱟᱱᱟ᱾ ᱮᱠᱟᱞ ᱥᱩᱨᱮᱱᱫᱨᱚ ᱜᱚᱢᱠᱮ, ᱟᱢ ᱱᱚᱣᱟ ᱠᱟᱛᱷᱟ ᱠᱚᱢ ᱞᱟᱹᱭ ᱥᱚᱫᱚᱨ ᱠᱟᱜ, ᱱᱚᱣᱟ ᱦᱤᱥᱟᱹᱵ ᱛᱮ ᱡᱩᱫᱤ ᱧᱮᱞ ᱦᱩᱭᱩᱜ ᱠᱷᱟᱱ ᱫᱚ ᱱᱤᱛᱚᱜ ᱵᱟᱡᱮᱴ ᱨᱮᱱᱟᱜ ᱡᱟᱦᱟᱸ ᱥᱟᱭᱤᱡᱽ ᱢᱟᱨᱟᱝ ᱠᱟᱱᱟ, ᱡᱩᱫᱤ ᱧᱮᱞ ᱞᱮᱠᱷᱟᱱ ᱱᱚᱣᱟ ᱠᱚ ᱤᱢᱯᱞᱤᱢᱮᱱᱴ ᱦᱩᱭ ᱞᱮᱱ ᱨᱮᱦᱚᱸ ᱟᱹᱰᱤᱜᱟᱱ ᱞᱟᱦᱟ ᱥᱮᱱ ᱪᱟᱞᱟᱣ ᱫᱟᱲᱮᱭᱟᱜᱼᱟ ᱯᱚᱱᱚᱛ, ᱡᱟᱦᱟᱸ ᱦᱤᱥᱟᱹᱵ ᱛᱮ ᱱᱤᱛᱚᱜ ᱠᱚᱨᱳᱱᱟ ᱛᱟᱭᱚᱢ ᱛᱮ ᱱᱚᱣᱟ ᱵᱟᱡᱮᱴ ᱨᱮ ᱚᱱᱠᱟ ᱜᱮ ᱟᱸᱥ ᱛᱟᱦᱮᱱ ᱠᱟᱱᱟ, ᱥᱟᱭᱤᱡᱽ ᱨᱮᱦᱚᱸ ᱮᱠᱥᱯᱮᱱᱥᱚᱱ ᱦᱩᱭᱩᱜᱼᱟ, ᱡᱟᱦᱟᱸ ᱠᱟᱹᱢᱤ ᱠᱚ ᱢᱮᱱᱟᱜᱼᱟ ᱚᱱᱟ ᱠᱚᱦᱚᱸ ᱟᱨᱦᱚᱸ ᱞᱚᱜᱚᱱ ᱦᱩᱭᱩᱜᱼᱟ, ᱟᱨᱦᱚᱸ ᱡᱳᱨ ᱛᱮ ᱦᱩᱭᱩᱜᱼᱟ, ᱡᱳᱨ ᱛᱮ ᱨᱚᱜᱚᱲᱚᱜᱼᱟ ᱢᱮᱱᱛᱮ ᱚᱱᱟ ᱟᱹᱭᱠᱟᱹᱜ ᱠᱟᱱ ᱛᱟᱦᱮᱱ ᱜᱮ᱾ ᱢᱮᱱᱠᱷᱟᱱ ᱡᱟᱦᱟᱸ ᱠᱟᱛᱷᱟ ᱢᱤᱫᱴᱟᱝ ᱞᱟᱹᱭ ᱦᱩᱭᱩᱜ ᱠᱟᱱᱟ, ᱢᱟᱲᱟᱝ ᱫᱷᱟᱣᱟᱜ ᱡᱟᱦᱟᱸ ᱵᱟᱡᱮᱴ ᱨᱮ ᱞᱟᱹᱭ ᱞᱮᱱᱟ ᱚᱱᱟ ᱤᱫᱤ ᱠᱟᱛᱮ ᱚᱱᱟ ᱨᱮᱱᱟᱜ ᱠᱟᱹᱢᱤ ᱦᱚᱨᱟ ᱵᱟᱝ ᱯᱩᱨᱟᱹᱣ ᱠᱟᱱ ᱠᱷᱟᱱ ᱱᱤᱭᱟᱹ ᱫᱷᱟᱣᱟᱜ ᱠᱟᱹᱢᱤ ᱦᱚᱨᱟ ᱪᱮᱫ ᱥᱚᱨᱠᱟᱨ ᱱᱚᱣᱟ ᱠᱚᱦᱚᱸᱭ ᱯᱩᱨᱟᱹᱣ ᱫᱟᱲᱮᱭᱟᱜᱼᱟ, ᱱᱚᱣᱟ ᱢᱤᱫᱴᱟᱝ ᱢᱟᱨᱟᱝ ᱠᱩᱠᱞᱤ ᱠᱟᱱᱟ᱾ ᱵᱟᱝᱠᱷᱟᱱ ᱫᱚ ᱵᱟᱡᱮᱴ ᱨᱮ ᱡᱟᱦᱟᱸ ᱠᱟᱛᱷᱟ ᱧᱮᱞ ᱦᱩᱭᱩᱜ ᱠᱷᱟᱱ ᱫᱚ ᱠᱤᱪᱷᱤ ᱱᱚᱣᱟ ᱫᱚ ᱧᱮᱞ ᱦᱩᱭᱩᱜᱼᱟ, ᱢᱟᱨᱮᱱᱟᱜ ᱡᱟᱦᱟᱸ ᱜᱷᱟᱣ ᱢᱮᱱᱟᱜᱼᱟ, ᱚᱱᱟ ᱠᱚ, ᱚᱱᱟ ᱢᱟᱨᱮᱱᱟᱜ ᱜᱷᱟᱣ ᱜᱮ ᱵᱮᱥ ᱞᱟᱹᱜᱤᱫ ᱛᱮ ᱟᱹᱰᱤᱜᱟᱱ ᱨᱟᱱ ᱢᱩᱨᱜᱟᱹᱱ ᱠᱚ ᱮᱢ ᱦᱩᱭᱩᱜ ᱠᱟᱱ ᱞᱮᱠᱟ ᱦᱚᱸ ᱟᱹᱭᱠᱟᱹᱜ ᱠᱟᱱ ᱛᱟᱦᱮᱸᱫ᱾ ᱥᱩᱨᱮᱱᱫᱨᱚ ᱥᱚᱨᱮᱱ ᱜᱚᱢᱠᱮ, ᱟᱢᱟᱜ ᱥᱟᱱᱟᱢ ᱞᱮᱠᱟᱱ ᱥᱟᱢᱮᱞᱟᱭ ᱥᱟᱺᱦᱤᱡ ᱛᱮ ᱱᱚᱣᱟ ᱵᱟᱡᱮᱴ ᱤᱫᱤ ᱠᱟᱛᱮ ᱩᱱᱟᱹᱜ ᱱᱟᱯᱟᱭ ᱥᱟᱺᱦᱤᱡ ᱛᱮ ᱞᱟᱹᱭ ᱥᱚᱫᱚᱨ ᱞᱟᱹᱜᱤᱫ ᱛᱮ ᱟᱭᱢᱟ ᱥᱟᱨᱦᱟᱣ᱾ ᱟᱸᱥ ᱱᱚᱣᱟ ᱤᱫᱤ ᱠᱟᱛᱮ ᱥᱟᱢᱟᱝ ᱫᱤᱱ ᱨᱮᱦᱚᱸ ᱟᱨᱦᱚᱸ ᱜᱟᱞᱢᱟᱨᱟᱣ ᱦᱩᱭᱩᱜᱼᱟ᱾ ᱟᱭᱢᱟ ᱥᱟᱨᱦᱟᱣ ᱥᱩᱨᱮᱱᱫᱨᱚ ᱥᱚᱨᱮᱱ ᱜᱚᱢᱠᱮ᱾ ᱟᱭᱢᱟ ᱥᱟᱨᱦᱟᱣ᱾ ᱱᱚᱣᱟ ᱡᱩᱫᱤ ᱧᱮᱞ ᱦᱩᱭᱩᱜᱼᱟ, ᱵᱟᱡᱮᱴ ᱱᱤᱭᱟᱹ ᱫᱷᱟᱣ ᱫᱚ 1 ᱞᱟᱠᱷ ᱨᱮᱱᱟᱜ ᱜᱟᱱᱟᱰᱮ ᱥᱩᱢᱩᱝ ᱫᱚ ᱵᱟᱭ ᱯᱟᱨᱚᱢ ᱟᱠᱟᱫᱼᱟ, ᱢᱮᱱᱠᱷᱟᱱ ᱠᱤᱪᱷᱤ ᱜᱟᱱ ᱠᱟᱛᱷᱟ ᱢᱮᱱᱟᱜᱼᱟ, ᱡᱟᱦᱟᱸ ᱟᱹᱫᱤᱵᱟᱹᱥᱤ ᱯᱟᱹᱴᱷᱩᱣᱟᱹ ᱠᱚ ᱞᱟᱹᱜᱤᱫ, ᱡᱟᱦᱟᱸᱭ SC ᱢᱮᱱᱟᱜ ᱠᱚᱣᱟ, OBC ᱢᱮᱱᱟᱜ ᱠᱚᱣᱟ, ᱡᱟᱦᱟᱸ ᱯᱤᱪᱷᱲᱟ ᱵᱚᱨᱜᱽ ᱨᱮᱱᱟᱜ ᱵᱚᱱ ᱢᱮᱛᱟ ᱠᱚ ᱠᱟᱱᱟ ᱵᱚᱱ, ᱩᱱᱠᱩ ᱛᱟᱭᱚᱢ ᱜᱟᱛᱟᱠ ᱨᱮᱱ ᱦᱚᱲ, ᱩᱱᱠᱩ ᱞᱟᱹᱜᱤᱫ ᱛᱮᱦᱚᱸ, ᱩᱱᱠᱩ ᱞᱟᱹᱜᱤᱫ ᱛᱮ ᱥᱩᱵᱤᱥᱛᱟ ᱱᱚᱣᱟ ᱦᱩᱭ ᱫᱟᱲᱮᱭᱟᱜᱼᱟ᱾ ᱜᱩᱨᱩᱡᱤ ᱡᱟᱦᱟᱸ ᱠᱨᱮᱰᱤᱴ ᱠᱟᱨᱰ ᱠᱟᱛᱷᱟ ᱞᱟᱹᱭ ᱠᱟᱱᱟ, ᱚᱱᱟ ᱦᱤᱥᱟᱹᱵ ᱛᱮ ᱦᱟᱭᱟᱨ ᱮᱡᱩᱠᱮᱥᱚᱱ ᱨᱮ ᱮᱴᱠᱮᱴᱚᱬᱮ ᱵᱟᱝ ᱦᱩᱭᱩᱜᱼᱟ ᱢᱮᱱᱛᱮ ᱟᱸᱥ ᱢᱮᱱᱟᱜᱼᱟ, ᱢᱮᱱᱠᱷᱟᱱ ᱤᱢᱯᱞᱤᱢᱮᱱᱴᱮᱥᱚᱱ ᱪᱮᱫ ᱞᱮᱠᱟ ᱦᱩᱭᱩᱜᱼᱟ, ᱚᱱᱟ ᱤᱫᱤ ᱠᱟᱛᱮ ᱪᱮᱫ ᱪᱮᱫ ᱟᱹᱱ ᱟᱹᱨᱤ ᱵᱮᱱᱟᱜᱼᱟ, ᱢᱮᱱᱠᱷᱟᱱ ᱡᱟᱦᱟᱸ ᱛᱤᱱ ᱡᱚᱠᱷᱚᱱ ᱨᱳᱡᱽᱜᱟᱨ ᱨᱮᱱᱟᱜ ᱠᱟᱛᱷᱟ ᱞᱟᱹᱭ ᱦᱩᱭᱩᱜᱼᱟ, ᱚᱱᱟ ᱤᱫᱤ ᱠᱟᱛᱮ ᱥᱛᱷᱟᱱᱤᱭᱚ ᱱᱤᱛᱤ ᱡᱟᱦᱟᱸ ᱨᱮ ᱢᱮᱱᱟᱜᱼᱟ, ᱚᱱᱟ ᱫᱚ ᱱᱤᱛᱚᱜ ᱫᱷᱟᱹᱵᱤᱡ ᱛᱮ ᱟᱹᱲᱡᱷᱟᱹᱣ ᱠᱟᱛᱮ ᱜᱮ ᱚᱱᱠᱟ ᱜᱮ ᱡᱷᱟᱹᱞᱤ ᱠᱟᱛᱮ ᱢᱮᱱᱟᱜ ᱟᱠᱟᱫ᱾ ᱱᱚᱣᱟ ᱥᱟᱱᱟᱢᱟᱜ ᱠᱚ ᱧᱮᱞ ᱦᱩᱭᱩᱜᱼᱟ, ᱱᱚᱣᱟ ᱥᱟᱱᱟᱢᱟᱜ ᱠᱚ ᱢᱤᱢᱤᱫᱴᱤᱡ ᱛᱮ ᱛᱩᱞᱟᱹᱡᱚᱠᱷᱟ ᱢᱟ ᱞᱟᱹᱠᱛᱤ ᱠᱟᱱ ᱜᱮᱭᱟ, ᱢᱮᱱᱠᱷᱟᱱ ᱵᱟᱡᱮᱴ ᱨᱮ ᱡᱩᱫᱤ ᱧᱮᱞ ᱦᱩᱭᱩᱜᱼᱟ, ᱪᱟᱹᱥᱤ ᱠᱚ ᱞᱟᱹᱜᱤᱫ ᱦᱚᱸ ᱢᱮᱱᱟᱜᱼᱟ, ᱟᱨ ᱱᱚᱣᱟ ᱵᱟᱡᱮᱴ ᱨᱮ ᱧᱮᱞᱚᱜ ᱠᱟᱱᱟ ᱯᱟᱹᱴᱷᱩᱣᱟᱹ ᱠᱚ ᱞᱟᱹᱜᱤᱫ ᱛᱮᱦᱚᱸ ᱢᱮᱱᱟᱜᱼᱟ, ᱥᱟᱫᱷᱟᱨᱚᱱ ᱦᱚᱲ ᱞᱟᱹᱜᱤᱫ ᱛᱮ ᱪᱮᱫ ᱢᱮᱱᱟᱜᱼᱟ, ᱡᱟᱦᱟᱸᱭ ᱡᱩᱣᱟᱹᱱ ᱠᱚ ᱥᱴᱟᱨᱴᱟᱯ ᱥᱟᱱᱟᱭᱮᱫ ᱠᱚᱣᱟ ᱩᱱᱠᱩ ᱞᱟᱹᱜᱤᱫ ᱛᱮ ᱪᱮᱫ ᱢᱮᱱᱟᱜ ᱟᱠᱟᱫᱼᱟ, ᱚᱱᱟ ᱥᱟᱱᱟᱢ ᱤᱫᱤ ᱠᱟᱛᱮ ᱜᱟᱞᱢᱟᱨᱟᱣ ᱦᱩᱭᱱᱟ᱾ ᱥᱩᱨᱮᱱᱫᱨᱚ ᱥᱚᱨᱮᱱ ᱜᱚᱢᱠᱮ ᱤᱧ ᱥᱟᱞᱟᱜ ᱛᱮ ᱡᱚᱯᱲᱟᱣ ᱞᱮᱱ ᱛᱟᱦᱮᱱᱟ, ᱡᱟᱦᱟᱸᱭ ᱴᱨᱟᱭᱤᱵᱽ ᱴᱤᱵᱷᱤ ᱨᱤᱱᱤᱡ ᱨᱮᱥᱤᱰᱮᱱᱴ ᱮᱰᱤᱴᱚᱨ, ᱟᱨ ᱚᱱᱟ ᱥᱟᱶ ᱥᱟᱶᱛᱮ ᱡᱟᱦᱟᱸ ᱞᱮᱠᱟ ᱦᱤᱥᱟᱹᱵ ᱛᱮ ᱵᱟᱡᱮᱴ ᱫᱩᱯᱲᱩᱵ ᱛᱟᱦᱮᱸ ᱠᱟᱱᱟ, ᱟᱡ ᱚᱸᱰᱮ ᱚᱱᱟ ᱛᱟᱭᱚᱢ ᱛᱮᱦᱚᱸ ᱢᱮᱱᱫᱚ ᱚᱱᱟ ᱮᱠᱟᱞ ᱧᱮᱞ ᱟᱠᱟᱫ ᱛᱟᱦᱮᱱᱟᱭ, ᱟᱨ ᱤᱱᱟᱹ ᱛᱟᱭᱚᱢ ᱛᱮ ᱯᱨᱮᱥ ᱡᱟᱦᱟᱸ ᱠᱚᱱᱯᱷᱟᱨᱮᱱᱥ ᱦᱩᱭ ᱞᱮᱱ ᱛᱟᱦᱮᱱ, ᱡᱟᱦᱟᱸ ᱨᱮ ᱠᱟᱹᱣᱰᱤ ᱟᱹᱨᱤ ᱢᱚᱱᱛᱨᱤ ᱨᱟᱢᱮᱥᱣᱚᱨ ᱳᱨᱟᱸᱣ ᱛᱟᱦᱮᱸ ᱠᱟᱱ ᱛᱟᱦᱮᱱ, ᱚᱸᱰᱮ ᱦᱚᱸ ᱥᱮᱱ ᱥᱮᱴᱮᱨ ᱛᱟᱦᱮᱸ ᱠᱟᱱ ᱛᱟᱦᱮᱸᱱ᱾ ᱢᱮᱱᱠᱷᱟᱱ ᱱᱚᱣᱟ ᱥᱟᱱᱟᱢᱟᱜ ᱠᱚᱨᱮ ᱧᱮᱞᱚᱜ ᱠᱟᱱᱟ ᱢᱤᱫᱴᱟᱝ ᱠᱟᱛᱷᱟ, ᱤᱢᱯᱞᱤᱢᱮᱱᱴᱮᱥᱚᱱ ᱨᱮᱱᱟᱜ ᱠᱟᱛᱷᱟ, ᱡᱟᱦᱟᱸ ᱮᱭᱟᱨ ᱮᱢᱵᱩᱞᱮᱱᱥ ᱨᱮᱱᱟᱜ ᱠᱟᱛᱷᱟ ᱞᱟᱹᱭ ᱦᱩᱭ ᱠᱟᱱᱟ, ᱮᱭᱟᱨ ᱞᱤᱯᱷᱴ ᱠᱚᱣᱟ ᱠᱚ, ᱢᱮᱱᱫᱚ ᱦᱮᱞᱤᱠᱚᱯᱴᱟᱨ ᱛᱮᱠᱚ ᱤᱫᱤ ᱠᱚᱣᱟ, ᱚᱱᱟ ᱫᱚ ᱧᱮᱞ ᱦᱩᱭᱩᱜ ᱠᱷᱟᱱ ᱫᱚ ᱚᱱᱟ ᱫᱚ ᱥᱟᱱᱛᱟᱲ ᱯᱟᱨᱜᱟᱱᱟ ᱴᱚᱴᱷᱟ ᱞᱟᱹᱜᱤᱫ ᱛᱮ ᱞᱟᱹᱭ ᱦᱩᱭ ᱠᱟᱱᱟ᱾ ᱟᱨ ᱥᱟᱱᱛᱟᱲ ᱯᱟᱨᱜᱟᱱᱟ ᱴᱚᱴᱷᱟ ᱨᱮ ᱡᱟᱦᱟᱸ ᱛᱤᱱᱟᱹᱜ ᱧᱩ ᱫᱟᱜ ᱦᱩᱭᱮᱱ ᱟᱨ ᱵᱟᱝ ᱪᱟᱹᱥᱤ ᱠᱚ ᱫᱟᱜ ᱧᱟᱢ ᱞᱟᱹᱜᱤᱫ ᱛᱮ ᱩᱱᱠᱩ ᱞᱟᱹᱜᱤᱫ ᱛᱮ ᱰᱮᱢ ᱟᱨ ᱪᱮᱠ ᱰᱮᱢ ᱨᱮᱱᱟᱜ ᱠᱟᱛᱷᱟ ᱞᱟᱹᱭ ᱦᱩᱭ ᱠᱟᱱᱟ᱾ ᱢᱤᱫᱴᱟᱝ ᱡᱟᱦᱟᱸ ᱢᱟᱨᱟᱝ ᱠᱟᱛᱷᱟ ᱞᱟᱹᱭ ᱦᱩᱭ ᱠᱟᱱ ᱛᱟᱦᱮᱸᱱ, ᱡᱟᱦᱟᱸ ᱫᱚ ᱱᱤᱛᱚᱜ ᱫᱚ ᱢᱮᱱᱟᱜᱼᱟ, ᱢᱮᱜᱟ ᱯᱨᱚᱡᱮᱠᱴ ᱢᱤᱫᱴᱟᱝ ᱦᱩᱭᱩᱜᱼᱟ, ᱡᱟᱦᱟᱸ ᱫᱚ ᱢᱟᱥᱤᱱᱤᱭᱟ ᱨᱮᱱᱟᱜ ᱠᱟᱛᱷᱟ ᱞᱟᱹᱭ ᱦᱩᱭᱩᱜ ᱠᱟᱱ ᱛᱟᱦᱮᱸᱱ᱾ ᱚᱱᱟ ᱨᱮᱦᱚᱸ ᱢᱤᱫᱴᱟᱝ ᱢᱟᱨᱟᱝ ᱯᱨᱚᱡᱮᱠᱴ ᱦᱩᱭᱩᱜᱼᱟ᱾ ᱟᱨ ᱦᱩᱰᱤᱧᱟᱜ ᱫᱚ 306 ᱜᱚᱴᱟᱝ ᱪᱮᱠ ᱰᱮᱢ ᱦᱩᱭᱩᱜᱼᱟ ᱪᱟᱹᱥᱤ ᱠᱚ ᱞᱟᱹᱜᱤᱫ ᱛᱮ᱾ ᱢᱮᱱᱠᱷᱟᱱ ᱢᱤᱫᱴᱟᱝ ᱠᱟᱛᱷᱟ ᱥᱟᱱᱟᱢ ᱦᱚᱲᱟᱜ ᱢᱚᱱᱮ ᱨᱮ ᱢᱮᱱᱟᱜ ᱟᱠᱟᱫᱼᱟ, ᱥᱚᱨᱠᱟᱨ ᱯᱟᱥᱴᱟ ᱥᱮᱱ ᱠᱷᱚᱱ ᱱᱚᱣᱟ ᱛᱤᱱᱟᱹᱜ ᱞᱚᱜᱚᱱ ᱛᱮ ᱦᱩᱭᱩᱜᱼᱟ᱾ ᱨᱮᱸᱜᱮᱡ ᱦᱚᱲ ᱠᱚ ᱞᱟᱹᱜᱤᱫ ᱫᱟᱹᱞ 1 ᱠᱤᱞᱳ ᱟᱨ ᱚᱱᱟ ᱥᱟᱶ ᱥᱟᱶᱛᱮ 100 ᱤᱭᱩᱱᱤᱴ ᱨᱮᱱᱟᱜ ᱵᱤᱡᱽᱞᱤ ᱯᱷᱨᱤ ᱠᱟᱛᱷᱟ ᱦᱚᱸ ᱞᱟᱹᱭ ᱠᱟᱱ ᱛᱟᱦᱮᱸᱱ᱾ ᱱᱤᱭᱟᱹ ᱫᱷᱟᱣ ᱵᱟᱡᱮᱴ ᱨᱮ ᱠᱤᱪᱷᱤ ᱜᱟᱱ ᱱᱟᱣᱟ ᱢᱮᱱᱟᱜᱼᱟ, ᱠᱤᱪᱷᱤ ᱜᱟᱱ ᱢᱟᱨᱮ ᱢᱮᱱᱟᱜᱼᱟ᱾ ᱟᱨ ᱚᱱᱟ ᱦᱤᱥᱟᱹᱵ ᱛᱮ ᱡᱩᱫᱤ ᱧᱮᱞ ᱦᱩᱭᱩᱜᱼᱟ, ᱱᱤᱭᱟᱹ ᱫᱷᱟᱣ ᱵᱟᱡᱮᱴ ᱢᱟᱨᱟᱝ ᱜᱮᱭᱟ ᱥᱟᱭᱤᱡᱽ ᱨᱮᱦᱚᱸ, ᱪᱮᱫ ᱩᱱᱟᱹᱜ ᱢᱟᱨᱟᱝ ᱱᱤᱛᱚᱜ ᱡᱟᱦᱟᱸ ᱛᱤᱱᱟᱹᱜ ᱟᱹᱛᱩ ᱫᱤᱥᱚᱢ ᱢᱮᱱᱟᱜᱼᱟ, ᱦᱚᱲ ᱠᱚᱴᱷᱮᱱ ᱥᱮᱴᱮᱨᱚᱜ ᱛᱮᱦᱚᱸ ᱩᱱᱟᱹᱜ ᱢᱟᱨᱟᱝ ᱜᱮ ᱛᱟᱦᱮᱱᱟ᱾ ᱫᱚᱨᱵᱟᱨ ᱱᱚᱰᱮ ᱜᱤᱧ ᱛᱷᱩᱠᱟᱹᱢᱮᱜᱼᱟ᱾ ᱧᱮᱞ ᱟᱠᱟᱫ ᱛᱟᱦᱮᱱ ᱯᱮ ᱴᱨᱟᱭᱤᱵᱽ ᱴᱤᱵᱷᱤ᱾ ᱡᱚᱦᱟᱨ᱾